ᱡᱚᱦᱟᱨ, ᱤᱧ ᱞᱟᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮ ᱠᱷᱟᱱ ᱱᱟᱦᱟᱜ ᱚᱠᱛᱚ ᱨᱮ ᱟᱵᱚ ᱵᱚᱱ ᱧᱮᱞ ᱮᱫᱟ, ᱵᱷᱟᱨᱚᱛ ᱫᱤᱥᱚᱢ ᱡᱟᱦᱟᱸ ᱛᱤᱱᱟᱹᱜ ᱞᱟᱦᱟᱱᱛᱤ ᱰᱟᱦᱟᱨ ᱛᱮ ᱰᱟᱨᱦᱟᱣ ᱟᱠᱟᱱᱟ, ᱪᱟᱪᱚᱜ ᱠᱟᱱᱟ, ᱚᱱᱟᱨᱮ ᱛᱤᱨᱞᱟᱹ ᱠᱚᱣᱟᱜ ᱮᱱᱮᱢ ᱦᱚᱸ ᱵᱟᱝ ᱠᱚᱢᱟ᱾ ᱟᱨ ᱴᱷᱤᱠ ᱚᱱᱠᱟ ᱜᱮ ᱟᱹᱫᱤᱢ ᱛᱤᱨᱞᱟᱹ ᱠᱚ ᱛᱤᱱᱟᱹᱜ ᱠᱚ ᱞᱟᱦᱟ ᱤᱫᱤᱜᱼᱟ, ᱞᱟᱦᱟ ᱪᱟᱞᱟᱜᱼᱟ, ᱩᱱᱟᱹᱜ ᱜᱮ ᱢᱤᱫᱴᱟᱝ ᱡᱟᱹᱛᱤ, ᱥᱟᱶᱛᱟ, ᱥᱟᱱᱟᱢᱟᱜ ᱜᱮ ᱞᱟᱦᱟ ᱪᱟᱞᱟᱜᱼᱟ᱾ ᱟᱨ ᱚᱱᱠᱟᱱᱟᱜ ᱜᱮ ᱢᱤᱫ ᱪᱤᱛᱟᱹᱨ ᱧᱮᱞ ᱧᱟᱢ ᱟᱠᱟᱱᱟ ᱡᱷᱟᱲᱠᱷᱚᱸᱰ ᱯᱚᱱᱚᱛ ᱨᱮ᱾ ᱡᱷᱟᱲᱠᱷᱚᱸᱰ ᱯᱚᱱᱚᱛ ᱨᱮ ᱡᱟᱦᱟᱸ ᱵᱚᱱ ᱵᱟᱲᱟᱭ ᱛᱟᱦᱮᱸᱫ ᱡᱮ ᱛᱤᱨᱞᱟᱹ ᱠᱚᱫᱚ ᱢᱤᱫ ᱚᱠᱛᱚ ᱱᱚᱣᱟ ᱫᱚ ᱢᱤᱫᱴᱟᱝ ᱢᱟᱭᱤᱱᱰ ᱥᱮᱴᱟᱯ ᱛᱟᱦᱮᱸ ᱠᱟᱱᱟ ᱡᱮ ᱛᱤᱨᱞᱟᱹ ᱠᱚᱫᱚ ᱠᱷᱟᱹᱞᱤ ᱤᱥᱤᱱ ᱵᱟᱥᱟᱝ ᱞᱟᱹᱜᱤᱫ ᱠᱚ ᱡᱟᱱᱟᱢ ᱟᱠᱟᱱᱟ᱾ ᱦᱚᱸᱜᱼᱚᱭ ᱱᱚᱣᱟ ᱢᱟᱭᱤᱱᱰ ᱥᱮᱴᱟᱯ ᱨᱮ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱦᱚᱲᱟᱜ ᱜᱮ ᱯᱟᱞᱮᱱ ᱛᱤᱦᱤᱧ ᱞᱮᱠᱟᱱ ᱫᱤᱱ ᱨᱮᱦᱚᱸ ᱢᱮᱱᱟᱜ ᱟᱠᱟᱫᱟ᱾ ᱢᱮᱱᱠᱷᱟᱱ ᱛᱤᱨᱞᱟᱹ ᱠᱚ ᱛᱤᱦᱤᱧ ᱱᱚᱰᱮ ᱠᱷᱚᱱ ᱩᱰᱩᱠ ᱠᱟᱛᱮ ᱟᱠᱚᱣᱟᱜ ᱡᱟᱦᱟᱸ ᱦᱩᱱᱟᱹᱨ ᱠᱟᱱ ᱛᱟᱠᱚᱣᱟ, ᱠᱟᱹᱨᱫᱷᱟᱹᱱᱤ ᱠᱟᱱᱟ, ᱚᱱᱟ ᱠᱚ ᱩᱫᱩᱜ ᱥᱚᱫᱚᱨ ᱟᱠᱟᱫᱟ᱾ ᱟᱵᱚ ᱵᱚᱱ ᱧᱮᱞ ᱠᱮᱫ ᱜᱮᱭᱟ ᱡᱟᱦᱟᱸ ᱚᱞᱤᱢᱯᱤᱠ ᱯᱟᱨᱚᱢᱮᱱ, ᱚᱱᱟ ᱚᱞᱤᱢᱯᱤᱠᱥ ᱨᱮ ᱟᱭᱢᱟ ᱛᱤᱨᱞᱟᱹ ᱠᱚᱠᱚ ᱥᱮᱞᱮᱫ ᱟᱠᱟᱱ ᱛᱟᱦᱮᱸᱫ᱾ ᱚᱱᱟᱨᱮ ᱟᱹᱫᱤᱢ ᱛᱤᱨᱞᱟᱹ ᱠᱚᱦᱚᱸ ᱟᱭᱢᱟ ᱜᱟᱱ ᱠᱚ ᱛᱟᱦᱮᱸ ᱠᱟᱱᱟ ᱟᱹᱫᱤᱵᱟᱹᱥᱤ ᱠᱚᱨᱮᱱ᱾ ᱟᱨ ᱚᱱᱟ ᱠᱚ ᱢᱩᱫᱽᱨᱮ ᱡᱟᱦᱟᱸ ᱞᱮᱠᱟ ᱟᱵᱚ ᱵᱚᱱ ᱵᱟᱲᱟᱭᱟ, ᱡᱟᱹᱛᱤᱭᱟᱹᱨᱤ ᱦᱚᱠᱤ ᱫᱚᱞ ᱱᱟᱦᱟᱜ ᱵᱮᱱᱟᱣ ᱟᱠᱟᱱᱟ, ᱵᱷᱟᱨᱚᱛ ᱫᱤᱥᱚᱢ ᱨᱮᱱᱟᱜ ᱡᱟᱹᱛᱤᱭᱟᱹᱨᱤ ᱦᱚᱠᱤ ᱫᱚᱞ᱾ ᱟᱨ ᱚᱱᱟ ᱦᱚᱠᱤ ᱫᱚᱞ ᱨᱮ ᱯᱮᱭᱟ ᱡᱷᱟᱲᱠᱷᱚᱸᱰ ᱨᱮᱱ ᱢᱟᱹᱭ ᱛᱟᱠᱚ ᱠᱚ ᱧᱟᱢ ᱟᱠᱟᱫᱟ ᱫᱟᱣ᱾ ᱟᱨ ᱚᱱᱟ ᱢᱩᱫᱽᱨᱮ ᱵᱟᱨ ᱦᱚᱲ ᱫᱚ ᱱᱤᱭᱟᱹ ᱞᱟᱦᱟ ᱡᱟᱦᱟᱸ ᱫᱚ ᱚᱞᱤᱢᱯᱤᱠᱥ ᱨᱮᱠᱤᱱ ᱥᱮᱞᱮᱫ ᱟᱠᱟᱱ ᱛᱟᱦᱮᱸᱫ, ᱢᱮᱱᱫᱚ ᱢᱤᱫ ᱦᱚᱲ ᱫᱚᱭ ᱦᱩᱭᱩᱜ ᱠᱟᱱᱟ ᱱᱤᱠᱠᱤ ᱯᱨᱟᱫᱷᱟᱱ, ᱡᱟᱦᱟᱸᱭ ᱫᱚ ᱯᱳᱭᱞᱳ ᱛᱤᱨᱞᱟᱹ ᱠᱟᱱᱟᱭ, ᱯᱳᱭᱞᱳ ᱟᱹᱫᱤᱢ ᱛᱤᱨᱞᱟᱹ ᱠᱟᱱᱟᱭ ᱡᱟᱦᱟᱸᱭ ᱫᱚ ᱥᱮᱞᱮᱫ ᱟᱠᱟᱱ ᱛᱟᱦᱮᱸᱫ ᱮ ᱚᱞᱤᱢᱯᱤᱠᱥ ᱨᱮ᱾ ᱱᱚᱣᱟ ᱟᱹᱰᱤ ᱢᱤᱫᱴᱟᱝ ᱜᱚᱨᱚᱵᱽ ᱨᱮᱱᱟᱜ ᱠᱟᱛᱷᱟ᱾ ᱟᱨ ᱚᱱᱟ ᱥᱟᱶ ᱥᱟᱶᱛᱮ ᱛᱟᱦᱮᱸ ᱠᱟᱱᱟ ᱥᱮᱞᱤᱢᱟ ᱴᱮᱴᱮ᱾ ᱱᱩᱭ ᱥᱮᱞᱤᱢᱟ ᱴᱮᱴᱮ ᱦᱚᱸ ᱚᱞᱤᱢᱯᱤᱠᱥ ᱨᱮ ᱥᱮᱞᱮᱫ ᱟᱠᱟᱱ ᱛᱟᱦᱮᱸᱫ᱾ ᱟᱨ ᱚᱱᱟ ᱛᱟᱭᱚᱢ ᱥᱚᱝᱜᱤᱛᱟ ᱠᱩᱢᱟᱨᱤ, ᱡᱟᱦᱟᱸᱭ ᱫᱚ ᱯᱷᱚᱨᱣᱟᱨᱰ ᱨᱮᱱ ᱯᱞᱮᱭᱟᱨ ᱠᱟᱱᱟᱭ᱾ ᱯᱷᱚᱨᱣᱟᱨᱰ ᱨᱮᱱ ᱯᱞᱮᱭᱟᱨ ᱥᱚᱝᱜᱤᱛᱟ ᱠᱩᱢᱟᱨᱤ ᱱᱟᱦᱟᱜ ᱫᱟᱣ ᱮ ᱧᱟᱢ ᱟᱠᱟᱫᱟ᱾ ᱱᱤᱠᱤ ᱯᱨᱟᱫᱷᱟᱱ, ᱥᱮᱞᱤᱢᱟ ᱴᱮᱴᱮ ᱟᱨ ᱥᱚᱝᱜᱤᱛᱟ ᱠᱩᱢᱟᱨᱤ, ᱱᱩᱠᱩ ᱯᱮ ᱦᱚᱲᱟᱜ ᱯᱚᱡᱤᱥᱚᱱ ᱯᱮ ᱡᱟᱭᱜᱟ ᱨᱮ, ᱰᱤᱯᱷᱮᱱᱰᱟᱨ, ᱢᱤᱰᱯᱷᱤᱞᱰᱟᱨ ᱟᱨ ᱯᱷᱚᱨᱣᱟᱨᱰ᱾ ᱛᱚ ᱩᱱᱠᱩᱣᱟᱜ ᱠᱷᱮᱞ ᱨᱮ ᱱᱩᱱᱟᱹᱜ ᱜᱮ ᱱᱟᱯᱟᱭ ᱡᱚᱛᱚ ᱦᱚᱲ ᱠᱚ ᱟᱹᱭᱠᱟᱹᱣ ᱟᱠᱟᱫᱟ, ᱡᱟᱦᱟᱸᱭ ᱥᱤᱞᱮᱠᱥᱚᱱ ᱠᱚᱢᱤᱴᱤ ᱠᱚᱦᱚᱸ ᱢᱮᱱᱟᱜ ᱟᱠᱟᱫ ᱠᱚᱣᱟ, ᱩᱱᱟᱹᱜ ᱱᱟᱯᱟᱭ ᱠᱚ ᱟᱹᱭᱠᱟᱹᱣ ᱟᱠᱟᱫᱟ ᱡᱮ ᱱᱩᱠᱩ ᱫᱟᱣ ᱠᱚ ᱧᱟᱢ ᱟᱠᱟᱫᱟ᱾ ᱟᱨ ᱚᱱᱟ ᱠᱷᱟᱹᱛᱤᱨ ᱛᱮᱜᱮ ᱱᱩᱠᱩ ᱛᱤᱨᱞᱟᱹ ᱠᱚᱣᱟᱜ ᱡᱟᱦᱟᱸ ᱞᱮᱠᱟ ᱞᱟᱦᱟᱱᱛᱤ ᱦᱩᱭᱩᱜᱚᱜ ᱠᱟᱱᱟ, ᱴᱷᱤᱠ ᱚᱱᱠᱟ ᱜᱮ ᱛᱟᱭᱚᱢ ᱟᱠᱟᱱ ᱯᱚᱱᱚᱛ ᱢᱮᱱᱛᱮ ᱢᱤᱫᱴᱟᱝ ᱵᱟᱲᱟᱭᱚᱜᱚᱜᱼᱟ ᱡᱷᱟᱲᱠᱷᱚᱸᱰ ᱯᱚᱱᱚᱛ᱾ ᱚᱱᱟ ᱡᱷᱟᱲᱠᱷᱚᱸᱰ ᱯᱚᱱᱚᱛ ᱦᱚᱸ ᱵᱟᱹᱭ ᱵᱟᱹᱭ ᱛᱮ ᱞᱟᱦᱟᱱᱛᱤ ᱰᱟᱦᱟᱨ ᱥᱮᱫ ᱮ ᱪᱟᱪᱳ ᱟᱠᱟᱱᱟ᱾ ᱟᱨ ᱱᱚᱣᱟ ᱨᱮᱱᱟᱜ ᱜᱮ ᱢᱤᱫᱴᱟᱝ ᱡᱷᱟᱞᱟᱠ ᱠᱟᱱᱟ ᱡᱮ ᱛᱤᱦᱤᱧ ᱞᱮᱠᱟᱱ ᱫᱤᱱ ᱨᱮ ᱛᱤᱨᱞᱟᱹ ᱠᱚᱦᱚᱸ ᱛᱟᱭᱚᱢ ᱨᱮ ᱵᱟᱹᱱᱩᱜ ᱟᱠᱟᱫ ᱠᱚᱣᱟ᱾ ᱟᱨ ᱱᱩᱠᱩ ᱠᱚ ᱧᱮᱞ ᱠᱟᱛᱮ ᱫᱟᱨᱟᱭ ᱠᱟᱱ ᱫᱤᱱ ᱨᱮᱱ ᱯᱤᱲᱦᱤ ᱠᱚᱦᱚᱸ, ᱢᱮᱱᱫᱚ ᱫᱟᱨᱟᱭ ᱠᱟᱱ ᱫᱤᱱ ᱨᱮᱱ ᱦᱩᱰᱤᱧ ᱢᱟᱹᱭ ᱛᱟᱠᱚ ᱦᱚᱸ ᱩᱫᱽᱜᱟᱹᱣ ᱠᱚ ᱧᱟᱢᱟ ᱡᱮ ᱠᱷᱟᱹᱞᱤ ᱛᱤᱨᱞᱟᱹ ᱠᱚᱣᱟᱜ ᱡᱟᱱᱟᱢ ᱫᱚ ᱚᱲᱟᱜ ᱵᱷᱤᱛᱤᱨ ᱨᱮ ᱛᱟᱦᱮᱱ ᱞᱟᱹᱜᱤᱫ ᱫᱚ ᱵᱟᱝ, ᱵᱟᱦᱨᱮ ᱨᱮ ᱩᱰᱩᱠ ᱠᱟᱛᱮ ᱟᱯᱱᱟᱨᱟᱜ ᱡᱟᱦᱟᱸ ᱦᱩᱱᱟᱹᱨ ᱢᱮᱱᱟᱜ ᱟᱠᱟᱫᱟ, ᱚᱱᱟ ᱦᱩᱱᱟᱹᱨ ᱩᱫᱩᱜ ᱛᱟᱞᱟᱛᱮ ᱫᱤᱥᱚᱢ ᱨᱮᱱᱟᱜ ᱧᱩᱛᱩᱢ ᱦᱚᱸᱠᱚ ᱢᱟᱨᱥᱟᱞ ᱫᱟᱲᱮᱭᱟᱜ ᱠᱟᱱᱟ ᱛᱮᱦᱮᱧ ᱞᱮᱠᱟᱱ ᱫᱤᱱ ᱨᱮ᱾ ᱟᱨ ᱱᱚᱝᱠᱟᱱᱟᱜ ᱪᱤᱛᱟᱹᱨ ᱜᱮ ᱟᱵᱚ ᱠᱚ ᱛᱟᱞᱟᱨᱮ ᱡᱷᱟᱞᱠᱟᱣ ᱦᱮᱡ ᱟᱠᱟᱱᱟ᱾ ᱮᱸᱰᱮᱠᱷᱟᱱ ᱱᱚᱣᱟ ᱫᱚ ᱥᱟᱹᱨᱤ ᱜᱮ ᱟᱹᱰᱤ ᱜᱚᱨᱚᱵᱟᱱᱟᱜ ᱠᱟᱛᱷᱟ ᱠᱟᱱᱟ ᱛᱮᱦᱮᱧ ᱞᱮᱠᱟᱱ ᱫᱤᱱ ᱨᱮ᱾ ᱟᱨ ᱦᱚᱸᱜᱼᱚᱭ ᱱᱚᱣᱟ ᱜᱚᱨᱚᱵᱟᱱᱟᱜ ᱥᱟᱛᱟᱢ ᱵᱟᱵᱚᱫ ᱛᱮᱜᱮ ᱟᱵᱚᱣᱟᱜ ᱛᱮᱦᱮᱧᱟᱜ ᱜᱟᱯᱟᱞᱢᱟᱨᱟᱣ᱾ ᱟᱨ ᱱᱚᱣᱟ ᱜᱟᱯᱟᱞᱢᱟᱨᱟᱣ ᱟᱵᱚ ᱵᱚᱱ ᱛᱚᱸᱜᱮ ᱤᱫᱤᱭᱟ, ᱢᱮᱱᱠᱷᱟᱱ ᱚᱱᱟ ᱞᱟᱦᱟ ᱢᱤᱫ ᱵᱟᱨ ᱠᱟᱛᱷᱟ ᱵᱟᱝ ᱢᱮᱱ ᱞᱮᱠᱷᱟᱱ ᱜᱮ ᱵᱟᱝ ᱜᱟᱱᱚᱜᱚᱜᱼᱟ᱾ ᱡᱟᱦᱟᱸᱭ ᱱᱩᱠᱩ ᱯᱮᱭᱟ ᱛᱤᱨᱞᱟᱹ ᱱᱤᱭᱟᱹ ᱵᱟᱨ ᱡᱟᱹᱛᱤᱭᱟᱹᱨᱤ ᱫᱚᱞ ᱨᱮᱠᱚ ᱥᱮᱞᱮᱫ ᱟᱠᱟᱱ ᱫᱚ, ᱡᱟᱦᱟᱸ ᱞᱮᱠᱟ ᱡᱟᱹᱛᱤᱭᱟᱹᱨᱤ ᱫᱚᱞ ᱨᱮ ᱱᱩᱠᱩ ᱠᱚ ᱥᱮᱞᱮᱫ ᱟᱠᱟᱱᱟ, ᱱᱚᱣᱟ ᱡᱟᱦᱟᱸ ᱞᱮᱠᱟ ᱜᱚᱨᱚᱵᱽ ᱨᱮᱱᱟᱜ ᱠᱟᱛᱷᱟ ᱠᱟᱱᱟ, ᱚᱱᱟ ᱥᱟᱶ ᱥᱟᱶᱛᱮ ᱟᱠᱚᱣᱟᱜ ᱡᱟᱦᱟᱸ ᱦᱩᱱᱟᱹᱨ ᱠᱟᱱ ᱛᱟᱠᱚᱣᱟ, ᱚᱱᱟ ᱦᱩᱱᱟᱹᱨ ᱦᱚᱸᱠᱚ ᱩᱫᱩᱜ ᱫᱟᱲᱮ ᱠᱟᱣᱫᱟ᱾ ᱟᱨ ᱛᱮᱦᱮᱧ ᱞᱮᱠᱟᱱ ᱫᱤᱱ ᱨᱮ ᱟᱵᱚ ᱵᱚᱱ ᱧᱮᱞ ᱟᱠᱟᱫ ᱜᱮᱭᱟ ᱡᱮ ᱛᱤᱨᱞᱟᱹ ᱠᱚ ᱚᱠᱟ ᱞᱮᱠᱟ ᱠᱚ ᱞᱟᱦᱟᱣ ᱟᱠᱟᱱᱟ, ᱢᱟᱨᱟᱝ ᱢᱟᱨᱟᱝ ᱠᱚ ᱛᱮᱭᱟᱨ ᱟᱠᱟᱱᱟ, IAS, IPS ᱢᱟ ᱦᱮᱸ ᱜᱮ, ᱚᱱᱟ ᱥᱟᱶ ᱥᱟᱶᱛᱮ ᱡᱟᱦᱟᱸ ᱞᱮᱠᱟ ᱩᱰᱟᱹᱱ ᱜᱟᱹᱰᱤ ᱦᱚᱸᱠᱚ ᱪᱟᱞᱟᱣ ᱫᱟᱲᱮᱭᱟᱜ ᱠᱟᱱᱟ, ᱯᱟᱭᱞᱚᱴ ᱦᱚᱸᱠᱚ ᱛᱮᱭᱟᱨ ᱟᱠᱟᱱᱟ᱾ ᱱᱚᱝᱠᱟᱱᱟᱜ ᱜᱮ ᱟᱭᱢᱟ ᱫᱟᱢᱟᱱ ᱫᱟᱢᱟᱱ ᱠᱟᱹᱢᱤ ᱠᱚᱨᱮ ᱦᱚᱸ ᱢᱮᱱᱟᱜ ᱟᱠᱟᱫ ᱠᱚᱣᱟ᱾ ᱟᱨ ᱡᱟᱦᱟᱸ ᱞᱮᱠᱟ ᱡᱚᱛᱚ ᱦᱚᱲ ᱢᱤᱫ ᱚᱠᱛᱚ ᱫᱚᱠᱚ ᱢᱚᱱᱮ ᱛᱟᱦᱮᱸᱫ, ᱯᱟᱞᱮᱱ ᱦᱚᱸᱜᱼᱚᱭ ᱱᱚᱣᱟ ᱡᱟᱦᱟᱸ ᱛᱤᱱᱟᱹᱜ ᱜᱮ ᱠᱷᱮᱞ ᱠᱚ ᱢᱮᱱᱟᱜ ᱟᱠᱟᱫᱟ, ᱱᱚᱣᱟ ᱠᱷᱮᱞ ᱠᱚᱫᱚ ᱠᱚᱲᱟ ᱜᱤᱫᱟᱹᱨ ᱠᱚ ᱞᱟᱹᱜᱤᱫ ᱜᱮ, ᱢᱮᱱᱠᱷᱟᱱ ᱵᱟᱝᱟ, ᱠᱩᱲᱤ ᱜᱤᱫᱟᱹᱨ ᱠᱚ ᱞᱟᱹᱜᱤᱫ ᱦᱚᱸ ᱠᱷᱮᱞ ᱠᱟᱱᱟ᱾ ᱟᱨ ᱚᱱᱟᱜᱮ ᱟᱨᱦᱚᱸ ᱢᱤᱫ ᱫᱷᱟᱣ ᱥᱟᱹᱵᱩᱛ ᱠᱮᱫᱟ ᱠᱚ᱾ ᱮᱱᱛᱮ ᱠᱷᱟᱱ ᱦᱚᱸᱜᱼᱚᱭ ᱱᱚᱣᱟ ᱠᱟᱛᱷᱟ ᱡᱟᱦᱟᱸ ᱛᱤᱦᱤᱧ ᱥᱟᱢᱟᱝ ᱨᱮ ᱦᱮᱡ ᱟᱠᱟᱱ ᱫᱚ, ᱯᱮᱭᱟ ᱯᱮᱭᱟ ᱢᱟᱹᱭ ᱛᱟᱠᱚ ᱡᱷᱟᱲᱠᱷᱚᱸᱰ ᱯᱚᱱᱚᱛ ᱠᱷᱚᱱ, ᱢᱤᱫ ᱦᱚᱲ ᱠᱷᱩᱸᱴᱤ ᱨᱮᱱ, ᱢᱤᱫ ᱦᱚᱲ ᱥᱤᱢᱰᱮᱜᱟ ᱨᱮᱱ, ᱱᱚᱝᱠᱟ ᱠᱟᱛᱮᱫ ᱩᱱᱠᱩ ᱡᱮᱠᱚ ᱨᱟᱠᱟᱵ ᱦᱮᱡ ᱟᱠᱟᱱᱟ ᱦᱚᱠᱤ ᱠᱷᱮᱞ ᱛᱟᱞᱟᱛᱮ, ᱟᱨ ᱛᱤᱦᱤᱧ ᱩᱱᱠᱩ ᱡᱟᱹᱛᱤᱭᱟᱹᱨᱤ ᱫᱚᱞ ᱨᱮ ᱫᱟᱣ ᱠᱚ ᱧᱟᱢ ᱟᱠᱟᱫᱟ, ᱱᱚᱣᱟ ᱫᱚ ᱥᱟᱹᱨᱤᱜᱮ ᱟᱹᱰᱤ ᱢᱟᱨᱟᱝ ᱠᱟᱛᱷᱟ ᱠᱟᱱᱟ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱱᱚᱣᱟ ᱵᱟᱵᱚᱫ ᱛᱮᱜᱮ ᱛᱤᱦᱤᱧᱟᱜ ᱱᱚᱣᱟ ᱜᱟᱯᱟᱞᱢᱟᱨᱟᱣ ᱫᱚ᱾ ᱱᱚᱣᱟ ᱵᱟᱵᱚᱫ ᱛᱮᱵᱚᱱ ᱜᱟᱞᱢᱟᱨᱟᱣᱟ᱾ ᱡᱟᱦᱟᱸ ᱞᱮᱠᱟ ᱵᱚᱱ ᱵᱟᱲᱟᱭ ᱛᱟᱦᱮᱸᱫ ᱡᱮ ᱱᱤᱠᱠᱤ ᱯᱨᱟᱫᱷᱟᱱ, ᱡᱟᱦᱟᱸᱭ ᱫᱚ ᱯᱳᱭᱞᱳ ᱠᱷᱮᱞᱳᱰᱤᱭᱟᱹ, ᱛᱤᱨᱞᱟᱹ ᱠᱷᱮᱞᱳᱰᱤᱭᱟᱹ ᱠᱟᱱᱟᱭ, ᱡᱟᱦᱟᱸᱭ ᱫᱚ ᱦᱚᱠᱤ ᱠᱷᱮᱞ ᱟᱠᱟᱫᱟᱭ ᱟᱨ ᱥᱟᱶ ᱥᱟᱶᱛᱮ ᱚᱞᱤᱢᱯᱤᱠ ᱨᱮᱦᱚᱸᱭ ᱥᱮᱞᱮᱫ ᱟᱠᱟᱱ ᱛᱟᱦᱮᱸᱫ ᱡᱷᱟᱲᱠᱷᱚᱸᱰ ᱯᱟᱦᱴᱟ ᱥᱮᱫ ᱠᱷᱚᱱ᱾ ᱟᱨ ᱚᱱᱟ ᱥᱟᱶᱛᱮ ᱥᱮᱞᱤᱢᱟ ᱴᱮᱴᱮ ᱦᱚᱸ 2018 ᱥᱟᱹᱦᱤᱛ ᱨᱮ ᱥᱟᱢᱟᱨ ᱭᱩᱛᱷ ᱚᱞᱤᱢᱯᱤᱠᱥ ᱨᱮᱭ ᱥᱮᱞᱮᱫ ᱟᱠᱟᱱ ᱛᱟᱦᱮᱸᱫ᱾ ᱟᱨ ᱥᱚᱝᱜᱤᱛᱟ ᱠᱩᱢᱟᱨᱤ ᱡᱩᱫᱤᱭᱳ ᱚᱞᱤᱢᱯᱤᱠ ᱨᱮ ᱵᱟᱭ ᱥᱮᱞᱮᱫ ᱟᱠᱟᱱᱟ, ᱢᱮᱱᱠᱷᱟᱱ ᱱᱤᱭᱟᱹ ᱵᱟᱨ ᱩᱱᱤ ᱫᱟᱣ ᱮ ᱧᱟᱢ ᱟᱠᱟᱫᱟ ᱡᱟᱹᱛᱤᱭᱟᱹᱨᱤ ᱫᱚᱞ ᱨᱮ᱾ ᱟᱨ ᱱᱩᱠᱩᱣᱟᱜ ᱯᱟᱨᱯᱷᱚᱨᱢᱮᱱᱥ ᱚᱠᱟ ᱞᱮᱠᱟ ᱦᱩᱭᱩᱜᱚᱜᱼᱟ, ᱱᱚᱛᱮ ᱥᱮᱫ ᱜᱮ ᱥᱟᱱᱟᱢ ᱦᱚᱲᱟᱜ ᱱᱚᱡᱚᱨ ᱫᱚ ᱢᱮᱱᱟᱜ ᱟᱠᱟᱫᱟ ᱟᱨ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ ᱱᱚᱣᱟ ᱵᱟᱵᱚᱫ ᱛᱮᱦᱚᱸ᱾ ᱮᱱᱛᱮ ᱠᱷᱟᱱ ᱜᱟᱞᱢᱟᱨᱟᱣ ᱛᱚᱸᱜᱮ ᱛᱟᱦᱮᱱᱟ᱾ ᱛᱤᱦᱤᱧ ᱞᱮᱠᱟᱱ ᱫᱤᱱ ᱨᱮ ᱟᱭᱢᱟ ᱞᱮᱠᱟᱱᱟᱜ ᱠᱩᱠᱞᱤ ᱦᱚᱭᱛᱳ ᱚᱱᱛᱚᱨ ᱢᱚᱱᱮ ᱨᱮ ᱦᱤᱡᱩᱜᱚᱜ ᱠᱟᱱᱟ ᱱᱚᱣᱟ ᱵᱟᱵᱚᱫ ᱛᱮ, ᱡᱮ ᱪᱤᱠᱟᱹ ᱞᱮᱠᱟᱨᱮ ᱢᱤᱫᱴᱟᱝ ᱠᱩᱲᱤ ᱜᱤᱫᱟᱹᱨ ᱩᱱᱟᱹᱜ ᱥᱟᱦᱚᱥ ᱟᱛᱮ ᱮ ᱞᱟᱦᱟ ᱫᱟᱲᱮᱭᱟᱫᱟ ᱱᱩᱱᱟᱹᱜ ᱦᱟᱹᱵᱤᱡ? ᱪᱤᱠᱟᱹ ᱞᱮᱠᱟᱨᱮ? ᱢᱚᱱᱮ ᱫᱟᱲᱮ ᱥᱮ ᱟᱨᱦᱚᱸ ᱡᱟᱦᱟᱱᱟᱜ? ᱢᱤᱫᱴᱟᱝ ᱛᱤᱨᱞᱟᱹᱣᱟᱜ ᱞᱟᱦᱟᱱᱛᱤ ᱨᱮ ᱦᱚᱭᱛᱳ ᱟᱭᱢᱟ ᱠᱤᱪᱷᱩ ᱟᱱᱟᱴ ᱮᱴᱠᱮᱴᱚᱬᱮ ᱦᱤᱡᱩᱜ ᱜᱮᱭᱟ, ᱟᱵᱚ ᱥᱟᱱᱟᱢ ᱦᱚᱲ ᱠᱚᱵᱚᱱ ᱵᱟᱲᱟᱭᱟ᱾ ᱱᱚᱣᱟ ᱫᱚ ᱵᱟᱝ ᱵᱟᱰᱟᱭ ᱨᱮᱱᱟᱜ ᱪᱮᱫ ᱦᱚᱸ ᱵᱟᱝ ᱠᱟᱱᱟ᱾ ᱟᱹᱛᱩ ᱚᱲᱟᱜ ᱠᱷᱚᱱ ᱮᱛᱚᱦᱚᱵ ᱠᱟᱛᱮ ᱢᱤᱫᱴᱟᱝ ᱠᱩᱲᱤ ᱜᱤᱫᱟᱹᱨ ᱡᱚᱠᱷᱚᱱᱮ ᱞᱟᱦᱟ ᱦᱤᱡᱩᱜᱼᱟ, ᱩᱱᱠᱷᱟᱱ ᱟᱭᱢᱟ ᱞᱮᱠᱟᱱᱟᱜ ᱠᱟᱛᱷᱟ ᱡᱟᱦᱟᱸ ᱞᱮᱠᱟ ᱟᱸᱡᱚᱢᱚᱜᱚᱜᱼᱟ, ᱥᱟᱶ ᱥᱟᱶᱛᱮ ᱢᱤᱫᱴᱟᱝ ᱢᱟᱹᱱ ᱥᱚᱢᱢᱟᱱ ᱨᱮᱱᱟᱜ ᱠᱟᱛᱷᱟ ᱦᱚᱸ ᱚᱠᱟ ᱴᱷᱮᱱ ᱪᱚᱝ ᱰᱷᱟᱝ ᱜᱚᱫᱚᱜ ᱞᱮᱠᱟ ᱟᱹᱭᱠᱟᱹᱜᱼᱟ, ᱡᱟᱦᱟᱸ ᱠᱷᱟᱹᱛᱤᱨ ᱟᱭᱢᱟ ᱠᱩᱲᱤ ᱜᱤᱫᱟᱹᱨ ᱜᱮ ᱚᱲᱟᱜ ᱠᱷᱚᱱᱟᱜ ᱵᱟᱝ ᱠᱚ ᱩᱰᱩᱠ ᱦᱚᱪᱚ ᱟᱠᱚᱣᱟ, ᱟᱭᱢᱟ ᱠᱩᱲᱤ ᱜᱤᱫᱟᱹᱨ ᱜᱮ ᱟᱠᱚᱣᱟᱜ ᱡᱟᱦᱟᱸ ᱦᱩᱱᱟᱹᱨ ᱠᱟᱱᱟ ᱚᱱᱟ ᱵᱟᱠᱚ ᱩᱫᱩᱜ ᱦᱚᱪᱚ ᱟᱠᱚᱣᱟ᱾ ᱢᱮᱱᱠᱷᱟᱱ ᱛᱤᱦᱤᱧ ᱚᱱᱟ ᱫᱤᱱ ᱯᱟᱨᱚᱢ ᱟᱠᱟᱱᱟ, ᱵᱚᱫᱚᱞ ᱟᱠᱟᱱᱟ, ᱫᱤᱱ ᱵᱚᱫᱚᱞ ᱟᱠᱟᱱᱟ, ᱫᱤᱱ ᱵᱚᱫᱚᱞ ᱥᱟᱶ ᱥᱟᱶᱛᱮ ᱢᱟᱹᱱᱢᱤ ᱢᱚᱱᱮᱭᱟᱜ ᱩᱭᱦᱟᱹᱨ ᱵᱷᱟᱵᱽᱱᱟ ᱦᱚᱸ ᱵᱚᱫᱚᱞ ᱟᱠᱟᱱᱟ᱾ ᱛᱤᱦᱤᱧ ᱞᱮᱠᱟᱱ ᱫᱤᱱ ᱨᱮ ᱚᱠᱚᱭᱟᱜ ᱪᱮᱫ ᱦᱩᱱᱟᱹᱨ ᱢᱮᱱᱟᱜᱼᱟ, ᱚᱱᱟ ᱩᱫᱩᱜ ᱨᱮᱱᱟᱜ ᱫᱤᱱ ᱦᱮᱡ ᱟᱠᱟᱱᱟ ᱛᱤᱦᱤᱧ᱾ ᱟᱨ ᱚᱱᱠᱟᱱᱟᱜ ᱜᱮ ᱪᱤᱛᱟᱹᱨ ᱟᱵᱚ ᱠᱚ ᱥᱟᱢᱟᱝ ᱨᱮ ᱡᱷᱟᱞᱠᱟᱣ ᱨᱟᱠᱟᱵ ᱟᱠᱟᱱᱟ᱾ ᱢᱤᱫ ᱢᱤᱫ ᱛᱮ ᱠᱷᱮᱞ ᱛᱮ ᱛᱤᱱᱟᱹᱜ ᱜᱟᱱ ᱛᱤᱨᱞᱟᱹ ᱠᱚ ᱞᱟᱦᱟ ᱦᱮᱡ ᱟᱠᱟᱱᱟ, ᱟᱭᱢᱟ ᱜᱚᱴᱟᱝ ᱥᱟᱢᱟᱝ ᱨᱮᱠᱚ ᱦᱮᱡ ᱟᱠᱟᱱᱟ ᱛᱤᱨᱞᱟᱹ ᱠᱷᱮᱞᱳᱰᱤᱭᱟᱹ ᱠᱚ᱾ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, ᱡᱷᱩᱞᱚᱱ ᱜᱳᱥᱥᱟᱢᱤ ᱡᱟᱦᱟᱸᱭ ᱠᱨᱤᱠᱮᱴᱟᱨ ᱠᱟᱱᱟᱭ, ᱩᱱᱤᱭᱟᱜ ᱦᱚᱸ ᱵᱟᱭᱳᱯᱤᱠ ᱛᱮᱭᱟᱨᱚᱜᱚᱜ ᱠᱟᱱᱟ᱾ ᱚᱱᱟ ᱞᱮᱠᱟᱨᱮ ᱱᱩᱠᱩ ᱡᱟᱦᱟᱸᱭ ᱛᱤᱨᱞᱟᱹ ᱟᱵᱚ ᱟᱹᱫᱤᱵᱟᱹᱥᱤ ᱠᱚᱨᱮᱱ ᱠᱚ ᱠᱷᱮᱞᱳᱜ ᱠᱟᱱᱟ, ᱡᱟᱦᱟᱸᱭ ᱱᱩᱠᱩ ᱡᱷᱟᱲᱠᱷᱚᱸᱰ ᱯᱚᱱᱚᱛ ᱠᱷᱚᱱ ᱫᱟᱣ ᱠᱚ ᱧᱟᱢ ᱟᱠᱟᱫᱟ, ᱱᱤᱠᱠᱤ ᱯᱨᱚᱫᱷᱟᱱ, ᱥᱟᱞᱤᱢᱟ ᱴᱮᱴᱮ, ᱥᱚᱝᱜᱤᱛᱟ ᱠᱩᱢᱟᱨᱤ, ᱢᱤᱫ ᱫᱤᱱ ᱦᱤᱞᱳᱜ ᱱᱩᱠᱩᱣᱟᱜ ᱦᱚᱸ ᱦᱚᱭᱛᱳ ᱵᱟᱭᱳᱯᱤᱠ ᱛᱮᱭᱟᱨ ᱫᱟᱲᱮᱭᱟᱜᱼᱟ᱾ ᱱᱩᱠᱩᱣᱟᱜ ᱯᱟᱨᱯᱷᱚᱨᱢᱮᱱᱥ ᱪᱮᱛᱟᱱ ᱨᱮ ᱰᱤᱯᱮᱱᱰᱟᱭ᱾ ᱟᱨ ᱱᱩᱠᱩ ᱫᱚ ᱢᱤᱫᱴᱟᱝ ᱫᱟᱹᱭᱠᱟᱹ ᱠᱟᱱᱟ ᱠᱚ ᱫᱟᱨᱟᱭ ᱠᱟᱱ ᱫᱤᱱ ᱞᱟᱹᱜᱤᱫ ᱛᱮ᱾ ᱮᱱᱛᱮᱠᱷᱟᱱ ᱱᱚᱣᱟ ᱠᱚ ᱵᱟᱵᱚᱫ ᱛᱮᱵᱚᱱ ᱜᱟᱞᱢᱟᱨᱟᱣᱟ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱨᱮᱯᱷᱟᱨᱤ, ᱢᱮᱱᱟᱭ ᱠᱟᱫᱮᱭᱟ ᱜᱚᱱᱮᱥ ᱠᱤᱥᱠᱩ, ᱟᱨ ᱥᱟᱶᱛᱮ ᱢᱮᱱᱟᱭ ᱠᱟᱫᱮᱭᱟ ᱢᱤᱫ ᱥᱟᱶᱛᱟ ᱥᱩᱥᱟᱹᱨᱤᱭᱟᱹ, ᱥᱳᱥᱟᱞ ᱮᱠᱴᱤᱵᱷᱤᱥᱴ ᱵᱟᱲᱤ ᱢᱩᱨᱢᱩ᱾ ᱵᱟᱱᱟᱨ ᱜᱮ, ᱵᱟᱱᱟᱨ ᱢᱟᱱᱚᱛᱟᱱ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱮᱱᱛᱮᱠᱷᱟᱱ ᱯᱳᱭᱞᱳ ᱨᱮᱜᱮ ᱜᱚᱱᱮᱥ ᱜᱚᱢᱠᱮ ᱴᱷᱮᱱ ᱤᱧ ᱠᱩᱠᱞᱤᱧ ᱫᱚᱦᱚᱭᱟ, ᱱᱚᱜᱼᱚᱭ ᱡᱮ ᱛᱤᱨᱞᱟᱹ ᱠᱚᱣᱟᱜ ᱞᱟᱦᱟᱱᱛᱤ ᱛᱤᱦᱤᱧ ᱧᱮᱞᱚᱜᱚᱜ ᱠᱟᱱᱟ, ᱪᱟᱦᱮ ᱦᱚᱠᱤ ᱠᱷᱮᱞ ᱛᱮᱜᱮ ᱦᱩᱭᱮᱱ ᱟᱨ ᱵᱟᱝ ᱮᱴᱟᱜ ᱠᱳᱱᱳ ᱠᱷᱮᱞᱳᱰ ᱛᱮᱜᱮ ᱦᱩᱭᱮᱱ, ᱱᱚᱣᱟ ᱛᱤᱱᱟᱹᱜ ᱢᱟᱨᱟᱝ ᱫᱟᱨᱟᱭ ᱠᱟᱱ ᱫᱤᱱ ᱞᱟᱹᱜᱤᱫ ᱛᱮ, ᱫᱟᱨᱟᱭ ᱠᱟᱱ ᱫᱤᱱ ᱨᱮᱱ ᱯᱤᱲᱦᱤ ᱠᱚ ᱞᱟᱹᱜᱤᱫ ᱛᱮ ᱛᱤᱱᱟᱹᱜ ᱢᱟᱨᱟᱝ ᱱᱚᱣᱟ ᱫᱟᱹᱭᱠᱟᱹ ᱠᱟᱱᱟ, ᱛᱤᱱᱟᱹᱜ ᱢᱟᱨᱟᱝ ᱮᱠᱡᱟᱢᱯᱮᱞ ᱠᱟᱱᱟ? ᱱᱚᱣᱟ ᱫᱚ ᱟᱹᱰᱤ ᱢᱚᱡᱽ ᱡᱤᱱᱤᱥ, ᱟᱹᱰᱤ ᱢᱚᱡᱽ ᱠᱟᱛᱷᱟ᱾ ᱟᱨ ᱠᱟᱛᱷᱟ ᱦᱩᱭᱩᱜ ᱠᱟᱱᱟ ᱱᱚᱝᱠᱟ ᱡᱩᱫᱤ ᱟᱵᱚ ᱥᱟᱱᱛᱟᱲ ᱞᱟᱦᱟ ᱥᱮᱫ ᱠᱚ ᱪᱟᱞᱟᱣ ᱫᱟᱲᱮᱭᱟᱜᱼᱟ, ᱨᱟᱡᱽ ᱞᱮᱵᱮᱞ ᱨᱮ ᱪᱮᱫᱟᱜ, ᱯᱩᱨᱟᱹ ᱱᱮᱥᱱᱟᱞ ᱞᱮᱵᱮᱞ ᱨᱮᱠᱚ ᱧᱩᱛᱩᱢ ᱠᱚ ᱦᱟᱢᱮᱴ ᱛᱟᱵᱚᱱᱟ, ᱡᱟᱜᱮ ᱥᱟᱱᱛᱟᱲ ᱦᱚᱸ ᱱᱤᱛ ᱦᱚᱸ ᱢᱮᱱᱟᱜ ᱠᱚᱜᱮᱭᱟ, ᱢᱟᱱᱮ ᱟᱯᱱᱟᱨ ᱠᱷᱮᱞᱟ ᱫᱷᱩᱞᱟ ᱠᱚ ᱩᱫᱩᱜ ᱫᱟᱲᱮᱭᱟᱜᱼᱟ᱾ ᱱᱚᱛᱮ ᱫᱚ ᱥᱟᱱᱛᱟᱲᱤ ᱢᱟᱱᱮ ᱵᱷᱟᱥᱟ ᱛᱷᱚᱲᱟ ᱤᱭᱟᱹ ᱧᱚᱜ ᱞᱮ ᱨᱚᱲᱟ, ᱢᱟᱱᱮ ᱥᱤᱵᱤᱞ ᱧᱚᱜ᱾ ᱛᱚ ᱚᱱᱠᱟᱜᱮ ᱥᱟᱱᱟᱢ ᱡᱟᱭᱜᱟ ᱨᱮ ᱤᱧ ᱫᱚ ᱱᱚᱰᱮ ᱠᱷᱚᱱ ᱦᱩᱭᱩᱜ ᱠᱟᱱᱟ ᱡᱟᱢᱛᱟᱲᱟ ᱰᱤᱥᱴᱨᱤᱠᱴ ᱠᱷᱚᱱ᱾ ᱮᱠᱟᱞ᱾ ᱮᱱᱛᱮᱠᱷᱟᱱ ᱛᱤᱦᱤᱧ ᱫᱚ ᱱᱚᱣᱟ ᱟᱹᱰᱤ ᱜᱚᱨᱚᱵᱽ ᱨᱮᱱᱟᱜ ᱠᱟᱛᱷᱟ ᱢᱟ ᱠᱟᱱ ᱜᱮ᱾ ᱮᱱᱛᱮᱠᱷᱟᱱ ᱟᱵᱚ ᱥᱟᱶᱛᱮ ᱢᱮᱱᱟᱭ ᱠᱟᱫᱮᱭᱟ ᱵᱟᱹᱨᱤ ᱫᱟᱹᱭ ᱦᱚᱸ ᱢᱮᱱᱟᱭ ᱠᱟᱫᱮᱭᱟ᱾ ᱵᱟᱹᱨᱤ ᱫᱟᱹᱭ, ᱟᱢ ᱴᱷᱮᱱ ᱠᱩᱠᱞᱤ ᱛᱟᱦᱮᱱᱟ, ᱱᱚᱜᱼᱚᱭ ᱡᱮ ᱛᱤᱨᱞᱟᱹ ᱠᱚ ᱛᱤᱦᱤᱧ ᱚᱲᱟᱜ ᱠᱷᱚᱱᱟᱜ ᱩᱰᱩᱠ ᱠᱟᱛᱮᱫ ᱟᱯᱱᱟᱨᱟᱜ ᱡᱟᱦᱟᱸ ᱦᱩᱱᱟᱹᱨ ᱠᱟᱱᱟ, ᱚᱱᱟ ᱦᱩᱱᱟᱹᱨ ᱠᱚ ᱩᱫᱩᱜ ᱥᱚᱫᱚᱨ ᱮᱫᱟ, ᱱᱚᱜᱼᱚᱭ ᱱᱚᱣᱟ ᱡᱮ ᱞᱟᱹᱲᱦᱟᱹᱭ, ᱢᱤᱫᱴᱟᱝ ᱛᱤᱨᱞᱟᱹ ᱠᱚᱣᱟᱜ ᱛᱚ ᱞᱟᱹᱲᱦᱟᱹᱭ ᱛᱟᱦᱮᱸ ᱠᱟᱱᱟ, ᱢᱤᱫᱴᱟᱝ ᱥᱟᱶᱛᱟ ᱥᱟᱶᱛᱮ, ᱥᱚᱢᱟᱡᱽ ᱥᱟᱶᱛᱮ ᱢᱤᱫᱴᱟᱝ ᱞᱟᱹᱲᱦᱟᱹᱭ ᱛᱟᱦᱮᱸ ᱠᱟᱱᱟ, ᱡᱮ ᱥᱚᱢᱟᱡᱽ ᱨᱮᱱᱟᱜ ᱡᱟᱦᱟᱸ ᱜᱟᱱᱟᱰᱤ ᱠᱟᱱᱟ, ᱥᱟᱶᱛᱟ ᱨᱮᱱᱟᱜ ᱜᱟᱱᱟᱰᱤ, ᱚᱱᱟ ᱯᱟᱨᱚᱢ ᱠᱟᱛᱮᱫ ᱱᱚᱜᱼᱚᱭ ᱡᱮ ᱛᱤᱦᱤᱧ ᱢᱤᱫᱴᱟᱝ ᱱᱮᱥᱱᱮᱞ ᱞᱮᱵᱮᱞ ᱨᱮ ᱟᱠᱚᱣᱟᱜ ᱦᱩᱱᱟᱹᱨ ᱠᱚ ᱩᱫᱩᱜ ᱫᱟᱲᱮᱭᱟᱜ ᱠᱟᱱᱟ, ᱡᱚᱛᱚ ᱠᱷᱚᱱ ᱢᱟᱨᱟᱝ ᱱᱚᱜᱼᱚᱭ ᱱᱚᱣᱟ ᱞᱟᱹᱲᱦᱟᱹᱭ ᱛᱤᱱᱟᱹᱜ ᱢᱟᱨᱟᱝ ᱞᱟᱹᱲᱦᱟᱹᱭ ᱢᱮᱱᱛᱮ ᱟᱢᱮᱢ ᱢᱚᱱᱮᱭᱮᱫᱟ? ᱦᱮᱞᱳ᱾ ᱦᱮᱸ, ᱟᱸᱡᱚᱢᱚᱜ ᱠᱟᱱᱟ᱾ ᱦᱮᱞᱳ, ᱟᱸᱡᱚᱢᱚᱜ ᱠᱟᱱᱟ? ᱟᱸᱡᱚᱢᱚᱜ ᱠᱟᱱᱟ᱾ ᱡᱮᱛᱮ ᱠᱷᱚᱱ ᱢᱟᱲᱟᱝ ᱡᱟᱦᱟᱸ ᱛᱤᱱᱟᱹᱜ ᱥᱟᱱᱟᱢ ᱟᱯᱮ ᱠᱚ ᱥᱟᱞᱟᱜ ᱡᱚᱱᱚᱲᱟᱣ ᱢᱮᱱᱟᱜᱼᱟ, ᱥᱟᱱᱟᱢ ᱠᱚ ᱤᱧᱟᱹᱜ ᱡᱚᱦᱟᱨ᱾ ᱟᱨ ᱱᱤᱛᱚᱜ ᱡᱟᱦᱟᱸ ᱥᱟᱶᱛᱟ ᱨᱮ ᱟᱵᱚ ᱛᱤᱨᱞᱟᱹ ᱦᱚᱯᱚᱱ ᱠᱚ ᱥᱯᱳᱨᱴᱥ ᱞᱟᱭᱤᱱ ᱛᱮ ᱡᱟᱦᱟᱸ ᱠᱮᱨᱤᱭᱟᱨ ᱠᱚ ᱛᱮᱭᱟᱨᱟ, ᱩᱱᱠᱩ ᱞᱟᱹᱜᱤᱫ ᱫᱚ ᱟᱭᱢᱟ ᱥᱟᱨᱦᱟᱣ ᱛᱷᱩᱢ ᱤᱧ ᱮᱢᱟ ᱠᱚ ᱠᱟᱱᱟ᱾ ᱤᱧ ᱥᱮᱱ ᱠᱷᱚᱱ ᱟᱥᱤᱥ ᱤᱧ ᱮᱢᱟ ᱠᱚ ᱠᱟᱱᱟ᱾ ᱪᱮᱠᱟᱛᱮ ᱤᱧ ᱦᱚᱸ ᱥᱯᱳᱨᱴᱥ ᱞᱟᱭᱤᱱ ᱨᱤᱧ ᱛᱟᱦᱮᱸ ᱠᱟᱱᱟ᱾ ᱟᱨ ᱤᱧ ᱦᱚᱸ ᱦᱮᱱᱰᱵᱚᱞ, ᱯᱷᱩᱴᱵᱚᱞ, ᱠᱨᱤᱠᱮᱴ, ᱦᱮᱱᱰᱵᱚᱞ, ᱯᱷᱩᱴᱵᱚᱞ ᱟᱨ ᱮᱛᱷᱞᱮᱴᱤᱠᱥ, ᱱᱚᱣᱟ ᱨᱮ ᱱᱮᱥᱱᱮᱞ ᱤᱧ ᱮᱱᱮᱡ ᱟᱠᱟᱫᱼᱟ ᱤᱧ ᱦᱚᱸ᱾ ᱟᱨ ᱚᱱᱟ ᱦᱤᱥᱟᱹᱵ ᱛᱮ ᱥᱯᱳᱨᱴᱥ ᱨᱮ ᱥᱮᱱ ᱞᱮᱱᱠᱷᱟᱱ ᱫᱚ ᱟᱹᱰᱤ ᱜᱟᱱ ᱮᱴᱠᱮᱴᱚᱬᱮ ᱫᱚ ᱦᱤᱡᱩᱜ ᱜᱮᱭᱟ᱾ ᱡᱮᱛᱮ ᱞᱮᱠᱟᱱ ᱠᱟᱹᱢᱤ ᱨᱮᱜᱮ ᱮᱴᱠᱮᱴᱚᱬᱮ ᱫᱚ ᱦᱤᱡᱩᱜ ᱜᱮᱭᱟ᱾ ᱟᱫᱚ ᱚᱱᱟ ᱡᱩᱫᱤ ᱱᱤᱡᱮᱢ ᱪᱮᱥᱴᱟ ᱠᱟᱜᱼᱟ ᱠᱤ ᱵᱟᱝᱜᱮ ᱥᱯᱳᱨᱴᱥ ᱞᱟᱭᱤᱱ ᱨᱮ ᱥᱮᱱ ᱠᱟᱛᱮ ᱤᱧᱟᱹᱜ ᱵᱮᱠᱛᱤᱛᱛᱚᱧ ᱵᱤᱠᱟᱥᱟ, ᱵᱟ ᱟᱭᱢᱟ ᱦᱤᱡᱩᱜ ᱠᱟᱱ ᱫᱤᱱ ᱱᱤᱛᱚᱜ ᱥᱯᱳᱨᱴᱥ ᱞᱟᱭᱤᱱ ᱛᱮ ᱟᱹᱰᱤ ᱨᱚᱠᱚᱢ ᱪᱟᱹᱠᱨᱤ ᱦᱚᱸ ᱧᱟᱢᱚᱜ ᱠᱟᱱᱟ᱾ ᱢᱟᱲᱟᱝ ᱠᱟᱛᱷᱟ ᱟᱢᱟᱜ ᱢᱟᱱᱮ ᱦᱚᱲᱢᱚ ᱨᱮᱱᱟᱜ ᱵᱮᱥ ᱛᱟᱦᱮᱱᱟ, ᱯᱨᱚᱛᱷᱚᱢ ᱟᱢᱟᱜ ᱦᱚᱲᱢᱚ ᱵᱮᱥ ᱛᱟᱦᱮᱱᱟ, ᱫᱚᱥᱨᱟ ᱢᱮᱱᱟᱜᱼᱟ ᱠᱤ ᱟᱢ ᱥᱯᱳᱨᱴᱥ ᱞᱟᱭᱤᱱ ᱨᱮᱢ ᱛᱟᱦᱮᱱ ᱠᱷᱟᱱ ᱫᱚ ᱟᱭᱢᱟ ᱡᱟᱭᱜᱟ ᱢᱟᱱᱮᱢ ᱫᱟᱬᱟ ᱫᱟᱲᱮᱭᱟᱜᱼᱟ, ᱟᱫᱟᱱ ᱯᱨᱚᱫᱟᱱ ᱫᱟᱲᱮᱭᱟᱜ ᱟᱢ, ᱦᱚᱲ ᱠᱚ ᱥᱟᱞᱟᱜ ᱮᱢ ᱧᱟᱯᱟᱢᱟ, ᱩᱱᱠᱩ ᱠᱚ ᱧᱮᱞ ᱠᱟᱛᱮ ᱟᱢᱟᱜ ᱵᱩᱫᱽᱫᱷᱤ ᱵᱤᱠᱟᱥ ᱦᱤᱡᱩᱜᱼᱟ᱾ ᱛᱚ ᱱᱚᱣᱟ ᱞᱟᱭᱤᱱ ᱨᱮ ᱱᱤᱛᱚᱜ ᱟᱵᱚ ᱛᱤᱨᱞᱟᱹ ᱠᱚ, ᱟᱵᱚ ᱟᱹᱫᱤᱢ ᱠᱚ ᱛᱤᱨᱞᱟᱹ ᱠᱚᱠᱚ ᱦᱮᱡ ᱟᱠᱟᱱᱟ᱾ ᱟᱨ ᱚᱱᱟ ᱦᱤᱥᱟᱹᱵ ᱛᱮ ᱡᱟᱦᱟᱸ ᱡᱮ ᱟᱠᱚᱣᱟᱜ ᱪᱮᱫ ᱠᱚ ᱠᱷᱮᱞᱳᱰ ᱨᱮ ᱡᱟᱭᱜᱟ ᱠᱚ ᱵᱮᱱᱟᱣᱮᱫᱼᱟ, ᱨᱟᱡᱽᱡᱚ ᱥᱛᱚᱨ, ᱢᱟᱲᱟᱝ ᱢᱟ ᱰᱤᱥᱴᱨᱤᱠᱴ ᱥᱛᱚᱨ ᱨᱮ, ᱨᱟᱡᱽᱡᱚ ᱥᱛᱚᱨ ᱨᱮ, ᱟᱨᱚ ᱱᱤᱛᱚᱜ ᱫᱚ ᱱᱮᱥᱱᱮᱞ ᱞᱮᱵᱮᱞ ᱨᱮᱠᱚ ᱠᱷᱮᱞᱮᱜᱼᱟ᱾ ᱛᱚ ᱡᱮᱛᱮ ᱦᱚᱲᱟᱜ ᱥᱳᱪ ᱢᱮᱱᱟᱜᱼᱟ ᱢᱤᱫᱴᱤᱡ, ᱟᱨ ᱱᱚᱣᱟ ᱥᱳᱪ ᱚᱠᱟ ᱞᱮᱠᱟ ᱛᱮᱵᱚᱱ ᱟᱹᱜᱩᱭᱟ? ᱡᱟᱦᱟᱸᱭ ᱠᱩᱲᱤ ᱜᱤᱫᱽᱨᱟᱹ ᱡᱩᱫᱤ ᱥᱳᱪ ᱟᱡ ᱮ ᱫᱚᱦᱚ ᱠᱮᱜᱼᱟ ᱠᱤ ᱵᱟᱝ ᱜᱮ ᱤᱧ ᱫᱚ ᱠᱷᱮᱞᱳᱸᱰ ᱢᱟᱫᱽᱫᱷᱚᱢ ᱛᱮᱧ ᱪᱟᱹᱠᱨᱤᱭᱟ, ᱤᱧᱟᱹᱜ ᱵᱷᱚᱵᱤᱥᱥᱚᱧ ᱵᱤᱠᱟᱥᱟ, ᱠᱟᱨᱚᱱ ᱩᱱᱤᱭᱟᱜ ᱞᱟᱦᱟᱱᱛᱤ ᱦᱚᱨ ᱨᱮᱫᱚ ᱤᱧᱟᱹᱜ ᱦᱤᱥᱟᱹᱵ ᱛᱮᱫᱚ ᱛᱤᱥ ᱦᱚᱸ ᱮᱴᱠᱮᱴᱚᱬᱮ ᱫᱚ ᱵᱟᱭ ᱦᱤᱡᱩᱜᱼᱟ᱾ ᱪᱮᱠᱟᱛᱮ ᱢᱚᱱᱮ ᱨᱮ ᱢᱩᱠᱨᱩᱲ ᱟᱠᱟᱫᱼᱟᱭ, ᱢᱚᱱᱮ ᱨᱮ ᱤᱪᱪᱷᱟ ᱥᱚᱠᱛᱤ ᱡᱟᱦᱟᱸ ᱠᱚ ᱢᱮᱱᱟ ᱟᱠᱚᱴ ᱠᱟᱛᱮ ᱫᱚᱦᱚ ᱟᱠᱟᱫ, ᱵᱟᱝᱢᱟ ᱤᱧ ᱫᱚ ᱱᱚᱣᱟ ᱪᱷᱮᱛᱨᱚ ᱨᱮᱜᱮ ᱤᱧᱟᱹᱜ ᱠᱮᱨᱤᱭᱟᱨ ᱫᱚᱧ ᱛᱮᱭᱟᱨᱟ᱾ ᱛᱚ ᱚᱱᱟ ᱦᱤᱥᱟᱹᱵ ᱛᱮ ᱟᱵᱚ ᱟᱭᱳ ᱵᱟᱵᱟ ᱠᱚᱦᱚᱸ ᱚᱱᱟᱨᱮ ᱜᱚᱲᱚ ᱮᱢᱚᱜ ᱫᱚᱨᱠᱟᱨ ᱠᱟᱱ ᱜᱮᱭᱟ᱾ ᱟᱨᱚ ᱞᱟᱹᱯᱟᱹᱭ ᱦᱚᱸ, ᱪᱤᱠᱟᱹᱛᱮ ᱟᱵᱚ ᱦᱚᱲᱟᱜ ᱢᱟ ᱠᱷᱟᱥ ᱠᱟᱨᱤᱧ ᱵᱟᱰᱟᱭᱟ, ᱟᱵᱚ ᱦᱚᱲ ᱴᱷᱮᱱ ᱫᱚ ᱫᱟᱲᱮ ᱟᱹᱰᱤ ᱥᱚᱠᱛᱤ ᱢᱮᱱᱟᱜᱼᱟ ᱟᱵᱚ ᱴᱷᱮᱱ, ᱟᱫᱟᱨ ᱦᱚᱲ ᱠᱚ ᱴᱷᱮᱱ, ᱟᱫᱟᱨ ᱡᱟᱹᱛᱤ ᱠᱷᱚᱱ ᱴᱷᱮᱱ ᱫᱚ ᱟᱵᱚ ᱦᱚᱲᱟᱜ ᱨᱮᱫᱚ ᱫᱟᱲᱮ ᱟᱹᱰᱤ ᱰᱷᱮᱨ ᱢᱮᱱᱟᱜᱼᱟ, ᱥᱚᱠᱛᱤ ᱛᱟᱵᱚᱱ ᱰᱷᱮᱨ ᱢᱮᱱᱟᱜᱼᱟ, ᱥᱟᱦᱟᱱ ᱥᱚᱠᱛᱤ ᱢᱮᱱᱟᱜᱼᱟ, ᱟᱨ ᱦᱚᱲᱢᱚ ᱫᱟᱲᱮ ᱦᱚᱸ ᱛᱟᱵᱚᱱ ᱥᱚᱠᱛᱚ ᱜᱮ ᱢᱮᱱᱟᱜᱼᱟ᱾ ᱡᱟᱦᱟᱸ ᱡᱮ ᱟᱵᱚ ᱟᱵᱚᱣᱟᱜ ᱫᱟᱲᱮ, ᱟᱵᱚ ᱠᱷᱩᱫ ᱠᱮ ᱠᱷᱩᱫ ᱛᱮ ᱱᱤᱡᱮᱭᱟᱜ ᱯᱮᱦᱪᱟᱱ ᱦᱩᱭᱩᱜ ᱫᱚᱨᱠᱟᱨ, ᱤᱧᱟᱹᱜ ᱛᱤᱱᱟᱹᱜ ᱫᱟᱲᱮ ᱢᱮᱱᱟᱜᱼᱟ᱾ ᱚᱱᱟ ᱟᱫᱷᱟᱨ ᱛᱮ ᱡᱮᱛᱮ ᱯᱨᱚᱠᱟᱨ ᱨᱮᱱᱟᱜ ᱥᱯᱳᱨᱴᱥ ᱢᱮᱱᱟᱜᱼᱟ, ᱚᱱᱟ ᱞᱟᱭᱤᱱ ᱨᱮᱵᱚᱱ ᱡᱚᱲᱟᱣ ᱠᱟᱱᱟ ᱟᱨ ᱠᱚ ᱞᱟᱦᱟᱜ ᱠᱟᱱᱟ᱾ ᱠᱷᱟᱹᱞᱤ ᱢᱤᱫᱴᱤᱡ ᱜᱮ ᱱᱚᱣᱟ ᱫᱚ ᱵᱟᱵᱚᱱ ᱩᱭᱦᱟᱹᱨᱟ ᱠᱤ ᱯᱟᱲᱦᱟᱣ ᱞᱮᱠᱷᱟᱱ ᱡᱮᱛᱮ ᱦᱚᱲ ᱴᱷᱮᱱ ᱫᱚ ᱯᱟᱲᱦᱟᱣ ᱦᱚᱸ ᱵᱟᱠᱚ ᱫᱟᱲᱮᱭᱟᱜᱼᱟ᱾ ᱯᱟᱲᱦᱟᱣ ᱛᱮᱢᱟ ᱢᱮᱱᱟᱜ ᱜᱮᱭᱟ, ᱠᱤᱱᱛᱩ ᱯᱟᱲᱦᱟᱣ ᱵᱚᱫᱚᱞ ᱛᱮ ᱡᱩᱫᱤ ᱥᱯᱳᱨᱴᱥ ᱨᱮᱢ ᱛᱟᱦᱮᱱᱟ, ᱚᱱᱟ ᱛᱮᱦᱚᱸ ᱟᱵᱚᱣᱟᱜ ᱦᱩᱱᱟᱹᱨ ᱱᱟᱯᱟᱭᱚᱜ ᱠᱷᱟᱱ ᱟᱨ ᱪᱟᱹᱠᱨᱤ ᱦᱚᱸᱵᱚᱱ ᱧᱟᱢᱮᱜᱼᱟ᱾ ᱨᱮᱞᱣᱮ ᱨᱮ ᱦᱩᱭᱩᱜ ᱠᱟᱱᱟ, ᱯᱩᱞᱤᱥ ᱨᱮ ᱦᱩᱭᱩᱜ ᱠᱟᱱᱟ, ᱛᱚ ᱚᱱᱟ ᱦᱚᱸ ᱮᱠᱴᱩ ᱢᱟᱫᱽᱫᱷᱚᱢ ᱠᱟᱱᱟ᱾ ᱟᱨ ᱱᱚᱣᱟ ᱨᱮ ᱯᱨᱮᱨᱤᱛ ᱠᱟᱛᱮ ᱟᱵᱚ ᱠᱚ ᱞᱮᱠᱟᱱ ᱦᱚᱲ ᱠᱚᱦᱚᱸ ᱡᱮᱢᱚᱱ ᱠᱚ ᱟᱨᱚ ᱵᱚᱱ ᱯᱨᱮᱨᱤᱛ ᱠᱚᱢᱟ, ᱚᱱᱟ ᱟᱹᱰᱤ ᱟᱹᱰᱤ ᱥᱟᱨᱦᱟᱣ ᱦᱩᱭᱩᱜ ᱠᱟᱱᱟ ᱠᱤ ᱟᱭᱢᱟ ᱛᱤᱨᱞᱟᱹ ᱠᱚ ᱱᱚᱣᱟ ᱨᱮᱠᱚ ᱡᱚᱱᱚᱲᱟᱜ ᱠᱟᱱᱟ ᱢᱮᱱᱛᱮ᱾ ᱮᱠᱟᱞ᱾ ᱮᱱᱛᱮ ᱠᱷᱟᱱ ᱵᱟᱨᱤᱫᱤ, ᱱᱚᱰᱮ ᱢᱤᱫᱴᱟᱝ ᱠᱟᱛᱷᱟ ᱞᱟᱹᱭ ᱦᱚᱸᱢ ᱞᱟᱹᱭ ᱛᱚᱨᱟ ᱠᱮᱫᱟ ᱡᱮ ᱢᱤᱫᱴᱟᱝ ᱛᱤᱨᱞᱟᱹᱣᱟᱜ ᱠᱷᱮᱞ ᱨᱮ ᱥᱮ ᱱᱚᱜᱼᱚᱭ ᱱᱚᱣᱟ ᱮᱱᱮᱡ ᱛᱮ ᱡᱚᱠᱷᱚᱱ ᱜᱮ ᱩᱱᱤᱭᱟᱜ ᱠᱮᱨᱤᱭᱟᱨ ᱮ ᱵᱮᱱᱟᱣᱟ, ᱟᱭᱢᱟ ᱞᱮᱠᱟᱱᱟᱜ ᱟᱱᱟᱴ ᱮᱴᱠᱮᱴᱚᱬᱮ ᱠᱚ ᱦᱤᱡᱩᱜᱼᱟ᱾ ᱟᱫᱚ ᱚᱱᱮ ᱚᱱᱟᱜᱮ ᱱᱟᱥᱮᱱᱟᱜ ᱢᱟᱱᱮ ᱡᱩᱫᱤ ᱞᱟᱹᱭ ᱯᱩᱥᱴᱟᱹᱣ ᱦᱩᱭ ᱠᱚᱜᱼᱟ, ᱪᱮᱫᱟᱜ ᱥᱮ ᱟᱭᱢᱟ ᱜᱟᱱ ᱫᱟᱨᱟᱭ ᱠᱟᱱ ᱫᱤᱱ ᱨᱮᱱ ᱡᱩᱣᱟᱹᱱ ᱯᱤᱲᱦᱤ ᱠᱚᱠᱚ ᱧᱮᱧᱮᱞ ᱠᱟᱱᱟ, ᱱᱚᱣᱟ ᱜᱟᱞᱢᱟᱨᱟᱣ ᱠᱚ ᱟᱸᱡᱚᱢ ᱮᱫᱟ, ᱩᱱᱠᱩ ᱞᱟᱹᱜᱤᱫ ᱛᱮ ᱱᱚᱣᱟ ᱢᱤᱫᱴᱟᱝ ᱥᱤᱠᱷᱱᱟᱹᱛ ᱦᱚᱸ ᱦᱩᱭᱩᱜᱚᱜᱼᱟ᱾ ᱚᱠᱟ ᱞᱮᱠᱟᱱᱟᱜ ᱯᱨᱚᱵᱞᱮᱢ ᱯᱷᱮᱥ ᱦᱩᱭᱩᱜᱚᱜᱼᱟ ᱡᱚᱠᱷᱚᱱ ᱜᱮ ᱱᱚᱜᱼᱚᱭ ᱱᱚᱣᱟ ᱠᱷᱮᱞᱳᱜ ᱞᱟᱭᱤᱱ ᱛᱮᱠᱚ ᱦᱤᱡᱩᱜᱚᱜᱼᱟ? ᱟᱹᱰᱤᱜᱟᱱ ᱡᱟᱦᱟᱸ ᱞᱮᱠᱟ ᱥᱯᱳᱨᱴᱥ ᱨᱮ, ᱡᱟᱦᱟᱱ ᱥᱯᱳᱨᱴᱥ ᱟᱵᱷᱭᱟᱥ, ᱡᱟᱦᱟᱸ ᱯᱨᱮᱠᱴᱤᱥ, ᱯᱨᱚᱛᱷᱚᱢ ᱡᱤᱱᱤᱥ ᱠᱟᱱᱟ ᱯᱨᱮᱠᱴᱤᱥ᱾ ᱡᱟᱦᱟᱸ ᱛᱤᱱᱟᱹᱜ ᱰᱷᱮᱨ ᱥᱚᱢᱚᱭ ᱵᱚᱱ ᱮᱢᱟ ᱯᱨᱮᱠᱴᱤᱥ ᱞᱟᱹᱜᱤᱫ ᱛᱮ, ᱩᱱᱟᱹᱜ ᱱᱟᱯᱟᱭ ᱟᱯᱱᱮ ᱟᱯ ᱠᱚᱢ ᱱᱤᱠᱷᱨᱟᱣ ᱫᱟᱲᱮᱭᱟᱜᱼᱟ, ᱩᱱᱟᱹᱜ ᱱᱟᱯᱟᱭ ᱚᱱᱟ ᱡᱟᱦᱟᱸ ᱠᱷᱮᱞ ᱨᱮᱜᱮ᱾ ᱱᱤᱛᱚᱜ ᱟᱨᱪᱟᱨᱤ ᱦᱩᱭᱩᱜ ᱠᱟᱱᱟ, ᱡᱟᱦᱟᱸ ᱟᱵᱚ ᱡᱮᱢᱚᱱ ᱢᱮᱱᱟ ᱵᱷᱮᱡᱟ ᱛᱩᱧ, ᱟᱵᱚ ᱫᱚ ᱱᱟᱦᱟᱜ ᱵᱚᱱ ᱟᱨᱪᱟᱨᱤ ᱦᱩᱭᱮᱱᱟ, ᱦᱚᱠᱤ ᱦᱩᱭᱮᱱᱟ, ᱯᱷᱩᱴᱵᱚᱞ ᱦᱩᱭᱮᱱᱟ, ᱦᱮᱱᱰᱵᱚᱞ ᱦᱩᱭᱮᱱᱟ, ᱠᱟᱨᱟᱴᱮ ᱦᱩᱭᱮᱱᱟ, ᱵᱟᱥᱠᱮᱴᱵᱚᱞ ᱦᱩᱭᱮᱱᱟ, ᱵᱷᱚᱞᱤᱵᱚᱞ ᱦᱩᱭᱮᱱᱟ, ᱮᱛᱷᱞᱮᱴᱤᱠᱥ ᱦᱩᱭᱮᱱᱟ᱾ ᱛᱚ ᱡᱟᱦᱟᱸ ᱜᱮᱢ ᱨᱮᱜᱮ ᱡᱮᱛᱮ ᱠᱷᱚᱱ ᱦᱩᱭᱩᱜ ᱠᱟᱱᱟ ᱠᱤ ᱱᱤᱡᱮᱭᱟᱜ ᱟᱵᱷᱭᱟᱥ, ᱯᱨᱮᱠᱴᱤᱥ, ᱚᱱᱟ ᱡᱟᱦᱟᱸ ᱛᱤᱱᱟᱹᱜ ᱯᱨᱮᱠᱴᱤᱥ ᱥᱚᱢᱚᱭ ᱨᱮ ᱮᱢ ᱢᱮ᱾ ᱡᱟᱦᱟᱸ ᱛᱤᱱᱟᱹᱜ ᱰᱷᱮᱨ ᱥᱚᱢᱚᱭ ᱮᱢ ᱠᱟᱛᱮ ᱯᱨᱮᱠᱴᱤᱥᱟᱢ, ᱟᱨ ᱚᱱᱟ ᱯᱨᱮᱠᱴᱤᱥ ᱦᱚᱸ ᱱᱤᱡᱮᱛᱮ ᱠᱤᱪᱷᱩ ᱜᱟᱱ ᱴᱮᱠᱱᱤᱠᱮᱞ ᱯᱨᱚᱵᱞᱮᱢ ᱦᱩᱭᱩᱜᱼᱟ, ᱡᱟᱦᱟᱸ ᱡᱮ ᱠᱳᱪ ᱠᱮ ᱢᱟᱫᱷᱭᱚᱢ ᱛᱮ ᱠᱳᱪ ᱠᱚ ᱮᱢᱚᱜ ᱟᱠᱚ, ᱡᱟᱦᱟᱸ ᱟᱵᱚ ᱵᱟᱵᱚᱱ ᱵᱟᱰᱟᱭᱟ᱾ ᱛᱚ ᱠᱤᱪᱷᱩ ᱜᱟᱱ ᱡᱤᱱᱤᱥ ᱚᱱᱟ ᱠᱳᱪ ᱵᱮᱥ ᱥᱮ ᱯᱨᱮᱠᱴᱤᱥ ᱦᱟᱛᱟᱣ ᱞᱟᱹᱜᱤᱫ ᱛᱚ ᱵᱮᱥ ᱠᱳᱪ ᱴᱷᱮᱱ ᱦᱚᱸ ᱥᱮᱱ ᱫᱚᱨᱠᱟᱨ ᱠᱟᱱᱟ᱾ ᱟᱨ ᱚᱱᱟ ᱞᱟᱹᱜᱤᱫ ᱛᱮ ᱱᱤᱛᱚᱜ ᱥᱚᱨᱠᱟᱨ ᱥᱮᱱ ᱛᱮᱦᱚᱸ ᱟᱹᱰᱤ ᱜᱟᱱ ᱴᱤᱪᱟᱨ, ᱥᱯᱳᱨᱴᱥ ᱴᱤᱪᱟᱨ ᱠᱚᱠᱚ ᱱᱤᱭᱩᱠᱛ ᱠᱟᱱᱟ, ᱩᱱᱠᱩ ᱠᱚ ᱢᱟᱫᱷᱭᱚᱢ ᱛᱮᱜᱮ ᱵᱚᱱ ᱚᱱᱟ ᱠᱚ ᱡᱮᱢᱚᱱ ᱵᱚᱱ ᱠᱚᱨᱟᱣ ᱢᱟ᱾ ᱟᱨ ᱥᱯᱳᱨᱴᱥ ᱨᱮ ᱡᱩᱫᱤ ᱵᱮᱥᱮᱢ ᱯᱨᱮᱠᱴᱤᱥ ᱠᱷᱟᱱ ᱠᱟᱹᱴᱤᱡ ᱡᱚᱢ ᱧᱩ ᱦᱚᱸ ᱫᱚᱨᱠᱟᱨᱚᱜ ᱠᱟᱱᱟ᱾ ᱡᱚᱢ ᱧᱩ ᱵᱮᱥᱮᱢ ᱡᱚᱢ ᱧᱩᱭ ᱠᱷᱟᱱ ᱤᱱᱟᱹ ᱠᱷᱟᱱ ᱟᱢᱟᱜ ᱦᱚᱲᱢᱚ ᱨᱮ ᱚᱱᱟ ᱦᱤᱥᱟᱹᱵ ᱛᱮ ᱡᱟᱦᱟᱸ ᱫᱚᱨᱠᱟᱨᱚᱜᱼᱟ, ᱡᱟᱦᱟᱸ ᱟᱢ ᱴᱷᱮᱱ ᱫᱟᱲᱮ ᱫᱚᱨᱠᱟᱨᱟ, ᱚᱱᱟ ᱦᱚᱸ ᱦᱤᱡᱩᱜᱼᱟ᱾ ᱟᱫᱚ ᱚᱱᱟ ᱠᱚᱦᱚᱸ ᱡᱮᱢᱚᱱ ᱟᱵᱚ ᱠᱚ ᱡᱟᱦᱟᱸ ᱯᱨᱚᱵᱞᱮᱢ ᱦᱤᱡᱩᱜᱼᱟ, ᱡᱟᱦᱟᱸᱭ ᱨᱮᱸᱜᱮᱡ ᱦᱚᱲ ᱠᱟᱱᱟᱭ, ᱩᱱᱠᱩ ᱫᱚ ᱥᱚᱢᱚᱭ ᱨᱮ ᱵᱮᱥ ᱴᱷᱤᱠ ᱵᱟᱠᱚ ᱡᱚᱢᱟ, ᱯᱟᱪᱷᱮ ᱪᱚ ᱩᱱᱤ ᱴᱷᱮᱱ ᱥᱚᱢᱚᱭ ᱰᱷᱮᱨ ᱯᱨᱮᱠᱴᱤᱥ ᱨᱮᱱᱟᱜ ᱵᱟᱭ ᱧᱟᱢᱟ᱾ ᱟᱵᱚ ᱫᱚ ᱱᱚᱝᱠᱟ ᱦᱚᱸ ᱢᱮᱱᱟᱜ ᱠᱚᱣᱟ ᱟᱹᱰᱤ ᱜᱟᱱ ᱠᱩᱲᱤ ᱜᱤᱫᱽᱨᱟᱹ, ᱡᱟᱦᱟᱸᱭ ᱡᱮ ᱠᱟᱹᱢᱤᱭᱮᱫᱼᱟ, ᱟᱡᱟᱜ ᱞᱟᱡ ᱟᱹᱥᱩᱞ ᱞᱟᱹᱜᱤᱫ ᱱᱟᱞᱦᱟ ᱦᱚᱸᱭ ᱱᱟᱞᱦᱟᱭᱮᱫᱼᱟ, ᱚᱸᱰᱮ ᱠᱷᱚᱱ ᱜᱮ ᱥᱚᱢᱚᱭ ᱵᱟᱧᱪᱟᱣ ᱠᱟᱛᱮ ᱟᱨ ᱯᱨᱮᱠᱴᱤᱥ ᱠᱟᱛᱮ ᱟᱡᱟᱜ ᱥᱯᱳᱨᱴᱥ ᱨᱮᱦᱚᱸ ᱥᱚᱢᱚᱭ ᱮᱢᱟ᱾ ᱱᱚᱝᱠᱟ ᱦᱚᱸ ᱠᱩᱲᱤ ᱜᱤᱫᱽᱨᱟᱹ ᱢᱮᱱᱟᱜ ᱠᱚᱣᱟ ᱡᱮ ᱱᱚᱝᱠᱟ ᱠᱟᱛᱮ ᱦᱚᱸ ᱠᱟᱹᱢᱤ ᱠᱚ ᱛᱚᱨᱟᱣᱮᱫᱼᱟ᱾ ᱟᱫᱚ ᱱᱮᱜᱼᱮ ᱱᱤᱝᱠᱟᱹᱱᱟᱜ ᱡᱩᱫᱤ ᱱᱤᱡᱮ ᱴᱷᱮᱱ ᱥᱚᱢᱚᱭ ᱟᱨ ᱵᱮᱥ ᱴᱟᱠᱟ ᱯᱩᱭᱥᱟᱹ ᱦᱚᱸ ᱵᱟᱝ ᱛᱟᱦᱮᱱ ᱨᱮᱦᱚᱸ, ᱠᱤᱱᱛᱩ ᱟᱢ ᱡᱩᱫᱤ ᱥᱚᱢᱚᱭ ᱵᱮᱥ ᱛᱮᱢ ᱮᱢᱟ, ᱯᱨᱮᱠᱴᱤᱥᱟᱢ, ᱤᱱᱟᱹᱜ ᱠᱷᱟᱱ ᱫᱚ ᱟᱢ ᱴᱷᱮᱱ ᱮᱴᱠᱮᱴᱚᱬᱮ ᱫᱚ ᱵᱟᱭ ᱦᱤᱡᱩᱜᱼᱟ᱾ ᱮᱠᱟᱞ᱾ ᱟᱨ ᱡᱚᱛᱚ ᱠᱷᱚᱱ ᱢᱟᱨᱟᱝ ᱟᱱᱟᱴ ᱫᱚ ᱞᱟᱹᱭ ᱜᱟᱱᱚᱜᱼᱟ ᱦᱚᱲ ᱦᱚᱯᱚᱱᱟᱜ ᱫᱚ ᱚᱠᱛᱚ ᱥᱟᱶ ᱥᱟᱶᱛᱮ ᱦᱚᱸᱜᱼᱚᱭ ᱡᱮ ᱢᱤᱫᱴᱟᱝ ᱠᱟᱹᱣᱰᱤ ᱨᱮᱱᱟᱜ ᱟᱱᱟᱴ ᱦᱮᱡ ᱜᱚᱫᱚᱜ ᱜᱮᱭᱟ᱾ ᱱᱚᱣᱟ ᱢᱤᱫᱴᱟᱝ ᱠᱚᱢᱚᱱ ᱟᱱᱟᱴ ᱠᱟᱱᱟ ᱥᱮ ᱠᱚᱢᱚᱱ ᱯᱨᱚᱵᱞᱮᱢ ᱞᱟᱹᱭ ᱜᱟᱱᱚᱜᱚᱜᱼᱟ᱾ ᱮᱱᱛᱮ ᱠᱷᱟᱱ ᱦᱚᱸᱜᱼᱚᱭ ᱱᱚᱣᱟ ᱠᱚ ᱟᱱᱟᱴ ᱥᱚᱞᱦᱮ ᱠᱟᱛᱮᱫ ᱜᱮ ᱛᱟᱲᱟᱢ ᱦᱩᱭᱩᱜᱼᱟ, ᱞᱟᱦᱟᱜ ᱦᱩᱭᱩᱜᱼᱟ, ᱛᱚᱵᱮ ᱟᱹᱱᱤᱡ ᱜᱮ ᱡᱤᱛᱠᱟᱹᱨ ᱦᱚᱸ ᱧᱟᱢᱚᱜᱚᱜᱼᱟ᱾ ᱮᱱᱛᱮ ᱠᱷᱟᱱ ᱜᱚᱱᱮᱥ ᱜᱚᱢᱠᱮ ᱴᱷᱮᱱ ᱠᱩᱠᱞᱤᱧ ᱫᱚᱦᱚᱭᱟ ᱡᱮ ᱦᱚᱸᱜᱼᱚᱭ ᱡᱮ ᱟᱱᱟᱴ ᱠᱚ ᱦᱤᱡᱩᱜᱚᱜ ᱠᱟᱱᱟ, ᱱᱚᱣᱟ ᱠᱚᱢᱟ ᱦᱟᱸᱜ ᱥᱚᱞᱦᱮ ᱞᱟᱜᱟᱜ ᱜᱮ, ᱢᱮᱱᱠᱷᱟᱱ ᱮᱱ ᱨᱮᱦᱚᱸ ᱢᱟᱱᱮ ᱠᱷᱮᱞ ᱛᱮ ᱚᱠᱟ ᱞᱮᱠᱟ ᱠᱟᱛᱮᱫ ᱠᱮᱨᱤᱭᱟᱨ ᱠᱚ ᱵᱮᱱᱟᱣ ᱜᱟᱱᱚᱜᱚᱜᱼᱟ, ᱚᱠᱟ ᱚᱠᱟ ᱯᱷᱤᱞᱰ ᱨᱮ ᱥᱮᱱ ᱫᱟᱲᱮᱣᱟᱱᱤᱡᱼᱟ, ᱱᱚᱣᱟ ᱵᱟᱵᱚᱫ ᱛᱮ ᱱᱟᱥᱮᱱᱟᱜ ᱡᱩᱫᱤᱢ ᱞᱟᱹᱭ ᱥᱚᱫᱚᱨ ᱛᱟᱵᱚᱱᱟ᱾ ᱱᱚᱣᱟ ᱫᱚ ᱜᱚᱢᱠᱮ ᱢᱟᱱᱮ ᱦᱟᱨ ᱰᱤᱥᱴᱨᱤᱠᱴ ᱨᱮ ᱢᱤᱫᱴᱮᱡ ᱠᱟᱛᱮ ᱮᱠᱟᱰᱮᱢᱤ ᱦᱩᱭᱩᱜ ᱞᱟᱹᱠᱛᱤ, ᱡᱮᱭᱥᱮ ᱮᱛᱷᱞᱮᱴᱤᱠᱥ ᱦᱳ ᱭᱟ ᱯᱷᱩᱴᱵᱚᱞ ᱦᱳ ᱭᱟ ᱪᱟᱦᱮ ᱦᱚᱠᱤ ᱦᱳ, ᱠᱨᱤᱠᱮᱴ ᱦᱳ, ᱠᱷᱳ ᱠᱷᱳ ᱦᱳ, ᱛᱟᱨᱯᱚᱨᱮ ᱱᱟᱱᱟ ᱨᱚᱠᱚᱢ ᱠᱷᱮᱞ ᱢᱟ ᱢᱮᱱᱟᱜ ᱜᱮ᱾ ᱛᱚᱵᱮ ᱯᱨᱚᱛᱮᱠᱴᱤ ᱡᱤᱞᱟ ᱨᱮ, ᱡᱮᱭᱥᱮ ᱟᱞᱮ ᱫᱚ ᱮᱠᱫᱚᱢ ᱥᱚᱵᱥᱮ ᱠᱟᱹᱴᱤᱡ ᱡᱤᱞᱟ ᱠᱟᱱᱟ ᱡᱟᱢᱛᱟᱲᱟ ᱡᱤᱞᱟ, ᱱᱚᱰᱮ ᱫᱚ ᱯᱷᱩᱴᱵᱚᱞ ᱥᱚᱝᱜᱷ ᱦᱚᱸ ᱵᱟᱹᱱᱩᱜᱼᱟ, ᱯᱷᱩᱴᱵᱚᱞ ᱠᱞᱟᱵᱽ ᱮᱱᱛᱮ ᱱᱚᱰᱮ ᱵᱟᱹᱱᱩᱜᱼᱟ᱾ ᱛᱚ ᱟᱭᱢᱟ ᱜᱚᱴᱮᱡ ᱚᱱᱠᱟ ᱜᱤᱫᱽᱨᱟᱹ ᱢᱮᱱᱟᱜ ᱠᱚᱣᱟ ᱡᱮ ᱢᱟᱱᱮ ᱠᱷᱮᱞ ᱨᱮᱱᱟᱜ ᱯᱨᱚᱛᱤᱵᱷᱟ ᱢᱟ ᱢᱮᱱᱟᱜ ᱛᱟᱠᱚ ᱜᱮ, ᱟᱯᱱᱟᱨᱟᱜ ᱦᱩᱱᱟᱹᱨ ᱢᱮᱱᱟᱜ ᱜᱮᱭᱟ, ᱮᱱᱠᱷᱟᱱ ᱚᱱᱟ ᱟᱯᱱᱟᱨ ᱦᱩᱱᱟᱹᱨ ᱩᱫᱩᱜ ᱞᱟᱹᱜᱤᱫ ᱩᱱᱠᱩ ᱡᱟᱭᱜᱟ ᱵᱟᱠᱚ ᱧᱟᱢ ᱫᱟᱲᱮᱭᱟᱜ ᱠᱟᱱᱟ᱾ ᱡᱮᱭᱥᱮ ᱰᱤᱦᱟᱹᱛ ᱜᱤᱨᱟᱹ ᱛᱚ, ᱰᱤᱦᱟᱹᱛ ᱠᱚᱨᱮ ᱯᱷᱩᱴᱵᱚᱞ ᱦᱚᱸ ᱦᱩᱭᱩᱜ ᱜᱮᱭᱟ, ᱮᱛᱷᱞᱮᱴᱤᱠᱥ ᱦᱚᱸ ᱠᱚᱢᱯᱤᱴᱤᱥᱚᱱ ᱛᱮ ᱥᱠᱩᱞ ᱠᱷᱚᱱ ᱦᱩᱭᱩᱜ ᱜᱮᱭᱟ, ᱡᱤᱞᱟ ᱞᱮᱵᱮᱞ ᱨᱮ ᱦᱩᱭ ᱵᱟᱲᱟᱜ ᱜᱮᱭᱟ ᱱᱚᱰᱮ᱾ ᱛᱚ ᱡᱤᱞᱟ ᱵᱷᱳᱨ ᱜᱮ, ᱡᱤᱞᱟ ᱥᱤᱢᱤᱛ ᱜᱮᱠᱚ ᱫᱚᱦᱚ ᱠᱟᱠᱚ ᱠᱟᱱᱟ ᱱᱚᱰᱮ᱾ ᱛᱚ ᱟᱨ ᱟᱵᱚ ᱱᱚᱰᱮ ᱮᱥᱴᱤ ᱜᱤᱫᱽᱨᱟᱹ ᱢᱟᱱ ᱞᱤᱭᱟ ᱚᱱᱠᱟ ᱦᱚᱲ ᱜᱤᱫᱽᱨᱟᱹ ᱮᱱᱛᱮ ᱡᱩᱫᱤ ᱠᱚ ᱞᱟᱦᱟᱜ ᱠᱟᱱ ᱠᱷᱟᱱ ᱱᱚᱰᱮ ᱠᱷᱚᱡ ᱤᱫᱤ ᱥᱚᱢᱚᱭ ᱜᱮ ᱱᱚᱰᱮᱱᱟᱜ ᱢᱟᱱᱮ ᱟᱹᱰᱤ ᱟᱹᱰᱤ ᱤᱭᱟᱹ ᱛᱟᱦᱮᱱ ᱠᱟᱱᱟ, ᱢᱟᱱᱮ ᱯᱚᱪᱯᱟᱛᱤ ᱞᱮᱠᱟ ᱦᱩᱭᱩᱜ ᱠᱟᱱᱟ ᱢᱤᱫᱴᱟᱝ᱾ ᱡᱮᱞᱮᱠᱟ ᱱᱚᱰᱮ ᱦᱚᱲ ᱜᱤᱫᱽᱨᱟᱹ ᱡᱟᱦᱟᱸᱭ ᱢᱟᱱᱮ ᱯᱷᱩᱴᱵᱚᱞ ᱠᱷᱮᱞᱟ ᱦᱚᱸ ᱥᱤᱞᱮᱠᱴᱮᱰ ᱦᱩᱭ ᱞᱮᱱᱟ ᱞᱟᱦᱟ ᱥᱚᱱᱛᱳᱥ ᱴᱨᱚᱯᱷᱤ ᱨᱮ ᱡᱟᱢᱛᱟᱲᱟ ᱡᱮᱞᱟ ᱠᱷᱚᱱ᱾ ᱛᱚ ᱡᱚᱵ ᱜᱮ ᱱᱚᱰᱮ ᱠᱷᱚᱱ ᱨᱟᱸᱪᱤ ᱠᱚ ᱠᱩᱞ ᱠᱮᱫ ᱠᱚᱣᱟ, ᱨᱟᱸᱪᱤ ᱨᱮ ᱩᱱᱠᱩ 100 ᱨᱮᱱ ᱠᱚᱲᱟ ᱜᱤᱫᱽᱨᱟᱹ ᱠᱚ ᱛᱟᱦᱮᱱ ᱠᱟᱱᱟ, ᱪᱮᱫ ᱠᱚ ᱢᱮᱛᱟᱜ ᱠᱟᱱᱟ, ᱴᱟᱴᱟ ᱴᱤᱮᱥᱮᱥ ᱥᱮ ᱪᱮᱫ ᱠᱚ ᱢᱮᱛᱟᱜᱼᱟ᱾ ᱚᱸᱰᱮ ᱠᱷᱚᱡ ᱰᱟᱭᱨᱮᱠᱴ ᱚᱱᱟ ᱥᱮᱞ ᱠᱷᱚᱡ ᱠᱚᱲᱟ ᱜᱤᱫᱽᱨᱟᱹ ᱠᱚ ᱨᱟᱠᱟᱵ ᱠᱚᱣᱟ ᱥᱟᱛᱴᱤ ᱟᱴᱴᱤ᱾ ᱱᱚᱰᱮ ᱠᱷᱚᱡ ᱵᱟᱨᱭᱟ ᱠᱤᱱ ᱪᱟᱞᱟᱣ ᱞᱮᱱᱟ, ᱢᱤᱫᱴᱮᱡ ᱪᱟᱞᱟᱣ ᱞᱮᱱᱟ, ᱛᱟᱦᱮᱸ ᱠᱟᱱᱟᱭ ᱥᱩᱠᱤᱱ ᱢᱩᱨᱢᱩ ᱟᱨ ᱢᱤᱫᱴᱮᱱ ᱩᱢᱮᱥ ᱦᱮᱢᱵᱨᱚᱢ᱾ ᱚᱸᱰᱮ ᱪᱟᱞᱟᱣ ᱠᱟᱛᱮ ᱠᱚ ᱪᱤᱠᱟ ᱠᱮᱫᱟ, ᱴᱟᱴᱟ ᱨᱮ ᱢᱟᱱᱮ ᱧᱮᱞᱮᱫ ᱠᱚᱣᱟ ᱠᱚ ᱱᱩᱠᱩ ᱫᱚ ᱰᱤᱦᱟᱹᱛ ᱠᱷᱚᱡ ᱠᱚᱲᱟ ᱜᱤᱫᱽᱨᱟᱹ ᱠᱚ ᱦᱮᱡ ᱠᱟᱱᱟ, ᱛᱚ ᱦᱚᱲ ᱠᱚᱲᱟ ᱜᱤᱫᱽᱨᱟᱹ ᱠᱟᱱᱟ ᱠᱚ᱾ ᱚᱸᱰᱮ ᱩᱱᱠᱩ ᱥᱮᱞ ᱨᱮᱱ ᱠᱚᱲᱟ ᱜᱤᱫᱽᱨᱟᱹ ᱠᱚ ᱦᱟᱛᱟᱣ ᱠᱮᱫ ᱠᱚᱣᱟ, ᱱᱩᱠᱤᱱ 48 ᱱᱚᱢᱵᱚᱨ ᱦᱟᱹᱵᱤᱡ ᱚᱱᱟ ᱴᱨᱟᱭᱟᱞ ᱨᱮᱠᱤᱱ ᱛᱟᱦᱮᱸ ᱠᱟᱱᱟ᱾ ᱢᱮᱱᱠᱷᱟᱱ ᱚᱸᱰᱮ ᱠᱚ ᱪᱤᱠᱟ ᱠᱮᱫᱟ, ᱩᱱᱠᱩ ᱵᱟᱠᱚ ᱦᱟᱛᱟᱣ ᱞᱮᱫ ᱠᱤᱱᱟ᱾ ᱮᱱᱛᱮ ᱦᱟᱛᱟᱣ ᱩᱪᱤᱛ ᱛᱟᱦᱮᱸ ᱠᱟᱱᱟ, ᱪᱮᱫᱟᱜ ᱥᱮ ᱦᱚᱲ ᱜᱤᱫᱽᱨᱟᱹ ᱠᱟᱱᱟ ᱠᱤᱱ ᱟᱨ ᱟᱹᱠᱤᱱᱟᱜ ᱦᱩᱱᱟᱹᱨ ᱡᱚᱠᱷᱚᱱ ᱠᱤᱱ ᱩᱫᱩᱜ ᱟᱠᱟᱫ ᱚᱸᱰᱮ, ᱛᱚ ᱚᱴᱳᱢᱮᱴᱤᱠ ᱩᱱᱠᱤᱱ ᱫᱚ ᱥᱤᱞᱮᱠᱴ ᱩᱪᱤᱛ ᱛᱟᱦᱮᱸ ᱠᱟᱱᱟ᱾ ᱟᱨ ᱯᱨᱚᱛᱮᱠᱴᱤ ᱡᱮᱞᱟ ᱨᱮ ᱮᱴᱠᱮᱴᱚᱬᱮ ᱱᱚᱣᱟ ᱠᱷᱟᱹᱛᱤᱨ ᱛᱮ ᱦᱩᱭᱩᱜ ᱠᱟᱱᱟ ᱡᱮ ᱜᱤᱫᱽᱨᱟᱹ ᱟᱯᱱᱟᱨ ᱯᱨᱚᱛᱤᱵᱷᱟ ᱵᱟᱠᱚ ᱩᱫᱩᱜ ᱫᱟᱲᱮᱭᱟᱜ ᱠᱟᱱᱟ᱾ ᱡᱟᱦᱟᱸ ᱫᱚ ᱡᱮᱞᱟ ᱨᱮ ᱡᱩᱫᱤ ᱠᱳᱪ ᱠᱚ ᱛᱟᱦᱮᱱᱟ, ᱛᱚ ᱚᱴᱳᱢᱮᱴᱤᱠ ᱠᱚ ᱪᱮᱫᱟ ᱠᱤᱪᱷᱩ ᱠᱷᱮᱞ ᱨᱮᱱᱟᱜ ᱦᱚᱸ᱾ ᱟᱨ ᱛᱟᱨᱯᱚᱨᱮ ᱡᱟᱭᱜᱟ ᱩᱫᱩᱜ ᱠᱚ ᱦᱩᱭᱩᱜᱼᱟ, ᱢᱟᱱ ᱞᱤᱭᱟ ᱨᱟᱡᱽ ᱞᱮᱵᱮᱞ ᱨᱮ ᱪᱟᱞᱟᱜ ᱞᱟᱹᱜᱤᱫ ᱱᱚᱰᱮ ᱠᱷᱚᱡ ᱦᱚᱸᱛᱚ ᱤᱫᱤ ᱦᱚᱲ ᱡᱩᱫᱤ ᱵᱟᱭ ᱛᱟᱦᱮᱱ ᱠᱷᱟᱱ, ᱪᱤᱠᱟ ᱠᱟᱛᱮ ᱩᱱᱤ ᱪᱟᱞᱟᱣ ᱫᱟᱲᱮᱭᱟᱜᱼᱟ? ᱢᱟᱱᱮ ᱠᱷᱮᱞ ᱯᱨᱚᱛᱤᱵᱷᱟ ᱡᱮᱞᱟ ᱞᱮᱵᱮᱞ ᱢᱟ ᱴᱷᱤᱠ ᱜᱮ ᱩᱫᱩᱜ ᱮ ᱠᱟᱱ, ᱢᱮᱱᱠᱷᱟᱱ ᱨᱟᱡᱽ ᱞᱮᱵᱮᱞ ᱨᱮ ᱪᱟᱞᱟᱜ ᱞᱟᱹᱜᱤᱫ ᱱᱚᱰᱮ ᱠᱷᱚᱡ ᱠᱳᱪ ᱦᱚᱸ ᱫᱚᱨᱠᱟᱨ ᱠᱟᱱᱟ ᱥᱮ ᱴᱤᱢ ᱢᱮᱱᱮᱡᱟᱨ ᱦᱚᱸ ᱫᱚᱨᱠᱟᱨ ᱠᱟᱱᱟ᱾ ᱵᱷᱟᱞᱮ ᱦᱤ ᱨᱮᱸᱜᱮᱡ ᱚᱨᱮᱡ ᱨᱮᱱ ᱜᱤᱫᱽᱨᱟᱹ ᱡᱟᱦᱟᱸ ᱞᱮᱠᱟᱛᱮ ᱵᱟᱠᱚ ᱛᱮᱭᱟᱨᱤᱭᱮᱫ ᱠᱟᱱ ᱜᱮᱭᱟ᱾ ᱢᱮᱱᱠᱷᱟᱱ ᱚᱸᱰᱮ ᱛᱤᱭᱟᱹᱜᱟ ᱚᱱᱟ ᱥᱟᱹᱦᱤ ᱡᱟᱭᱜᱟ ᱪᱤᱠᱟᱹ ᱠᱟᱛᱮ, ᱚᱱᱟ ᱥᱤᱲᱤ ᱞᱮᱵᱮᱫᱟ ᱪᱤᱠᱟᱹ ᱠᱟᱛᱮ? ᱱᱚᱣᱟ ᱨᱮᱱᱟᱜ ᱟᱹᱰᱤ ᱟᱹᱰᱤ ᱮᱴᱠᱮᱴᱚᱬᱮ ᱛᱟᱦᱮᱱ ᱠᱟᱱᱟ᱾ ᱟᱨ ᱥᱩᱫᱷᱩ ᱠᱷᱮᱞ ᱢᱚᱱᱛᱨᱤ ᱡᱚᱵ ᱢᱮᱱᱟᱭᱟ, ᱠᱷᱮᱞ ᱨᱮᱱᱟᱜ ᱯᱷᱟᱱᱰ ᱛᱚ ᱛᱟᱦᱮᱱ ᱠᱟᱱ ᱜᱮᱭᱟ᱾ ᱢᱟᱱᱞᱤᱭᱟ ᱥᱤᱨᱤᱯ ᱠᱷᱮᱞ ᱢᱚᱱᱛᱨᱤ ᱧᱩᱛᱩᱢ ᱨᱮᱱ ᱠᱚ ᱛᱟᱦᱮᱱ ᱠᱟᱱᱟ, ᱠᱳᱱᱳ ᱠᱷᱮᱞ ᱥᱮᱫ ᱱᱚᱛᱮ ᱡᱟᱦᱟᱱᱟᱜ ᱫᱷᱮᱭᱟᱱ ᱵᱟᱠᱚ ᱫᱷᱮᱭᱟᱱᱟᱜ ᱠᱟᱱᱟ᱾ ᱚᱱᱟ ᱤᱭᱟᱹᱛᱮ ᱡᱟᱦᱟᱸᱭ ᱦᱩᱱᱟᱹᱨ ᱢᱮᱱᱟᱜ ᱛᱟᱭ ᱨᱮᱦᱚᱸ ᱩᱱᱤ ᱜᱤᱫᱽᱨᱟᱹ ᱫᱚ ᱞᱟᱦᱟ ᱥᱮᱫ ᱵᱟᱭ, ᱡᱮᱭᱥᱮ ᱱᱩᱭ ᱢᱤᱫᱴᱮᱱ ᱢᱮᱱ ᱠᱮᱫ ᱞᱮᱠᱟ, ᱱᱩᱭᱴᱟᱜ ᱫᱤᱫᱤᱭ ᱢᱮᱱ ᱠᱮᱫ ᱞᱮᱠᱟ ᱡᱮ ᱠᱟᱹᱣᱰᱤ ᱨᱮᱱᱟᱜ ᱠᱤᱪᱷᱩ ᱮᱴᱠᱮᱴᱚᱬᱮ ᱛᱟᱦᱮᱱ ᱠᱟᱱᱟ, ᱯᱞᱟᱥ ᱡᱟᱭᱜᱟ ᱵᱟᱠᱚ ᱧᱟᱢ ᱮᱫᱟ᱾ ᱮᱴᱠᱮᱴᱚᱬᱮ ᱫᱚ ᱱᱚᱣᱟ ᱠᱟᱱᱟ, ᱡᱚᱵ ᱠᱷᱮᱞ ᱵᱤᱵᱷᱟᱜᱽ ᱨᱮ ᱯᱚᱭᱥᱟ ᱦᱤᱡᱩᱜ ᱠᱟᱱᱟ, ᱛᱚ ᱚᱱᱟ ᱠᱷᱚᱡ ᱜᱮ ᱡᱩᱫᱤ ᱢᱟᱱᱞᱤᱭᱟ ᱪᱩᱱᱟᱹᱣ ᱠᱟᱛᱮ ᱰᱤᱦᱟᱹᱛ ᱥᱮᱫ ᱠᱚ ᱤᱫᱤ ᱞᱮᱠᱚ ᱠᱷᱟᱡ ᱵᱟᱛᱟᱨ ᱠᱚᱜᱼᱟ, ᱢᱟᱱᱮ ᱤᱧ ᱥᱮᱱᱟᱜ ᱢᱮᱱ ᱫᱚ᱾ ᱱᱚᱛᱮ ᱠᱷᱚᱡ ᱡᱩᱫᱤ ᱢᱟᱱᱞᱤᱭᱟ ᱨᱮᱸᱜᱮᱡ ᱚᱨᱮᱡ ᱜᱤᱫᱽᱨᱟᱹ ᱟᱯᱱᱟᱨ ᱠᱷᱮᱞ ᱯᱨᱚᱛᱤᱵᱷᱟ ᱡᱮᱞᱟ ᱞᱮᱵᱮᱞ ᱨᱮ ᱩᱫᱩᱜ ᱠᱮᱫᱟ, ᱛᱚ ᱚᱴᱳᱢᱮᱴᱤᱠ ᱚᱱᱟ ᱨᱮ ᱦᱚᱭᱛᱳ ᱯᱷᱩᱴᱵᱚᱞ ᱨᱮᱱ ᱠᱟᱱ ᱠᱷᱟᱡ ᱫᱚ ᱯᱷᱩᱴᱵᱚᱞ ᱠᱳᱪ ᱟᱨ ᱴᱤᱢ ᱢᱮᱱᱮᱡᱟᱨ ᱪᱚᱭᱚᱱ ᱠᱟᱛᱮ ᱩᱱᱠᱤᱱ ᱤᱫᱤ ᱩᱪᱤᱛ ᱠᱟᱱᱟ ᱥᱟᱹᱦᱤ ᱡᱟᱭᱜᱟ ᱛᱮ᱾ ᱦᱚᱠᱤ ᱦᱚᱸ, ᱦᱚᱠᱤ ᱫᱚ ᱱᱚᱰᱮ ᱫᱚ ᱵᱟᱹᱱᱩᱜᱼᱟ, ᱟᱞᱮ ᱡᱟᱢᱛᱟᱲᱟ ᱡᱮᱞᱟ ᱫᱚ ᱦᱚᱠᱤ ᱠᱷᱮᱞ ᱠᱚᱫᱚ ᱰᱷᱮᱨ ᱫᱚ ᱵᱟᱝ ᱦᱩᱭ ᱵᱟᱲᱟᱜᱼᱟ᱾ ᱵᱟᱹᱱᱩᱜᱼᱟ, ᱠᱷᱟᱹᱞᱤ ᱮᱛᱷᱞᱮᱴ ᱤᱭᱟᱹ ᱜᱮ ᱦᱩᱭᱩᱜᱼᱟ᱾ ᱟᱨ ᱠᱟᱵᱟᱰᱤ ᱦᱚᱸ ᱦᱩᱭ ᱫᱚ ᱦᱩᱭ ᱵᱟᱲᱟᱜ ᱜᱮᱭᱟ, ᱟᱫᱚ ᱦᱚᱲ ᱜᱤᱫᱽᱨᱟᱹ ᱫᱚ ᱥᱮᱨᱚᱠᱚᱢ ᱵᱟᱠᱚ ᱪᱮᱥᱴᱟ, ᱵᱟᱠᱚ ᱫᱷᱮᱭᱟᱱ, ᱚᱱᱠᱟ ᱤᱭᱟᱹ ᱵᱟᱹᱱᱩᱜ ᱛᱮ, ᱠᱞᱟᱵᱽ ᱵᱟᱹᱱᱩᱜ ᱛᱮ᱾ ᱱᱚᱣᱟ ᱨᱮ ᱢᱤᱫᱴᱮᱡ ᱠᱚᱢᱤ ᱢᱮᱱᱟᱜᱼᱟ ᱟᱵᱚ ᱥᱟᱱᱛᱟᱲ ᱨᱮ᱾ ᱱᱚᱣᱟ ᱢᱤᱫᱴᱟᱝ ᱟᱱᱟᱴ ᱠᱟᱱ ᱜᱮᱭᱟ, ᱢᱟᱨᱟᱝ ᱟᱱᱟᱴ ᱠᱟᱱ ᱜᱮᱭᱟ ᱡᱮ ᱢᱤᱫᱴᱟᱝ ᱜᱟᱭᱤᱰ ᱨᱮᱱᱟᱜ ᱚᱵᱷᱟᱵᱽ ᱢᱟ ᱢᱮᱱᱟᱜ ᱟᱠᱟᱫ ᱜᱮ, ᱟᱨ ᱡᱟᱦᱟᱸ ᱠᱷᱟᱹᱛᱤᱨ ᱛᱮ ᱦᱚᱭᱛᱳ ᱦᱩᱱᱟᱹᱨ ᱛᱟᱦᱮᱱ ᱛᱩᱞᱩᱡ ᱦᱚᱸ ᱥᱟᱢᱟᱝ ᱥᱮᱫ ᱵᱟᱠᱚ ᱨᱟᱠᱟᱵ ᱦᱮᱡ ᱫᱟᱲᱮᱭᱟᱜ ᱠᱟᱱᱟ᱾ ᱢᱮᱱᱠᱷᱟᱱ ᱱᱚᱣᱟ ᱵᱟᱵᱚᱫ ᱛᱮ ᱟᱵᱚᱣᱟᱜ ᱜᱟᱞᱢᱟᱨᱟᱣ ᱞᱮᱛᱟᱲ ᱛᱟᱦᱮᱱᱟ, ᱪᱟᱨᱪᱟ ᱦᱩᱭᱩᱜᱼᱟ ᱟᱭᱢᱟ ᱠᱤᱪᱷᱩ᱾ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱛᱤᱨᱞᱟᱹ ᱠᱚ ᱡᱟᱦᱟᱸ ᱞᱮᱠᱟ ᱠᱚ ᱞᱟᱦᱟ ᱦᱮᱡ ᱟᱠᱟᱱ ᱛᱟᱵᱚᱱᱟ, ᱨᱟᱠᱟᱵ ᱟᱠᱟᱱᱟ ᱠᱚ, ᱧᱩᱛᱩᱢ ᱠᱚ ᱢᱟᱨᱥᱟᱞ ᱤᱫᱤᱭᱮᱫᱟ, ᱥᱮ ᱟᱠᱚᱣᱟᱜ ᱦᱩᱱᱟᱹᱨ ᱡᱟᱦᱟᱸ ᱠᱟᱱᱟ ᱚᱱᱟ ᱢᱤᱫᱴᱟᱝ ᱱᱮᱥᱱᱟᱞ ᱞᱮᱵᱮᱞ ᱨᱮ ᱩᱫᱩᱜ ᱮᱫᱟ ᱠᱚ᱾ ᱟᱨ ᱱᱚᱣᱟ ᱥᱟᱹᱨᱤᱜᱮ ᱢᱤᱫᱴᱟᱝ ᱜᱚᱨᱚᱵᱽ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱰᱮ ᱟᱭᱢᱟ ᱠᱤᱪᱷᱩ ᱟᱱᱟᱴ ᱮᱴᱠᱮᱴᱚᱬᱮ ᱨᱮᱱᱟᱜ ᱢᱟ ᱠᱟᱛᱷᱟ ᱦᱤᱡᱩᱜ ᱠᱟᱱ ᱜᱮ, ᱟᱨ ᱚᱱᱟ ᱵᱟᱵᱚᱫ ᱛᱮᱜᱮ ᱠᱩᱠᱞᱤᱧ ᱫᱚᱦᱚᱭᱟ ᱵᱟᱹᱨᱤ ᱫᱟᱹᱭ ᱴᱷᱮᱱ, ᱡᱮ ᱦᱚᱸᱜᱼᱚᱭ ᱠᱷᱟᱹᱞᱤ ᱜᱟᱭᱤᱰ ᱨᱮᱱᱟᱜ ᱜᱮ ᱚᱵᱷᱟᱵᱽ ᱥᱮ ᱱᱚᱰᱮ ᱟᱨᱦᱚᱸ ᱮᱴᱟᱜ ᱡᱟᱦᱟᱱᱟᱜ ᱚᱵᱷᱟᱵᱽ ᱠᱚ ᱢᱮᱱᱟᱜ ᱟᱠᱟᱫ ᱠᱷᱟᱹᱛᱤᱨ ᱛᱮ ᱡᱚᱛᱚ, ᱢᱟᱱᱮ, ᱡᱟᱹᱥᱛᱤ ᱠᱷᱚᱱ ᱡᱟᱹᱥᱛᱤ ᱠᱩᱲᱤ ᱜᱤᱫᱟᱹᱨ ᱠᱚ ᱵᱟᱠᱚ ᱨᱟᱠᱟᱵ ᱦᱮᱡ ᱫᱟᱲᱮᱭᱟᱜ ᱠᱟᱱᱟ, ᱢᱟᱱᱮ ᱚᱠᱟᱴᱟᱜ ᱦᱩᱭᱩᱜᱼᱟ? ᱜᱟᱭᱤᱰ ᱨᱮᱱᱟᱜ ᱚᱵᱷᱟᱵᱽ ᱠᱟᱱᱟ᱾ ᱥᱟᱹᱦᱤ ᱜᱟᱭᱤᱰ ᱵᱟᱵᱚᱱ ᱧᱟᱢ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜ ᱠᱟᱱᱟ, ᱡᱟᱦᱟᱸᱛᱮ ᱚᱠᱟ ᱢᱟᱱᱮ ᱜᱮᱢ ᱢᱟ, ᱥᱯᱳᱨᱴᱥ ᱢᱟ ᱟᱹᱰᱤ ᱨᱚᱠᱚᱢᱟᱜ ᱢᱮᱱᱟᱜᱼᱟ᱾ ᱚᱠᱟ ᱥᱯᱳᱨᱴᱥ ᱨᱮ ᱵᱷᱟᱜᱤᱧ ᱦᱟᱛᱟᱣᱟ ᱟᱨ ᱚᱠᱟ ᱥᱯᱳᱨᱴᱥ ᱨᱮ ᱵᱷᱟᱜᱽ ᱦᱟᱛᱟᱣ ᱠᱟᱛᱮ ᱡᱟᱦᱟᱸᱛᱮ ᱮᱠᱴᱩ ᱫᱳ ᱯᱨᱚᱠᱟᱨ ᱨᱮᱱᱟᱜ, ᱮᱠ ᱥᱤᱝᱜᱮᱞ ᱥᱯᱳᱨᱴᱥ ᱛᱟᱦᱮᱱᱟ᱾ ᱡᱟᱦᱟᱸ ᱞᱮᱠᱟ ᱴᱮᱵᱩᱞ ᱴᱮᱱᱤᱥ ᱦᱩᱭᱱᱟ, ᱞᱚᱱ ᱴᱮᱱᱤᱥ ᱦᱩᱭᱱᱟ, ᱚᱱᱟ ᱠᱚᱫᱚ ᱥᱤᱝᱜᱮᱞ, ᱪᱮᱥ ᱦᱩᱭᱱᱟ, ᱛᱚ ᱱᱚᱣᱟ ᱠᱚᱫᱚ ᱥᱤᱝᱜᱮᱞ ᱦᱩᱭᱱᱟ, ᱟᱨᱪᱟᱨᱤ ᱦᱩᱭᱱᱟ, ᱱᱚᱣᱟ ᱠᱚᱫᱚ ᱥᱤᱝᱜᱮᱞ᱾ ᱛᱚ ᱟᱢ ᱡᱟᱦᱟᱸ ᱛᱤᱱᱟᱹᱜ ᱱᱤᱡᱮᱢ ᱢᱮᱦᱱᱚᱛᱟ, ᱡᱟᱦᱟᱸ ᱛᱤᱱᱟᱹᱜ ᱢᱮᱦᱱᱚᱛᱟ, ᱚᱱᱟ ᱨᱮᱱᱟᱜ ᱯᱩᱨᱟᱹ ᱯᱷᱩᱞ, ᱡᱟᱦᱟᱸ ᱢᱮᱱᱟᱜᱼᱟ, ᱪᱮᱫ ᱠᱟᱱᱟ, ᱯᱩᱨᱟᱹ ᱟᱢᱜᱮᱢ ᱧᱟᱢᱟ ᱚᱱᱟ ᱨᱮᱭᱟᱜ ᱞᱟᱵᱷ᱾ ᱥᱤᱝᱜᱮᱞ ᱣᱟᱞᱟ ᱫᱚ ᱟᱢᱜᱮᱢ ᱧᱟᱢᱟ᱾ ᱟᱨ ᱡᱟᱦᱟᱸ ᱡᱮ ᱤᱭᱟᱹ ᱠᱟᱱᱟ, ᱯᱟᱨᱴᱤ, ᱢᱟᱱᱮ ᱯᱩᱨᱟᱹ ᱴᱤᱢ ᱣᱟᱨᱠ ᱠᱟᱱᱟ, ᱴᱤᱢ ᱣᱟᱨᱠ ᱨᱮᱫᱚ ᱢᱤᱫ ᱦᱚᱲᱟᱜ ᱢᱮᱦᱱᱚᱛ ᱛᱮᱫᱚ ᱯᱩᱨᱟᱹ ᱴᱤᱢ ᱫᱚ ᱵᱟᱭ ᱫᱟᱲᱮᱭᱟᱜᱼᱟ᱾ ᱚᱱᱠᱟ ᱦᱤᱥᱟᱹᱵ ᱛᱮ ᱩᱱᱠᱩ ᱚᱱᱟ, ᱮᱱᱠᱷᱟᱱ ᱱᱚᱣᱟ ᱱᱤᱛᱚᱜ ᱜᱟᱭᱤᱰ ᱱᱚᱣᱟ ᱧᱟᱢ ᱫᱚᱨᱠᱟᱨ ᱟᱭᱢᱟ ᱛᱤᱨᱞᱟᱹ ᱠᱚᱴᱷᱮᱱ, ᱠᱤ ᱟᱢ ᱫᱚ ᱥᱤᱝᱜᱮᱞ ᱣᱟᱞᱟ ᱜᱮ ᱟᱢ ᱫᱚ ᱮᱱᱮᱡ ᱞᱮᱠᱷᱟᱱ ᱱᱟᱯᱟᱭᱚᱜᱼᱟ᱾ ᱚᱱᱟ ᱨᱮᱫᱚ ᱡᱟᱦᱟᱸ ᱛᱤᱱᱟᱹᱜ ᱟᱢᱮᱢ ᱢᱮᱦᱱᱚᱛᱟ, ᱟᱢ ᱯᱩᱨᱟᱹ ᱛᱟᱨᱟ ᱡᱟᱦᱟᱸ ᱯᱚᱨᱤᱯᱚᱠᱠᱚ ᱡᱟᱦᱟᱸ ᱦᱤᱡᱩᱜᱼᱟ, ᱚᱱᱟ ᱥᱤᱨᱯ ᱟᱢ ᱞᱟᱹᱜᱤᱫ ᱦᱩᱭᱩᱜᱼᱟ᱾ ᱱᱚᱣᱟ ᱠᱟᱱᱟ᱾ ᱟᱨ ᱫᱩᱥᱨᱟ ᱠᱟᱱᱟ ᱠᱤ ᱡᱟᱦᱟᱸ ᱜᱟᱭᱤᱰ ᱟᱵᱚᱱ ᱢᱮᱱ, ᱚᱱᱟ ᱢᱤᱫᱴᱤᱡ ᱦᱩᱭᱱᱟ᱾ ᱫᱩᱥᱨᱟ ᱠᱤ ᱟᱭᱳ ᱵᱟᱵᱟ ᱠᱚ ᱴᱷᱮᱱ ᱦᱚᱸ ᱜᱚᱲᱚ, ᱮᱠᱴᱩ ᱵᱤᱥᱣᱟᱥ, ᱡᱟᱦᱟᱱ ᱠᱟᱹᱢᱤ ᱨᱮᱜᱮ ᱢᱤᱫᱴᱤᱡ ᱯᱟᱹᱛᱭᱟᱹᱣ ᱫᱚᱦᱚ ᱠᱟᱛᱮ ᱠᱩᱲᱤ ᱜᱤᱫᱽᱨᱟᱹ ᱠᱚ ᱟᱲᱟᱜ ᱫᱚᱨᱠᱟᱨ ᱠᱟᱱᱟ᱾ ᱟᱨ ᱡᱩᱫᱤ ᱯᱟᱹᱛᱭᱟᱹᱣ ᱵᱟᱵᱚᱱ ᱫᱚᱦᱚᱭᱟ, ᱤᱱᱟᱹᱜ ᱠᱷᱟᱱ ᱢᱟ ᱠᱟᱹᱢᱤ ᱢᱟᱲᱟᱝ ᱥᱮᱱ ᱵᱟᱵᱚᱱ ᱞᱟᱦᱟ ᱫᱟᱲᱮᱭᱟᱜᱼᱟ᱾ ᱡᱟᱦᱟᱸ ᱞᱮᱠᱟ ᱯᱷᱩᱴᱵᱚᱞ ᱨᱮᱱᱟᱜ, ᱟᱹᱞᱤᱧ ᱦᱚᱸ ᱯᱷᱩᱴᱵᱚᱞ ᱞᱤᱧ ᱯᱞᱮᱭᱟᱨ ᱠᱟᱱᱟᱞᱤᱧ, ᱟᱹᱞᱤᱧ ᱦᱚᱸ ᱱᱮᱥᱱᱟᱞ ᱞᱤᱧ ᱮᱱᱮᱡ ᱟᱠᱟᱫᱼᱟ ᱯᱷᱩᱴᱵᱚᱞ ᱨᱮ᱾ ᱛᱚ ᱱᱚᱣᱟ ᱫᱚ, ᱚᱱᱟ ᱦᱚᱸ ᱰᱤᱯᱷᱮᱱᱥ ᱨᱮ 2 ᱱᱚᱢᱵᱚᱨ ᱤᱭᱟᱹ ᱠᱚᱞᱤᱧ ᱮᱱᱮᱡ ᱛᱟᱦᱮᱸᱫ, 2 ᱱᱚᱢᱵᱚᱨ ᱠᱷᱚᱱ᱾ ᱛᱚ ᱡᱟᱦᱟᱸᱭ ᱠᱚ ᱴᱤᱢ ᱣᱟᱨᱠ, ᱴᱤᱢ ᱣᱟᱨᱠ ᱛᱚ ᱱᱤᱡᱮ ᱛᱮᱫᱚ ᱮᱠᱞᱟ ᱵᱚᱦᱩᱛ ᱫᱤᱠᱠᱟᱛ ᱜᱮᱭᱟ, ᱵᱟᱢ ᱤᱭᱟᱹ ᱫᱟᱲᱮᱭᱟᱜᱼᱟ᱾ ᱚᱱᱟᱛᱮ ᱟᱹᱞᱤᱧ ᱫᱚ ᱡᱟᱦᱟᱸ ᱜᱮ ᱛᱤᱨᱞᱟᱹ ᱠᱚᱠᱚ ᱮᱱᱮᱡ ᱠᱟᱱᱟ, ᱴᱤᱢ ᱣᱟᱨᱠ ᱨᱮᱦᱚᱸ ᱮᱱᱮᱡ ᱯᱮ, ᱠᱤᱱᱛᱩ ᱢᱮᱠᱥᱤᱢᱟᱢ ᱫᱚ ᱯᱷᱮᱵᱟᱨ ᱞᱤᱧ ᱮᱢᱟ ᱡᱟᱦᱟᱸ ᱥᱤᱝᱜᱮᱞ ᱯᱟᱨᱥᱚᱱ ᱨᱮᱠᱚ ᱮᱱᱮᱡ ᱠᱟᱱᱟ, ᱡᱮ ᱱᱟᱯᱟᱭ᱾ ᱚᱱᱟ ᱫᱚ ᱥᱟᱹᱦᱤ ᱜᱟᱭᱤᱰ ᱧᱟᱢ ᱫᱚᱨᱠᱟᱨ᱾ ᱮᱠᱟᱞ᱾ ᱟᱨ ᱱᱚᱰᱮ ᱟᱨ ᱢᱤᱫᱴᱟᱝ ᱠᱟᱛᱷᱟ, ᱱᱚᱜᱼᱚᱭ ᱡᱮ ᱱᱮᱛᱟᱨ ᱫᱤᱱ ᱨᱮ ᱛᱤᱨᱞᱟᱹ ᱠᱚ ᱱᱚᱜᱼᱚᱭ ᱴᱤᱢ ᱣᱟᱨᱠ ᱨᱮ ᱯᱷᱩᱴᱵᱚᱞ ᱠᱷᱮᱞᱳᱜ ᱦᱚᱸᱠᱚ ᱮᱛᱚᱦᱚᱵ ᱟᱠᱟᱫᱟ, ᱯᱷᱩᱴᱵᱚᱞ ᱮᱱᱮᱡ ᱦᱚᱸᱠᱚ ᱮᱛᱚᱦᱚᱵ ᱟᱠᱟᱫᱟ᱾ ᱟᱫᱚ ᱱᱚᱰᱮ ᱛᱤᱨᱞᱟᱹ ᱠᱚᱴᱷᱮᱱ ᱢᱤᱫᱴᱟᱝ ᱠᱟᱛᱷᱟ ᱥᱟᱢᱟᱝ ᱨᱮ ᱦᱮᱡ ᱜᱚᱫᱚᱜᱼᱟ ᱥᱟᱨᱟ ᱜᱷᱟᱹᱲᱤᱡ ᱜᱮ, ᱟᱛᱳ ᱚᱲᱟᱜ ᱠᱚ ᱠᱷᱚᱱ ᱟᱸᱡᱚᱢ ᱧᱟᱢ ᱟᱠᱟᱱᱟ ᱡᱮ ᱢᱟᱱᱮ ᱢᱟᱸᱡᱟᱱ ᱟᱠᱟᱱ ᱥᱮ ᱯᱨᱮᱠᱴᱤᱥ ᱴᱟᱭᱤᱢ ᱢᱤᱫᱴᱟᱝ ᱦᱩᱭᱩᱜᱼᱟ, ᱢᱟᱸᱡᱟᱱ ᱟᱹᱭᱩᱵ ᱫᱚ ᱯᱨᱮᱠᱴᱤᱥ ᱴᱟᱭᱤᱢ ᱦᱩᱭᱩᱜᱚᱜᱼᱟ, ᱩᱱ ᱴᱟᱭᱤᱢ ᱫᱚ ᱯᱨᱮᱠᱴᱤᱥ ᱠᱚ ᱪᱟᱞᱟᱜᱼᱟ᱾ ᱟᱫᱚ ᱚᱲᱟᱜ ᱦᱚᱲ ᱠᱚᱣᱟᱜ ᱠᱟᱛᱷᱟ ᱠᱚ ᱟᱸᱡᱚᱢᱟ ᱡᱮ ᱚᱠᱟᱨᱮ ᱠᱷᱮᱞ ᱮᱢ ᱪᱟᱞᱟᱜ ᱠᱟᱱᱟ, ᱫᱟᱠᱟ ᱪᱚᱸᱫᱟᱭ ᱢᱮ, ᱱᱚᱝᱠᱟᱱᱟᱜ ᱡᱮ ᱩᱱᱠᱩ ᱪᱮᱛᱟᱱ ᱨᱮ ᱠᱟᱛᱷᱟ ᱠᱚ ᱟᱸᱡᱚᱢ ᱞᱟᱜᱟᱣ ᱠᱚᱣᱟ, ᱦᱮᱸ, ᱟᱨ ᱡᱟᱦᱟᱸ ᱠᱷᱟᱹᱛᱤᱨ ᱦᱚᱭᱛᱳ ᱵᱟᱝ ᱠᱚ ᱞᱟᱦᱟ ᱫᱟᱲᱮᱭᱟᱜᱼᱟ, ᱱᱚᱝᱠᱟᱱᱟᱜ ᱜᱷᱚᱴᱚᱱ ᱠᱚ ᱜᱷᱚᱴᱟᱜᱼᱟ᱾ ᱛᱚ ᱱᱚᱝᱠᱟᱱᱟᱜ ᱜᱷᱚᱴᱚᱱ ᱠᱤ ᱟᱢ ᱥᱟᱞᱟᱜ ᱦᱚᱸ ᱜᱷᱚᱴᱟᱣ ᱵᱟᱲᱟᱣ ᱠᱟᱱᱟ? ᱵᱟᱝᱜᱮ, ᱱᱚᱣᱟ ᱜᱷᱚᱴᱚᱱ ᱫᱚ ᱤᱧ ᱥᱟᱞᱟᱜ ᱫᱚ ᱵᱟᱭ ᱦᱩᱭ ᱟᱠᱟᱱᱟ᱾ ᱪᱤᱠᱟᱹᱛᱮ ᱤᱧ ᱵᱟᱵᱟ ᱢᱟ ᱴᱟᱴᱟ ᱥᱴᱤᱞ ᱨᱮ ᱪᱟᱹᱠᱨᱤ ᱛᱟᱦᱮᱸᱫ, ᱴᱟᱴᱟ ᱨᱮ᱾ ᱟᱨ ᱚᱱᱟ ᱦᱤᱥᱟᱹᱵ ᱛᱮ ᱟᱞᱮ ᱠᱣᱟᱴᱟᱨ ᱨᱮᱞᱮ ᱛᱟᱦᱮᱸ ᱠᱟᱱᱟ᱾ ᱟᱨ ᱠᱣᱟᱴᱟᱨ ᱨᱮ ᱛᱟᱦᱮᱸ ᱞᱮᱠᱟ ᱤᱧ ᱫᱚ ᱢᱟᱱᱮ ᱯᱨᱮᱠᱴᱤᱥ ᱞᱟᱹᱜᱤᱫ ᱫᱚ ᱯᱩᱨᱟᱹ ᱯᱷᱩᱞ ᱴᱟᱭᱤᱢ, ᱡᱮ ᱡᱟᱦᱟᱸ ᱞᱮᱠᱟ ᱴᱤᱥᱠᱳ ᱥᱠᱩᱞ ᱤᱧ ᱯᱟᱲᱦᱟᱜ ᱛᱟᱦᱮᱸᱫ᱾ ᱟᱨ ᱯᱷᱟᱨᱥᱴ ᱡᱟᱦᱟᱸ ᱞᱮᱠᱟ ᱥᱮᱛᱟᱜ 6 ᱵᱟᱡᱮ ᱠᱷᱚᱱ 12 ᱵᱟᱡᱮ ᱛᱮ ᱮᱠ ᱥᱤᱯᱴ ᱪᱟᱞᱟᱜ ᱛᱟᱦᱮᱸᱫ ᱥᱠᱩᱞ, ᱟᱨ ᱛᱤᱠᱤᱱ 12 ᱵᱟᱡᱮ ᱠᱷᱚᱱ 5 ᱵᱟᱡᱮ ᱫᱷᱟᱹᱵᱤᱡ᱾ ᱡᱚᱠᱷᱚᱱ ᱟᱞᱮᱭᱟᱜ ᱯᱷᱟᱨᱥᱴ ᱦᱟᱯ ᱤᱭᱟᱹ ᱛᱟᱦᱮᱱᱟ, ᱠᱞᱟᱥ ᱛᱟᱦᱮᱱᱟ, ᱤᱱᱟᱹᱜ ᱠᱷᱟᱱ ᱯᱷᱟᱨᱥᱴ ᱦᱟᱯ ᱫᱚ ᱢᱟᱱᱮ ᱥᱮᱛᱟᱜ ᱵᱮᱲᱟ ᱞᱮ ᱯᱨᱮᱠᱴᱤᱥᱟ ᱛᱟᱦᱮᱸᱫ᱾ ᱠᱷᱟᱱ ᱟᱨ ᱥᱮᱠᱮᱱᱰ ᱦᱟᱯ ᱨᱮᱫᱚ ᱥᱮᱠᱮᱱᱰ ᱦᱟᱯ᱾ ᱟᱫᱚ ᱱᱚᱣᱟ ᱢᱟᱱᱮ ᱟᱹᱞᱤᱧ ᱥᱟᱞᱟᱜ ᱚᱱᱠᱟ ᱫᱚ ᱜᱷᱚᱴᱚᱱᱟ ᱫᱚ ᱵᱟᱭ ᱦᱩᱭᱩᱜ ᱠᱟᱱᱟ, ᱠᱤᱱᱛᱩ ᱟᱨᱚ ᱟᱭᱢᱟ ᱠᱩᱲᱤ ᱜᱤᱫᱽᱨᱟᱹ ᱠᱚ ᱥᱟᱞᱟᱜ, ᱛᱤᱨᱞᱟᱹ ᱠᱚ ᱥᱟᱞᱟᱜ ᱫᱚ ᱜᱷᱚᱴᱚᱱᱟ ᱜᱷᱟᱴᱟᱜ ᱜᱮᱭᱟ ᱱᱚᱣᱟ ᱡᱤᱱᱤᱥ᱾ ᱠᱤᱱᱛᱩ ᱡᱩᱫᱤ ᱟᱹᱵᱤᱱ ᱫᱟᱠᱟ ᱩᱛᱩ ᱨᱮᱜᱮ ᱡᱩᱫᱤ ᱱᱤᱡᱮᱨᱤᱡ ᱜᱤᱫᱽᱨᱟᱹ ᱵᱤᱱ ᱫᱚᱦᱚᱭᱮᱭᱟ, ᱤᱱᱟᱹᱜ ᱠᱷᱟᱱ ᱢᱟ ᱮᱠᱥᱴᱨᱟ ᱡᱟᱦᱟᱸ ᱠᱟᱱᱟ ᱚᱱᱟ ᱫᱚ ᱵᱟᱭ ᱦᱟᱛᱟᱣ ᱫᱟᱲᱮᱭᱟᱜᱼᱟ, ᱮᱠᱥᱴᱨᱟ ᱠᱟᱹᱢᱤ ᱵᱟᱭ ᱫᱟᱲᱮᱭᱟᱜᱼᱟ᱾ ᱱᱚᱣᱟ ᱨᱮᱫᱚ ᱡᱟᱦᱟᱸ ᱛᱤᱱᱟᱹᱜ ᱥᱚᱢᱚᱭ ᱯᱨᱮᱠᱴᱤᱥ ᱚᱱᱟ ᱫᱚ ᱮᱢ ᱫᱚᱨᱠᱟᱨ᱾ ᱟᱨ ᱚᱱᱠᱟ ᱡᱩᱫᱤ ᱡᱟᱦᱟᱸᱭ ᱴᱷᱮᱱ ᱱᱚᱝᱠᱟ ᱦᱩᱭᱩᱜ ᱠᱟᱱᱟ, ᱡᱟᱦᱟᱸᱭ ᱛᱤᱨᱞᱟᱹ ᱴᱷᱮᱱ ᱠᱤ ᱵᱟᱝᱜᱮ ᱟᱭᱳ ᱵᱟᱵᱟ ᱠᱚ ᱢᱟᱱᱟᱧ ᱠᱟᱱᱟ, ᱠᱷᱟᱱ ᱚᱱᱠᱟᱱ ᱩᱱᱤ ᱠᱩᱲᱤ ᱜᱤᱫᱽᱨᱟᱹ ᱡᱩᱫᱤ ᱱᱤᱡᱮᱭᱟᱜ ᱵᱷᱟᱣᱱᱟ, ᱢᱟᱱᱮ ᱡᱟᱦᱟᱸ ᱵᱩᱫᱽᱫᱷᱤᱡᱤᱵᱤ ᱦᱚᱲ ᱴᱷᱮᱱᱮ ᱫᱚᱦᱚᱭᱟ, ᱤᱱᱟᱹᱜ ᱠᱷᱟᱱ ᱵᱩᱫᱽᱫᱷᱤᱡᱤᱵᱤ ᱦᱚᱲ ᱫᱚ ᱚᱱᱟ ᱜᱟᱭᱤᱰᱞᱟᱭᱤᱱ ᱟᱭᱳ ᱵᱟᱵᱟ ᱴᱷᱮᱱ ᱥᱮᱱ ᱠᱟᱛᱮ ᱩᱱᱠᱩ ᱦᱚᱛᱮ ᱫᱟᱲᱮᱭᱟᱜᱼᱟ, ᱩᱱᱤ ᱩᱱᱟᱹᱜ ᱫᱷᱟᱹᱵᱤᱡ ᱵᱟᱭ ᱩᱭᱦᱟᱹᱨ ᱫᱟᱲᱮᱭᱟᱜ ᱠᱟᱱᱟ ᱟᱭᱳ ᱵᱟᱵᱟ, ᱠᱤ ᱱᱚᱣᱟ ᱞᱟᱭᱤᱱ ᱨᱮ ᱥᱮᱱ ᱞᱮᱱᱠᱷᱟᱱ ᱤᱧᱤᱡ ᱠᱩᱲᱤ ᱜᱤᱫᱽᱨᱟᱹ ᱛᱤᱱᱟᱹᱜ ᱢᱟᱱᱮ ᱪᱮᱛᱟᱱᱮ ᱨᱟᱠᱟᱵ ᱫᱟᱲᱮᱭᱟᱜᱼᱟ᱾ ᱚᱱᱟ ᱠᱚ ᱞᱟᱹᱯᱟᱹᱭ ᱟᱨ ᱞᱟᱹᱭ ᱪᱟ, ᱢᱟᱱᱮ ᱜᱚᱲᱚ ᱩᱱᱤ ᱠᱩᱲᱤ ᱜᱤᱫᱽᱨᱟᱹ ᱠᱮ ᱢᱚᱨᱟᱞ ᱥᱟᱯᱳᱨᱴ ᱮᱢ ᱞᱟᱹᱜᱤᱫ ᱛᱮ ᱵᱩᱫᱽᱫᱷᱤᱡᱤᱵᱤ ᱦᱚᱲ ᱠᱚᱦᱚᱸ ᱠᱟᱹᱴᱤᱡ ᱟᱭᱳ ᱵᱟᱵᱟ ᱠᱮ ᱥᱤᱠᱷᱟᱹᱣ ᱨᱮᱱᱟᱜ ᱫᱚᱨᱠᱟᱨ ᱠᱟᱱᱟ, ᱵᱟᱰᱟᱭ ᱫᱚᱨᱠᱟᱨ, ᱩᱱᱤ ᱠᱮ ᱮᱢ ᱫᱚᱨᱠᱟᱨ ᱠᱟᱱᱟ᱾ ᱜᱚᱱᱮᱥ ᱜᱚᱢᱠᱮ ᱴᱷᱮᱱ ᱤᱧ ᱠᱩᱠᱞᱤᱧ ᱫᱚᱦᱚᱭᱟ ᱡᱮ ᱦᱚᱸᱜᱼᱚᱭ ᱛᱤᱨᱞᱟᱹ ᱠᱚ ᱛᱤᱦᱤᱧ ᱠᱚ ᱞᱟᱦᱟ ᱦᱤᱡᱩᱜ ᱠᱟᱱᱟ, ᱡᱩᱫᱤᱭᱳ ᱟᱹᱰᱤ ᱨᱮᱭᱟᱨ ᱥᱮ ᱟᱹᱰᱤ ᱠᱚᱢ ᱠᱚ ᱞᱟᱦᱟ ᱦᱤᱡᱩᱜᱚᱜ ᱠᱟᱱᱟ, ᱢᱟᱱᱮ ᱡᱟᱦᱟᱸ ᱛᱤᱱᱟᱹᱜ ᱞᱟᱹᱠᱛᱤ ᱠᱟᱱᱟ, ᱡᱟᱦᱟᱸ ᱛᱤᱱᱟᱹᱜ ᱦᱟᱨ ᱛᱮ, ᱚᱱᱟ ᱦᱟᱨ ᱛᱮ ᱩᱱᱟᱹᱜ ᱵᱟᱝ ᱠᱚ ᱞᱟᱦᱟ ᱦᱮᱡ ᱫᱟᱲᱮᱭᱟᱜ ᱠᱟᱱᱟ, ᱥᱮ ᱚᱱᱮ ᱚᱱᱟ ᱜᱨᱳᱛᱷ ᱩᱱᱠᱩᱣᱟᱜ ᱵᱟᱝ ᱦᱩᱭᱩᱜ ᱠᱟᱱᱟ, ᱥᱮ ᱚᱱᱟ ᱩᱱᱠᱩ ᱯᱞᱟᱴᱯᱷᱚᱨᱢ ᱵᱟᱠᱚ ᱧᱟᱢ ᱮᱫᱟ᱾ ᱟᱫᱚ ᱱᱚᱣᱟ ᱨᱮᱱᱟᱜ ᱢᱤᱫᱴᱟᱝ ᱠᱟᱨᱚᱱ ᱟᱹᱰᱤ ᱦᱚᱲ ᱠᱚ ᱞᱟᱹᱭᱟ ᱡᱮ ᱯᱩᱨᱩᱥᱛᱟᱱᱛᱨᱤᱠ ᱥᱚᱢᱟᱡᱽ ᱢᱤᱫᱴᱟᱝ ᱠᱟᱨᱚᱱ ᱠᱟᱱᱟ, ᱡᱟᱦᱟᱸ ᱠᱷᱟᱹᱛᱤᱨ ᱛᱮ ᱠᱩᱲᱤ ᱜᱤᱫᱟᱹᱨ ᱠᱚ ᱵᱟᱠᱚ ᱞᱟᱦᱟ ᱦᱮᱡ ᱫᱟᱲᱮᱭᱟᱜ ᱠᱟᱱᱟ, ᱟᱠᱚᱣᱟᱜ ᱦᱩᱱᱟᱹᱨ ᱵᱟᱠᱚ ᱩᱫᱩᱜ ᱫᱟᱲᱮᱭᱟᱜ ᱠᱟᱱᱟ᱾ ᱢᱤᱫ ᱵᱟᱨ ᱫᱚ ᱱᱩᱭ ᱢᱮᱱ ᱠᱮᱫ ᱴᱷᱤᱠ ᱜᱮ ᱢᱮᱱᱫᱟ᱾ ᱢᱤᱫ ᱵᱟᱨ ᱫᱚ ᱜᱤᱫᱽᱨᱟᱹ ᱩᱯᱚᱨ ᱦᱚᱸ ᱠᱤᱪᱷᱩ ᱫᱚ ᱪᱷᱟᱹᱲ ᱟᱲᱟᱜ ᱞᱟᱹᱠᱛᱤ ᱠᱟᱱᱟ᱾ ᱡᱮᱭᱥᱮ ᱠᱷᱮᱞ ᱥᱚᱢᱵᱚᱱᱫᱷᱤᱛ ᱢᱤᱫ ᱵᱟᱨ ᱜᱤᱫᱽᱨᱟᱹ ᱠᱚ ᱛᱟᱦᱮᱱ ᱠᱟᱱ ᱜᱮᱭᱟ ᱤᱱᱴᱟᱨᱮᱥᱴᱤᱝ, ᱛᱚ ᱢᱤᱫ ᱵᱟᱨ ᱜᱚ ᱵᱟᱵᱟ ᱦᱚᱸ ᱥᱮ ᱟᱰᱮ ᱴᱚᱞᱟ ᱦᱚᱸᱠᱚ ᱨᱚᱲ ᱜᱚᱫ ᱜᱮᱭᱟ, ᱱᱩᱭ ᱠᱷᱮᱞᱟ ᱢᱮᱱᱛᱮ ᱪᱟᱞᱟᱜ ᱠᱟᱱᱟ ᱛᱚ ᱚᱠᱟᱭ ᱪᱟᱞᱟᱜ ᱠᱟᱱᱟ, ᱞᱮᱴ ᱦᱤᱡᱩᱜ ᱠᱟᱱᱟᱭ ᱛᱚ ᱪᱮᱠᱟᱭ ᱞᱮᱴᱚᱜ ᱠᱟᱱᱟ, ᱢᱟᱱᱮ ᱜᱟᱨᱡᱮᱱ ᱦᱚᱸ ᱵᱷᱚᱨᱚᱥᱟ ᱵᱟᱝ ᱛᱟᱦᱮᱱ ᱠᱟᱱᱟ᱾ ᱡᱮᱢᱚᱱ ᱱᱤᱛᱚᱜ ᱫᱤᱫᱤ ᱢᱮᱱᱮᱫ ᱛᱟᱦᱮᱱ ᱞᱮᱠᱟ ᱡᱮ ᱠᱤᱪᱷᱩ ᱫᱚ ᱜᱤᱫᱽᱨᱟᱹ ᱨᱮᱦᱚᱸ ᱠᱤᱪᱷᱩ ᱵᱷᱚᱨᱚᱥᱟ ᱞᱟᱹᱠᱛᱤ ᱠᱟᱱᱟ᱾ ᱠᱷᱮᱞ ᱢᱟᱱᱮ ᱪᱟᱞᱟᱜ ᱠᱟᱱᱟ ᱛᱚ ᱩᱱᱤ ᱟᱭᱟᱜ ᱡᱮᱦᱮᱛᱩ ᱟᱭᱟᱜ ᱢᱚᱱᱮᱨᱮ ᱠᱷᱮᱞ ᱞᱟᱦᱟ ᱥᱮᱫ ᱪᱟᱞᱟᱜ ᱨᱮᱱᱟᱜ ᱠᱤᱪᱷᱩ ᱛᱚ ᱤᱭᱟᱹ ᱢᱮᱱᱟᱜᱼᱟ, ᱢᱚᱱ ᱢᱮᱱᱟᱜ ᱛᱟᱭᱟ᱾ ᱛᱚ ᱜᱤᱫᱽᱨᱟᱹ ᱠᱚ ᱢᱟᱱᱮ ᱠᱷᱮᱞᱟᱭ ᱩᱫᱩᱜ ᱠᱟᱱ ᱠᱷᱟᱱ ᱫᱚ ᱠᱷᱮᱞ ᱦᱚᱪᱚᱱᱚᱜ ᱠᱚ, ᱟᱨ ᱜᱚ ᱵᱟᱵᱟ ᱦᱚᱸ ᱩᱱᱟᱹᱜ ᱤᱭᱟᱹ ᱫᱚ ᱵᱟᱝ, ᱢᱟᱱᱮ ᱜᱟᱭᱰᱤᱝ ᱫᱚᱨᱠᱟᱨ ᱠᱟᱱᱟ ᱡᱮ ᱟᱯᱱᱟᱨ ᱜᱤᱫᱽᱨᱟᱹᱭ ᱠᱷᱮᱞᱮᱫ ᱠᱟᱱ ᱠᱷᱟᱱ ᱫᱚ ᱛᱷᱚᱲᱟ ᱥᱟᱯᱳᱨᱴ ᱦᱚᱸ ᱮᱢᱚᱜ ᱞᱟᱹᱠᱛᱤ ᱠᱟᱱᱟ᱾ ᱥᱟᱯᱳᱨᱴ ᱦᱚᱸ ᱞᱟᱹᱠᱛᱤ ᱠᱟᱱᱟ᱾ ᱮᱠᱟᱞ, ᱢᱮᱱᱠᱷᱟᱱ ᱜᱚᱱᱮᱥ ᱜᱚᱢᱠᱮ, ᱱᱚᱜᱼᱚᱭ ᱱᱚᱰᱮ ᱟᱨ ᱢᱤᱫᱴᱟᱝ ᱱᱟᱥᱮᱱᱟᱜ ᱠᱟᱛᱷᱟ ᱤᱧᱤᱧ ᱛᱚᱸᱜᱮ ᱛᱚᱨᱟᱣᱟᱜᱼᱟ, ᱡᱮ ᱠᱚᱲᱟ ᱜᱤᱫᱟᱹᱨ ᱢᱤᱫᱴᱟᱝ ᱡᱚᱠᱷᱚᱱ ᱠᱷᱮᱞ ᱮ ᱪᱟᱞᱟᱜ ᱠᱟᱱᱟ, ᱯᱨᱮᱠᱴᱤᱥ ᱮ ᱪᱟᱞᱟᱜ ᱠᱟᱱᱟ, ᱩᱱᱫᱚ ᱚᱱᱠᱟᱱᱟᱜ ᱠᱩᱠᱞᱤ ᱠᱚ ᱵᱟᱝ ᱦᱤᱡᱩᱜ ᱠᱟᱱᱟ᱾ ᱢᱮᱱᱠᱷᱟᱱ ᱢᱤᱫᱴᱟᱝ ᱠᱩᱲᱤ ᱜᱤᱫᱟᱹᱨ ᱡᱚᱠᱷᱚᱱ ᱚᱲᱟᱜ ᱠᱷᱚᱱᱟᱜ ᱮ ᱩᱰᱩᱠᱚᱜ ᱠᱟᱱᱟ ᱡᱟᱦᱟᱱᱟᱜ ᱠᱟᱹᱢᱤ ᱞᱟᱹᱜᱤᱫ ᱥᱮ ᱠᱷᱮᱞ ᱞᱟᱹᱜᱤᱫ, ᱩᱱᱫᱚ ᱟᱭᱢᱟ ᱞᱮᱠᱟᱱᱟᱜ ᱠᱟᱛᱷᱟ ᱥᱟᱢᱟᱝ ᱨᱮ ᱦᱤᱡᱩᱜᱚᱜ ᱠᱟᱱᱟ᱾ ᱟᱫᱚ ᱦᱚᱸᱜᱼᱚᱭ ᱱᱚᱣᱟ ᱡᱮ ᱵᱟᱨ ᱞᱮᱠᱟ ᱢᱟᱱᱚᱥᱤᱠᱚᱛᱟ, ᱵᱟᱨ ᱞᱮᱠᱟ ᱩᱭᱦᱟᱹᱨ ᱵᱷᱟᱵᱽᱱᱟ, ᱢᱟᱱᱮ ᱪᱮᱫᱟᱜ, ᱪᱮᱫ ᱠᱟᱨᱚᱱ ᱛᱮ ᱦᱮᱡ ᱫᱟᱲᱮᱭᱟᱜᱼᱟ? ᱥᱚᱢᱚᱭ ᱦᱚᱸ ᱠᱤᱪᱷᱩ ᱫᱚ ᱢᱟᱱᱮ ᱱᱚᱝᱠᱟ ᱡᱷᱟᱹᱞ ᱧᱚᱜ ᱯᱨᱮᱠᱴᱤᱥ ᱪᱟᱞᱟᱜ ᱠᱚᱨᱛᱮ ᱜᱮᱞᱮ ᱜᱚ ᱵᱟᱵᱟ ᱦᱚᱸ ᱠᱤᱪᱷᱩ ᱵᱚᱛᱚᱨ ᱛᱟᱦᱮᱱ ᱠᱟᱱᱟ ᱢᱚᱱᱮ ᱦᱚᱭ, ᱡᱮ ᱡᱷᱟᱹᱞ ᱮ ᱪᱟᱞᱟᱜ ᱠᱟᱱᱟ ᱜᱤᱫᱽᱨᱟᱹ, ᱫᱮᱨᱤᱜ ᱠᱟᱱᱟᱭ, ᱥᱮ ᱡᱟᱦᱟᱱᱟᱜ ᱪᱮᱫ ᱦᱩᱭ ᱫᱟᱲᱮᱭᱟᱜᱼᱟ, ᱢᱟᱱᱮ ᱵᱚᱛᱚᱨ ᱛᱟᱦᱮᱱ ᱠᱟᱱᱟ ᱱᱤᱛᱚᱜ ᱥᱚᱢᱚᱭ ᱩᱯᱚᱨ ᱨᱮ᱾ ᱟᱨ ᱵᱷᱚᱨᱥᱟ ᱠᱚᱦᱚᱸ ᱱᱤᱛᱚᱜ ᱫᱚ ᱚᱱᱠᱟ ᱥᱮᱨᱚᱠᱚᱢ ᱜᱚ ᱵᱟᱵᱟ ᱨᱮ ᱵᱟᱝ ᱛᱟᱦᱮᱱ ᱠᱟᱱᱟ, ᱡᱮ ᱜᱤᱫᱽᱨᱟᱹ ᱵᱟᱭᱨᱮ ᱪᱟᱞᱟᱣ ᱠᱟᱱᱟ, ᱚᱠᱟᱨᱮ ᱢᱮᱱᱟᱭᱟ ᱵᱟᱝ ᱢᱮᱱᱟᱭᱟ᱾ ᱤᱱᱟᱹ ᱠᱚᱜᱮ ᱯᱟᱥᱮᱡ ᱢᱚᱱᱮ ᱦᱚᱭ ᱦᱩᱭ ᱫᱟᱲᱮᱭᱟᱜᱼᱟ ᱱᱮ ᱦᱚᱲᱟᱜ ᱟᱱᱫᱟᱡᱽ ᱨᱮᱫᱚ ᱮᱱᱛᱮᱫ᱾ ᱮᱠᱟᱞ, ᱮᱠᱟᱞ᱾ ᱟᱨ ᱟᱢ ᱛᱚ ᱫᱤᱨᱜᱷᱚ ᱫᱤᱱ ᱥᱮ ᱟᱭᱢᱟ ᱫᱤᱱ ᱠᱷᱚᱱᱟᱜ ᱱᱚᱣᱟ ᱨᱮᱯᱷᱨᱤ ᱠᱟᱹᱢᱤ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱢᱮᱭᱟ᱾ ᱚᱱᱟ ᱞᱮᱠᱟᱨᱮ ᱥᱟᱱᱛᱟᱲ ᱥᱮ ᱟᱹᱫᱤᱵᱟᱹᱥᱤ ᱛᱤᱨᱞᱟᱹ ᱠᱚ ᱚᱠᱟ ᱞᱮᱠᱟ ᱱᱚᱣᱟ ᱠᱷᱮᱞᱳᱰ ᱥᱟᱞᱟᱜ ᱠᱚ ᱡᱚᱯᱲᱟᱣ ᱠᱟᱱᱟ, ᱚᱠᱟ ᱞᱮᱠᱟ ᱠᱚ ᱞᱟᱦᱟ ᱦᱤᱡᱩᱜ ᱠᱟᱱᱟ, ᱪᱮᱫ ᱞᱮᱠᱟᱢ ᱧᱮᱞ ᱟᱠᱟᱫ ᱠᱚᱣᱟ? ᱠᱷᱮᱞᱟ ᱫᱚ ᱰᱤᱦᱟᱹᱛ ᱞᱮᱵᱮᱞ ᱨᱮᱫᱚ ᱵᱮᱥᱤᱨ ᱵᱷᱟᱜᱽ ᱛᱮᱫᱚ ᱟᱵᱚ ᱥᱟᱱᱛᱟᱲ ᱠᱚᱜᱮ ᱢᱮᱱᱟᱜ ᱠᱚᱣᱟ ᱠᱷᱩᱵ ᱡᱟᱹᱥᱛᱤ ᱫᱚ᱾ ᱟᱵᱚ ᱟᱹᱫᱤᱵᱟᱹᱥᱤ ᱥᱟᱱᱛᱟᱲ ᱜᱮ ᱰᱷᱮᱨ ᱵᱷᱟᱜᱽ ᱛᱮ ᱯᱷᱩᱴᱵᱚᱞ ᱠᱷᱮᱞᱟ ᱨᱮᱫᱚ ᱠᱩᱲᱤ ᱜᱤᱫᱽᱨᱟᱹ ᱦᱚᱸᱠᱚ ᱠᱷᱮᱞ ᱠᱷᱟᱡ ᱫᱚ ᱰᱷᱮᱨ ᱵᱷᱟᱜᱽ ᱛᱮᱫᱚ ᱟᱵᱚ ᱦᱚᱲ ᱜᱮ ᱢᱮᱱᱟᱜ ᱠᱚᱣᱟ, ᱟᱵᱚ ᱥᱟᱱᱛᱟᱲ ᱜᱮ ᱢᱮᱱᱟᱜ ᱠᱚᱣᱟ᱾ ᱟᱨ ᱠᱚᱲᱟ ᱜᱤᱫᱽᱨᱟᱹ ᱨᱮᱦᱚᱸ ᱵᱮᱥᱤᱨ ᱵᱷᱟᱜᱽ ᱛᱮᱫᱚ ᱧᱮᱞ ᱟᱠᱟᱫ ᱠᱚᱣᱟ ᱢᱚᱴᱟᱢᱩᱴᱤ 12-13 ᱵᱚᱪᱷᱚᱨ ᱜᱟᱱ ᱨᱮᱯᱷᱨᱤ ᱦᱩᱭ ᱠᱟᱱᱟ᱾ ᱟᱨ ᱟᱵᱚ ᱱᱚᱰᱮ ᱡᱟᱢᱛᱟᱲᱟ ᱱᱚᱣᱟ ᱰᱤᱥᱴᱨᱤᱠᱴ ᱠᱷᱚᱱ ᱱᱮᱥᱱᱟᱞ ᱞᱮᱵᱮᱞ ᱨᱮᱯᱷᱨᱤ ᱢᱮᱱᱟᱭ ᱜᱮᱭᱟ ᱫᱚᱨᱯᱚᱱ ᱢᱟᱨᱟᱱᱰᱤ᱾ ᱫᱚᱨᱯᱚᱱ ᱢᱟᱨᱟᱱᱰᱤ ᱢᱮᱱᱟᱭᱟ᱾ ᱢᱮᱱᱠᱷᱟᱱ ᱩᱱᱤ ᱱᱤᱛ ᱦᱟᱹᱵᱤᱡ ᱛᱮ ᱡᱟᱦᱟᱸ ᱴᱷᱮᱡ ᱜᱮ ᱚᱱᱠᱟ ᱡᱟᱭᱜᱟ ᱵᱟᱠᱚ ᱮᱢᱟᱣ ᱠᱟᱣᱫᱮᱭᱟ, ᱯᱟᱥ ᱠᱟᱛᱮ ᱢᱟ ᱦᱮᱡ ᱟᱠᱟᱱ ᱜᱮ᱾ ᱮᱱᱛᱮ ᱡᱟᱦᱟᱸᱴᱟᱜ ᱠᱷᱮᱞᱟ ᱨᱮᱜᱮ ᱚᱱᱠᱟ ᱞᱟᱹᱴᱩ ᱠᱷᱮᱞᱟ ᱨᱮ ᱪᱟᱱᱥ ᱵᱟᱭ ᱧᱟᱢ ᱟᱠᱟᱫᱼᱟ, ᱚᱱᱛᱮ ᱵᱟᱭ ᱧᱟᱢ ᱫᱟᱲᱮ ᱟᱠᱟᱫᱟ᱾ ᱟᱨ ᱠᱷᱮᱞᱟ ᱢᱚᱫᱽᱫᱷᱮ ᱨᱮᱫᱚ ᱧᱮᱞ ᱠᱟᱜ ᱠᱚᱣᱟ ᱰᱷᱮᱨ ᱫᱚ, ᱫᱤᱫᱤ ᱢᱮᱱ ᱠᱮᱫ ᱞᱮᱠᱟ ᱟᱵᱚ ᱦᱚᱲ ᱴᱷᱮᱱ ᱫᱚ ᱫᱟᱲᱮ ᱦᱚᱸ ᱢᱮᱱᱟᱜᱼᱟ, ᱠᱷᱮᱞ ᱨᱮᱱᱟᱜ ᱢᱚᱱᱮ ᱦᱚᱸ ᱢᱮᱱᱟᱜᱼᱟ, ᱟᱨ ᱡᱤᱫ ᱦᱚᱸ ᱢᱮᱱᱟᱜᱼᱟ᱾ ᱟᱨ ᱰᱷᱮᱨ ᱵᱷᱟᱜᱽ ᱛᱮ ᱱᱚᱣᱟ ᱠᱚᱫᱚ ᱟᱵᱚ ᱥᱟᱱᱛᱟᱲ ᱜᱮ ᱰᱤᱦᱟᱹᱛ ᱨᱮᱫᱚ ᱯᱷᱩᱴᱵᱚᱞ ᱠᱚᱫᱚ ᱵᱮᱥᱤᱨ ᱵᱷᱟᱜᱽ ᱛᱮᱫᱚ ᱟᱵᱚ ᱥᱟᱱᱛᱟᱲ ᱵᱚᱭᱦᱟ ᱠᱚ ᱠᱷᱮᱞ ᱵᱟᱲᱟᱭᱟ ᱰᱷᱮᱨ ᱵᱷᱟᱜᱽ ᱛᱮ᱾ ᱮᱠᱟᱞ, ᱟᱫᱚ ᱦᱚᱸᱜᱼᱚᱭ ᱡᱮ ᱟᱹᱫᱤᱵᱟᱹᱥᱤ ᱨᱮᱱ ᱜᱮᱠᱚ ᱠᱷᱮᱞ ᱠᱟᱱᱟ ᱟᱹᱰᱤ ᱰᱤᱦᱟᱹᱛ ᱠᱚᱨᱮ, ᱢᱮᱱᱠᱷᱟᱱ ᱰᱤᱥᱴᱨᱤᱠᱴ ᱞᱮᱵᱮᱞ, ᱥᱴᱮᱴ ᱞᱮᱵᱮᱞ, ᱱᱮᱥᱱᱮᱞ ᱞᱮᱵᱮᱞ ᱨᱮᱫᱚ ᱪᱮᱫᱟᱜ ᱟᱨᱠᱤ ᱵᱟᱝ ᱠᱚ ᱥᱮᱴᱮᱨ ᱫᱟᱲᱮᱭᱟᱜ ᱠᱟᱱᱟ? ᱢᱟᱱᱮ, ᱟᱫᱚ ᱦᱚᱸᱜᱼᱚᱭ ᱱᱚᱣᱟ ᱡᱮ ᱵᱟᱠᱚ ᱥᱮᱴᱮᱨ ᱫᱟᱲᱮᱭᱟᱜ ᱠᱟᱱᱟ, ᱚᱱᱟ ᱡᱟᱦᱟᱸ ᱜᱮᱯ ᱢᱮᱱᱟᱜ ᱟᱠᱟᱫᱟ, ᱚᱱᱮ ᱚᱱᱟ ᱜᱮᱯ ᱪᱮᱫ ᱞᱮᱠᱟ ᱠᱟᱛᱮ ᱯᱩᱨᱚᱱ ᱦᱩᱭᱩᱜᱚᱜᱼᱟ? ᱱᱚᱣᱟ ᱫᱚ ᱱᱩᱠᱩ ᱡᱟᱦᱟᱸᱭ ᱡᱮᱞᱟ ᱯᱷᱩᱴᱵᱚᱞ ᱥᱚᱝᱜᱷ ᱨᱮᱱ ᱴᱤᱢ ᱢᱮᱱᱮᱡᱟᱨ ᱡᱟᱦᱟᱸᱭ ᱵᱟᱠᱚ ᱛᱟᱦᱮᱱ ᱠᱟᱱᱟ, ᱱᱩᱠᱩ ᱴᱷᱮᱱ ᱱᱚᱣᱟ ᱫᱟᱭᱤᱛᱛᱚ ᱫᱚ ᱦᱩᱭᱩᱜ ᱞᱟᱹᱠᱛᱤ ᱠᱟᱱᱟ᱾ ᱡᱮᱭᱥᱮ ᱠᱤ ᱯᱨᱚᱛᱮᱠᱴᱤ ᱡᱮᱞᱟ ᱨᱮ ᱢᱮᱱᱟᱜ ᱠᱚᱣᱟ ᱥᱮᱠᱨᱮᱴᱟᱨᱤ, ᱯᱷᱩᱴᱵᱚᱞ ᱥᱚᱝᱜᱷ ᱨᱮᱱ ᱥᱮᱠᱨᱮᱴᱟᱨᱤ ᱢᱮᱱᱟᱜ ᱠᱚᱣᱟ᱾ ᱛᱚ ᱱᱚᱰᱮ ᱫᱚ ᱦᱚᱲ ᱫᱚ ᱵᱟᱹᱱᱩᱜ ᱠᱚᱣᱟ, ᱠᱷᱮᱞ ᱟᱠᱚ ᱟᱵᱚ ᱟᱹᱫᱤᱵᱟᱹᱥᱤ, ᱢᱮᱱᱠᱷᱟᱱ ᱥᱮᱠᱨᱮᱴᱟᱨᱤ ᱫᱚ ᱢᱮᱱᱟᱜ ᱠᱚᱣᱟ ᱫᱤᱠᱩ᱾ ᱟᱨ ᱡᱚᱵ ᱜᱮ ᱱᱚᱰᱮ ᱠᱷᱮᱞᱟ ᱦᱩᱭᱩᱜᱼᱟ ᱥᱮ ᱮᱱᱛᱮ ᱱᱚᱝᱠᱟ ᱮᱱᱛᱮ ᱟᱱᱛᱟᱨ ᱰᱤᱥᱴᱨᱤᱠᱴ ᱨᱮ ᱡᱚᱠᱷᱚᱱ ᱦᱩᱭ ᱵᱟᱲᱟᱜᱼᱟ ᱠᱷᱮᱞᱟ, ᱛᱚ ᱚᱱᱟ ᱡᱚᱠᱷᱚᱱ ᱫᱚᱠᱚ ᱪᱤᱠᱟᱹᱭᱟ, ᱠᱷᱮᱞᱟ ᱢᱟᱱᱞᱤᱭᱟ ᱞᱤᱜᱽ ᱢᱮᱪ ᱞᱮᱠᱟ ᱦᱩᱭᱩᱜᱼᱟ ᱛᱚ, ᱛᱚ ᱩᱱᱠᱩ ᱰᱟᱭᱨᱮᱠᱴ ᱫᱚ ᱵᱟᱠᱚ ᱦᱟᱛᱟᱣ ᱠᱚᱣᱟ, ᱡᱟᱦᱟᱸᱭ ᱯᱷᱟᱭᱱᱟᱞ ᱯᱞᱮᱭᱟᱨ ᱩᱱᱠᱩ ᱜᱮ ᱵᱮᱥᱤ ᱵᱷᱟᱜᱽ ᱠᱚ ᱦᱟᱛᱟᱣ ᱠᱚᱣᱟ᱾ ᱛᱚ ᱚᱱᱟ ᱥᱚᱢᱚᱭ ᱯᱨᱚᱛᱮᱠᱴᱤ ᱡᱮᱞᱟ ᱠᱷᱚᱡ ᱢᱟᱱᱮ ᱯᱟᱸᱪᱴᱤ ᱠᱟᱛᱮ ᱠᱚ ᱦᱟᱛᱟᱣ ᱠᱚᱜᱮᱭᱟ ᱠᱚᱲᱟ ᱜᱤᱫᱽᱨᱟᱹ᱾ ᱚᱸᱰᱮ ᱴᱟᱴᱟ ᱨᱮᱜᱮ ᱦᱩᱭ ᱵᱟᱲᱟᱜᱼᱟ, ᱴᱟᱴᱟ GRD stadium ᱪᱮᱫ ᱢᱮᱱᱟᱜᱼᱟ, ᱴᱟᱴᱟ GRD stadium. ᱚᱸᱰᱮ ᱦᱩᱭ ᱵᱟᱲᱟᱜᱼᱟ᱾ ᱛᱚ ᱚᱸᱰᱮ ᱠᱚ ᱪᱟᱞᱟᱣ ᱵᱟᱲᱟ ᱟᱠᱟᱱ ᱜᱮᱭᱟ᱾ ᱟᱫᱚ ᱪᱮᱫ ᱞᱮᱠᱟ ᱠᱟᱛᱮ ᱠᱚ ᱪᱷᱟᱹᱴᱱᱤ ᱠᱚᱣᱟ, ᱪᱮᱫ ᱞᱮᱠᱟ ᱠᱚ ᱯᱟᱥ ᱠᱚᱣᱟ, ᱪᱮᱫ ᱞᱮᱠᱟ ᱠᱚ ᱯᱷᱮᱞ ᱠᱚᱣᱟ, ᱚᱱᱟ ᱫᱚ ᱚᱸᱰᱮᱱ ᱠᱚᱜᱮ ᱠᱚ ᱵᱟᱲᱟᱭ ᱫᱟᱲᱮᱭᱟᱜᱼᱟ᱾ ᱟᱵᱚ ᱡᱷᱟᱲᱠᱷᱚᱸᱰ ᱥᱚᱝᱜᱷ ᱨᱮᱱ ᱢᱟ ᱵᱟᱹᱱᱤ ᱥᱮ ᱢᱮᱱᱟᱭᱟ᱾ ᱮᱠᱟᱞ, ᱟᱫᱚ ᱦᱚᱸᱜᱼᱚᱭ ᱡᱮ ᱢᱤᱫᱴᱟᱝ ᱠᱟᱛᱷᱟ ᱥᱟᱢᱟᱝ ᱨᱮ ᱦᱮᱡ ᱜᱚᱫᱚᱜ ᱠᱟᱱᱟ, ᱦᱚᱭᱛᱳ ᱡᱟᱦᱟᱸ ᱠᱞᱟᱵᱽ ᱠᱚ ᱢᱮᱱᱟᱜ ᱟᱠᱟᱫᱟ, ᱚᱱᱟ ᱨᱮᱱ ᱦᱚᱭᱛᱳ ᱥᱮᱠᱨᱮᱴᱟᱨᱤ ᱠᱚ ᱡᱟᱦᱟᱸᱭ ᱠᱚ ᱠᱟᱱᱟ ᱠᱚ, ᱪᱷᱟᱹᱛᱤᱠ ᱜᱮ ᱠᱟᱱᱟ ᱠᱚ᱾ ᱵᱟᱹᱨᱤ ᱫᱟᱹᱭ ᱴᱷᱮᱱ ᱱᱚᱣᱟ ᱠᱩᱠᱞᱤᱧ ᱫᱚᱦᱚᱭᱟ, ᱰᱤᱥᱠᱨᱤᱢᱤᱱᱮᱥᱚᱱ ᱨᱮᱱᱟᱜ ᱠᱟᱛᱷᱟ, ᱵᱷᱮᱫᱽᱵᱷᱟᱵᱽ ᱨᱮᱱᱟᱜ ᱠᱟᱛᱷᱟ ᱟᱭᱢᱟ ᱡᱟᱭᱜᱟ ᱨᱮᱜᱮ ᱟᱸᱡᱚᱢ ᱟᱠᱟᱱᱟ, ᱢᱮᱱᱠᱷᱟᱱ ᱦᱚᱸᱜᱼᱚᱭ ᱱᱚᱣᱟ ᱠᱷᱮᱞ ᱞᱟᱭᱤᱱ ᱨᱮ, ᱱᱚᱣᱟ ᱞᱟᱭᱤᱱ ᱨᱮᱦᱚᱸ ᱠᱤ ᱱᱚᱣᱟ ᱵᱷᱮᱫᱽᱵᱷᱟᱵᱽ, ᱦᱚᱸᱜᱼᱚᱭ ᱱᱚᱣᱟ ᱰᱤᱥᱠᱨᱤᱢᱤᱱᱮᱥᱚᱱ ᱦᱩᱭᱩᱜᱼᱟ? ᱦᱩᱭᱩᱜ ᱜᱮᱭᱟ᱾ ᱚᱠᱟ ᱞᱮᱠᱟ, ᱠᱟᱹᱴᱤᱡ ᱡᱩᱫᱤ ᱵᱤᱪᱷᱱᱟᱹᱣ ᱛᱮ᱾ ᱱᱚᱣᱟ ᱨᱮ ᱱᱚᱝᱠᱟ ᱢᱮᱱᱟᱜᱼᱟ, ᱡᱚᱵ ᱟᱵᱚ ᱢᱮᱦᱱᱚᱛ ᱟᱵᱚᱱ ᱡᱮᱛᱮᱭᱟᱜ ᱜᱮ, ᱠᱤᱱᱛᱩ ᱟᱵᱚᱣᱟᱜ ᱛᱚᱨᱚᱯ ᱛᱮ ᱠᱟᱛᱷᱟ ᱡᱮᱛᱮ ᱡᱟᱭᱜᱟ ᱨᱮᱜᱮ, ᱠᱷᱮᱞ ᱨᱮᱫᱚ ᱵᱟᱝ, ᱟᱨᱚ ᱟᱭᱢᱟ ᱡᱤᱱᱤᱥ ᱦᱚᱸ ᱦᱩᱭᱩᱜᱼᱟ᱾ ᱟᱨ ᱠᱷᱮᱞ ᱨᱮᱦᱚᱸ ᱚᱠᱚᱭ ᱪᱚ ᱱᱟᱜ ᱡᱟᱦᱟᱸ ᱞᱮᱠᱟ ᱥᱟᱵ ᱡᱩᱱᱤᱭᱚᱨ ᱠᱷᱮᱞᱮ ᱪᱟᱞᱟᱜ ᱠᱟᱱᱟ, ᱥᱟᱵ ᱡᱩᱱᱤᱭᱚᱨ ᱦᱩᱭᱩᱜ ᱠᱟᱱᱟ, ᱡᱩᱱᱤᱭᱚᱨ ᱦᱩᱭᱩᱜ ᱠᱟᱱᱟ, ᱥᱤᱱᱤᱭᱚᱨ ᱱᱮᱥᱱᱟᱞ, ᱦᱮᱸ ᱪᱮ? ᱱᱚᱣᱟ ᱠᱚᱨᱮ ᱡᱟᱦᱟᱸ ᱟᱵᱚ ᱜᱤᱫᱽᱨᱟᱹ ᱠᱚᱢᱟ ᱴᱷᱤᱠ ᱜᱮᱠᱚ ᱠᱷᱮᱞ ᱠᱟᱛᱮ ᱠᱚ ᱥᱮᱴᱮᱨᱚᱜᱼᱟ, ᱡᱚᱠᱷᱚᱱ ᱱᱮᱥᱱᱟᱞ ᱞᱮᱵᱮᱞ ᱨᱮ ᱦᱩᱭᱩᱜᱼᱟ, ᱩᱱ ᱡᱚᱦᱚᱜ ᱟᱵᱚᱭᱤᱡ ᱜᱤᱫᱽᱨᱟᱹ ᱠᱚ ᱞᱟᱹᱜᱤᱫ ᱢᱮᱱ ᱞᱟᱹᱜᱤᱫ ᱦᱚᱲ ᱵᱟᱠᱚ ᱛᱟᱦᱮᱱᱟ᱾ ᱚᱸᱰᱮ ᱠᱟᱹᱴᱤᱡ ᱚᱸᱰᱮ ᱯᱚᱪᱷᱯᱟᱛ ᱵᱚᱦᱩᱛ ᱦᱩᱭᱩᱜ ᱠᱟᱱᱟ᱾ ᱟᱨ ᱟᱵᱚ ᱦᱚᱲ ᱠᱚ ᱪᱮᱛᱟᱱ ᱞᱮᱵᱮᱞ ᱨᱮ ᱵᱟᱹᱱᱩᱜ ᱠᱚᱣᱟ, ᱡᱟᱦᱟᱸ ᱠᱷᱟᱹᱛᱤᱨ ᱛᱮ ᱠᱟᱛᱷᱟ ᱵᱟᱠᱚ ᱫᱚᱦᱚ ᱫᱟᱲᱮᱭᱟᱜ ᱠᱟᱱᱟ᱾ ᱚᱱᱟ ᱡᱤᱱᱤᱥ ᱦᱩᱭᱩᱜ ᱠᱟᱱᱟ᱾ ᱚᱱᱟ ᱦᱤᱥᱟᱹᱵ ᱛᱮ ᱟᱵᱚ ᱦᱚᱸ ᱚᱱᱟ ᱯᱚᱫ ᱨᱮ ᱡᱟᱦᱟᱸ ᱞᱮᱠᱟ ᱤᱞᱮᱠᱥᱚᱱ ᱦᱩᱭᱩᱜ ᱡᱚᱦᱚᱜ ᱟᱵᱚ ᱦᱚᱲ ᱠᱚᱦᱚᱸ ᱚᱱᱟ ᱯᱚᱫ ᱨᱮ ᱛᱤᱸᱜᱩᱱ ᱫᱚᱨᱠᱟᱨ, ᱡᱮ ᱤᱞᱮᱠᱥᱚᱱ ᱦᱩᱭᱩᱜ ᱠᱟᱱᱟ᱾ ᱛᱚᱵᱮ ᱜᱮ ᱟᱵᱚᱭᱤᱡ ᱦᱚᱲ ᱦᱚᱸ ᱡᱩᱫᱤ ᱚᱱᱟ ᱯᱚᱫ ᱨᱮᱠᱚ ᱛᱟᱦᱮᱱᱟ, ᱛᱚᱵᱮ ᱜᱮ ᱟᱵᱚ ᱦᱚᱲ ᱜᱤᱫᱽᱨᱟᱹ ᱠᱚ ᱞᱟᱵᱷ ᱵᱚᱱ ᱥᱮᱴᱮᱨ ᱮᱢ ᱦᱚᱪᱚ ᱫᱟᱲᱮᱭᱟᱠᱚᱣᱟ᱾ ᱛᱟᱨ ᱢᱟᱱᱮ ᱱᱚᱜᱼᱚᱭ ᱱᱚᱣᱟ ᱜᱮᱢ ᱞᱟᱭᱤᱱ ᱨᱮᱦᱚᱸ ᱯᱚᱞᱤᱴᱤᱠᱥ ᱫᱚ ᱵᱷᱟᱜᱮ ᱜᱮ ᱢᱮᱱᱟᱜ ᱟᱠᱟᱫᱟ᱾ ᱵᱷᱟᱜᱮ ᱜᱮ ᱢᱮᱱᱟᱜᱼᱟ, ᱦᱩᱭᱩᱜ ᱠᱟᱱᱟ᱾ ᱟᱨ ᱦᱚᱸᱜᱼᱚᱭ ᱡᱟᱦᱟᱸ ᱞᱮᱠᱟ ᱠᱞᱟᱵᱽ ᱠᱚ ᱢᱮᱱᱟᱜᱼᱟ, ᱚᱱᱟ ᱠᱞᱟᱵᱽ ᱫᱟᱨᱟᱭ ᱛᱮ, ᱠᱞᱟᱵᱽ ᱛᱟᱞᱟᱛᱮ ᱜᱤᱫᱟᱹᱨ ᱠᱚᱠᱚ ᱨᱟᱠᱟᱵ ᱪᱟᱞᱟᱜᱼᱟ, ᱚᱱᱠᱟ ᱠᱤ ᱟᱵᱚ ᱟᱹᱫᱤᱵᱟᱹᱥᱤ ᱠᱚᱣᱟᱜ ᱠᱞᱟᱵᱽ ᱦᱩᱭᱩᱜ ᱞᱟᱹᱠᱛᱤ ᱢᱮᱱᱟᱜ ᱟᱠᱟᱫᱟ ᱱᱚᱝᱠᱟ ᱥᱮ ᱵᱟᱝᱟ? ᱦᱩᱭᱩᱜ ᱞᱟᱹᱠᱛᱤ ᱠᱟᱱ ᱜᱮᱭᱟ᱾ ᱡᱟᱦᱟᱸ ᱞᱮᱠᱟ ᱟᱵᱚ ᱴᱟᱴᱟ ᱨᱮ ᱠᱚᱨᱚᱱᱰᱤ ᱨᱮ ᱟᱹᱫᱤᱵᱟᱹᱥᱤ ᱵᱚᱭᱮᱡᱽ ᱠᱞᱟᱵᱽ ᱢᱮᱱᱟᱜᱼᱟ᱾ ᱟᱨ ᱢᱟᱲᱟᱝ ᱫᱚ ᱱᱚᱣᱟ ᱠᱷᱚᱱ ᱦᱚᱸ, ᱱᱚᱰᱮ ᱠᱷᱚᱱ ᱫᱚ ᱟᱹᱰᱤ ᱟᱭᱢᱟ ᱦᱚᱲ ᱠᱚ ᱱᱚᱰᱮ ᱠᱷᱚᱱ ᱨᱟᱠᱟᱵ ᱠᱟᱛᱮ ᱠᱚ ᱟᱹᱰᱤ ᱡᱟᱭᱜᱟ ᱨᱮ ᱪᱟᱹᱠᱨᱤ ᱠᱚ ᱧᱟᱢ ᱠᱟᱜᱼᱟ, ᱟᱭᱢᱟ ᱦᱚᱲ ᱯᱷᱩᱴᱵᱚᱞ ᱠᱷᱚᱱ᱾ ᱛᱚ ᱱᱚᱜᱼᱚ ᱱᱚᱝᱠᱟᱱᱟᱜ ᱜᱮ ᱡᱟᱦᱟᱸ ᱞᱮᱠᱟ ᱡᱮ, ᱟᱨ ᱱᱚᱣᱟ ᱨᱮᱦᱚᱸ ᱡᱟᱦᱟᱸ ᱞᱮᱠᱟ 5-5 ᱵᱚᱪᱷᱚᱨ ᱨᱮ ᱡᱮᱢᱚᱱ ᱪᱩᱱᱟᱣ ᱦᱩᱭᱩᱜ ᱫᱚᱨᱠᱟᱨ᱾ ᱢᱤᱫ ᱦᱚᱲ ᱜᱮ ᱮᱠᱫᱚᱢ ᱯᱩᱨᱟᱹ ᱛᱟᱦᱮᱱᱟᱭ ᱥᱮ, ᱤᱱᱟᱹᱜ ᱠᱷᱟᱱ ᱯᱷᱤᱨ ᱚᱸᱰᱮ ᱜᱷᱚᱴᱟᱞᱟ ᱦᱩᱭᱩᱜ ᱛᱟᱭᱟ᱾ ᱤᱱᱟᱹ ᱠᱷᱟᱱ ᱟᱵᱚᱣᱟᱜ ᱨᱮ ᱯᱟᱨᱫᱟᱨᱥᱤᱛᱟ ᱦᱩᱭᱩᱜ ᱫᱚᱨᱠᱟᱨ, ᱪᱩᱱᱟᱣ ᱦᱩᱭᱩᱜ ᱫᱚᱨᱠᱟᱨ, ᱠᱞᱟᱵᱽ ᱦᱚᱸ ᱦᱩᱭᱩᱜ ᱫᱚᱨᱠᱟᱨ᱾ ᱚᱱᱟ ᱞᱟᱹᱜᱤᱫ ᱛᱮ, ᱠᱞᱟᱵᱽ ᱞᱟᱹᱜᱤᱫ ᱛᱮ ᱡᱟᱦᱟᱸ ᱡᱮ ᱥᱯᱳᱨᱴᱥ ᱞᱟᱭᱤᱱ ᱨᱮ ᱢᱮᱱᱟᱜ ᱠᱚᱣᱟ, ᱩᱱᱠᱩ ᱜᱮ ᱮᱠᱴᱩ ᱴᱤᱢ ᱣᱟᱨᱠ ᱠᱟᱛᱮ ᱠᱞᱟᱵᱽ ᱫᱚᱵᱚᱱ, ᱢᱟᱱᱮ, ᱵᱮᱱᱟᱣ ᱫᱚᱨᱠᱟᱨ᱾ ᱟᱨ ᱛᱚᱵᱮ ᱡᱟᱦᱟᱸᱭ ᱥᱯᱳᱨᱴᱥ ᱞᱟᱭᱤᱱ ᱨᱮ ᱛᱟᱦᱮᱱᱟᱭ, ᱩᱱᱤ ᱜᱮ ᱡᱩᱫᱤ ᱴᱤᱢ, ᱚᱱᱟ ᱠᱞᱟᱵᱽ ᱮ ᱥᱚᱧᱪᱟᱞᱚᱱᱟ, ᱛᱚᱵᱮ ᱜᱮ ᱩᱱᱤ ᱥᱯᱳᱨᱴᱥ ᱦᱚᱲᱟᱜ ᱵᱷᱟᱣᱱᱟ, ᱢᱚᱱᱮ ᱨᱮᱭᱟᱜ ᱵᱷᱟᱣᱱᱟ ᱴᱷᱤᱠᱟᱹ ᱫᱟᱲᱮᱭᱟᱜᱼᱟ, ᱟᱨ ᱚᱱᱟ ᱟᱡᱟᱜ ᱩᱱᱤ ᱜᱮ ᱫᱚᱨᱫ ᱴᱷᱤᱠᱟᱹᱭᱟ, ᱟᱨ ᱩᱱᱤ ᱜᱮ ᱫᱚᱨᱫ ᱪᱮᱛᱟᱱ ᱥᱮᱱᱮ ᱨᱟᱠᱟᱵ ᱫᱟᱲᱮᱭᱟᱜᱼᱟ᱾ ᱚᱱᱠᱟ ᱜᱮ ᱦᱩᱭᱩᱜ ᱫᱚᱨᱠᱟᱨ᱾ ᱱᱚᱝᱠᱟ ᱟᱫᱚᱢ ᱠᱚᱨᱮ ᱪᱤᱠᱟᱹᱜ ᱠᱟᱱᱟ, ᱠᱞᱟᱵᱽ ᱠᱚᱨᱮ ᱱᱚᱝᱠᱟᱜ ᱠᱟᱱᱟ ᱥᱮ, ᱠᱞᱟᱵᱽ ᱠᱚ ᱵᱮᱱᱟᱣ ᱟᱠᱟᱫ ᱠᱚ, ᱢᱟᱱᱮ ᱟᱹᱛᱩ ᱴᱚᱞᱟ ᱠᱚᱨᱮ ᱠᱞᱟᱵᱽ ᱠᱚ ᱵᱮᱱᱟᱣ ᱟᱠᱟᱫ, ᱮᱸᱰᱮᱠᱷᱟᱱ ᱧᱮᱞᱟᱠᱚ ᱡᱟᱦᱟᱸᱭ ᱱᱟᱜ ᱠᱟᱹᱴᱤᱡ ᱴᱟᱠᱟ ᱯᱩᱭᱥᱟᱹ ᱦᱚᱲ ᱠᱟᱱᱟ, ᱩᱱᱤᱭᱟᱜ ᱫᱟᱭᱤᱛ ᱠᱚ ᱫᱚᱦᱚ ᱠᱟᱭᱟ᱾ ᱠᱤ ᱪᱚᱞᱚ ᱱᱩᱭ ᱜᱚᱲᱚ ᱟᱵᱚᱱᱟ, ᱠᱤᱱᱛᱩ ᱩᱱᱤ ᱵᱷᱟᱣᱱᱟ ᱟᱨᱫᱟᱥ ᱛᱟᱦᱮᱸ ᱠᱟᱛᱮ ᱩᱱᱤ ᱪᱮᱛᱟᱱ ᱨᱮ ᱠᱟᱛᱷᱟ ᱵᱟᱭ ᱫᱚᱦᱚ ᱫᱟᱲᱮᱭᱟᱜ ᱠᱟᱱᱟ᱾ ᱚᱱᱠᱟ ᱦᱩᱭᱩᱜ ᱠᱟᱱᱟ ᱟᱹᱰᱤ ᱜᱟᱱ ᱡᱟᱭᱜᱟ ᱨᱮ᱾ ᱮᱸᱰᱮᱠᱷᱟᱱ ᱛᱚ ᱥᱯᱳᱨᱴᱥ ᱦᱚᱲ ᱠᱚᱫᱚ ᱢᱟᱱᱮ ᱫᱚᱦᱚ ᱫᱚᱨᱠᱟᱨ, ᱩᱱᱠᱩ ᱜᱮ ᱡᱮᱢᱚᱱ ᱪᱚᱭᱚᱱ ᱠᱟᱛᱮ, ᱢᱟᱱᱮ ᱵᱟᱪᱷᱚᱱ ᱠᱟᱛᱮ ᱩᱱᱠᱩ ᱜᱮ ᱠᱞᱟᱵᱽ ᱨᱤᱱᱤᱡ ᱥᱮᱠᱨᱮᱴᱟᱨᱤ ᱠᱚ, ᱯᱨᱮᱥᱤᱰᱮᱱᱴ ᱠᱚᱫᱚ ᱫᱚᱦᱚ ᱫᱚᱨᱠᱟᱨ᱾ ᱮᱠᱟᱞ, ᱮᱱᱛᱮ ᱠᱷᱟᱱ ᱟᱵᱚᱣᱟᱜ ᱦᱤᱥᱟᱹᱵ ᱛᱮ ᱦᱚᱸᱜᱼᱚᱭ ᱱᱚᱣᱟ ᱯᱚᱞᱤᱴᱤᱠᱥ ᱠᱷᱟᱹᱛᱤᱨ ᱜᱮ ᱯᱟᱞᱮᱱ ᱟᱹᱰᱤ ᱜᱟᱱ ᱴᱮᱞᱮᱱᱴ ᱦᱚᱭᱛᱳ ᱛᱤᱦᱤᱧ ᱥᱟᱢᱟᱝ ᱨᱮ ᱵᱟᱠᱚ ᱦᱮᱡ ᱫᱟᱲᱮ ᱠᱟᱣᱫᱟ᱾ ᱚᱱᱟ ᱯᱚᱞᱤᱴᱤᱠᱥ ᱠᱷᱟᱹᱛᱤᱨ ᱛᱮᱜᱮ ᱦᱚᱭᱛᱳ ᱟᱹᱰᱤ ᱜᱟᱱ ᱴᱮᱞᱮᱱᱴ ᱪᱟᱵᱟᱣ ᱠᱟᱱᱟ ᱠᱚ ᱟᱫᱷᱟ ᱫᱷᱩᱨᱭᱟᱹ ᱨᱮᱜᱮ, ᱞᱟᱦᱟ ᱦᱟᱹᱵᱤᱡ ᱵᱟᱠᱚ ᱞᱟᱦᱟ ᱦᱮᱡ ᱫᱟᱲᱮ ᱠᱟᱣᱫᱟ᱾ ᱱᱚᱣᱟ ᱫᱚ ᱥᱟᱹᱨᱤ ᱜᱮ ᱟᱹᱰᱤ ᱫᱩᱠ ᱟᱱ ᱢᱤᱫᱴᱟᱝ ᱪᱤᱛᱟᱹᱨ ᱠᱟᱱᱟ, ᱫᱩᱠ ᱟᱱ ᱠᱟᱛᱷᱟ ᱠᱟᱱᱟ᱾ ᱢᱮᱱᱠᱷᱟᱱ ᱮᱱ ᱨᱮᱦᱚᱸ ᱞᱟᱦᱟᱜ ᱦᱩᱭᱩᱜᱼᱟ, ᱞᱟᱦᱟᱱᱛᱤ ᱰᱟᱦᱟᱨ ᱛᱮ ᱰᱟᱦᱨᱟᱜ ᱦᱩᱭᱩᱜᱼᱟ, ᱟᱯᱱᱟᱨ ᱡᱟᱦᱟᱸ ᱦᱩᱱᱟᱹᱨ ᱠᱟᱱᱟ ᱚᱱᱟ ᱦᱩᱱᱟᱹᱨ ᱩᱫᱩᱜ ᱥᱚᱫᱚᱨ ᱦᱩᱭᱩᱜᱼᱟ, ᱟᱨ ᱚᱱᱟ ᱞᱟᱹᱜᱤᱫ ᱛᱮᱜᱮ ᱵᱚᱲᱦᱮ ᱠᱚᱜ ᱦᱩᱭᱩᱜᱼᱟ᱾ ᱩᱫᱩᱜ ᱥᱚᱫᱚᱨ ᱫᱚᱨᱠᱟᱨ᱾ ᱦᱮᱸ, ᱦᱮᱸ, ᱦᱮᱸ᱾ ᱜᱚᱱᱮᱥ ᱜᱚᱢᱠᱮ ᱴᱷᱮᱱ ᱦᱚᱸ ᱦᱚᱸᱜᱼᱚᱭ ᱱᱚᱣᱟ ᱠᱩᱠᱞᱤ ᱜᱮ ᱤᱧᱤᱧ ᱫᱚᱦᱚᱭᱟ, ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱵᱷᱮᱫᱽᱵᱷᱟᱵᱽ ᱢᱮᱱᱟᱜ ᱟᱠᱟᱫᱟ, ᱯᱚᱞᱤᱴᱤᱠᱥ ᱢᱮᱱᱟᱜ ᱟᱠᱟᱫᱟ, ᱚᱱᱟ ᱠᱚ ᱛᱟᱞᱟ ᱨᱮᱦᱚᱸ ᱦᱚᱸᱜᱼᱚᱭ ᱡᱮ ᱞᱟᱦᱟᱜ ᱦᱩᱭᱩᱜᱼᱟ, ᱱᱚᱣᱟ ᱵᱟᱵᱚᱛ ᱛᱮ ᱩᱱᱠᱩ ᱡᱟᱦᱟᱸᱭ ᱱᱟᱦᱟᱜ ᱠᱚ ᱠᱷᱮᱞᱳᱜ ᱠᱟᱱ ᱛᱟᱵᱚᱱᱟ, ᱡᱩᱣᱟᱹᱱ ᱯᱤᱲᱦᱤ ᱠᱚ, ᱡᱩᱣᱟᱹᱱ ᱢᱟᱹᱭ ᱵᱟᱹᱵᱩ ᱛᱟᱠᱚ, ᱩᱱᱠᱩ ᱠᱚ ᱞᱟᱹᱜᱤᱫ ᱛᱮ ᱦᱚᱸᱜᱼᱚᱭ ᱱᱚᱣᱟ ᱠᱚ ᱚᱠᱟ ᱞᱮᱠᱟ ᱠᱟᱛᱮ ᱮᱲᱟᱣ ᱠᱟᱛᱮ ᱩᱱᱠᱩ ᱠᱚ ᱞᱟᱦᱟ ᱨᱟᱠᱟᱵᱚᱜᱼᱟ ᱠᱚ, ᱱᱚᱣᱟ ᱵᱟᱵᱚᱛ ᱛᱮ ᱡᱟᱦᱟᱱᱟᱜ ᱴᱤᱯᱥ, ᱥᱟᱡᱮᱥᱚᱱ? ᱱᱚᱣᱟ ᱫᱚ ᱯᱨᱚᱛᱮᱠᱴᱤ ᱡᱮᱞᱟ ᱨᱮ ᱡᱟᱦᱟᱸ ᱯᱩᱨᱟᱱᱟ ᱯᱷᱩᱴᱵᱚᱞ ᱥᱚᱝᱜᱷ ᱢᱮᱱᱟᱜ ᱛᱮ ᱠᱷᱮᱞ ᱥᱚᱝᱜᱷ, ᱚᱱᱟ ᱨᱮᱱ ᱩᱱᱠᱩ ᱥᱮᱠᱨᱮᱴᱟᱨᱤ ᱵᱚᱫᱚᱞ ᱠᱚ ᱦᱩᱭᱩᱜᱼᱟ᱾ ᱚᱱᱟ ᱫᱚ ᱥᱟᱱᱟᱢ ᱡᱮᱥᱮ ᱡᱚᱱᱯᱨᱚᱛᱤᱱᱤᱫᱷᱤ ᱢᱮᱱᱟᱜ ᱠᱚᱜᱮᱭᱟ, ᱵᱤᱫᱷᱟᱭᱚᱠ ᱠᱚ᱾ ᱯᱨᱚᱛᱮᱠ ᱡᱮᱞᱟ ᱨᱮᱜᱮ ᱡᱩᱫᱤ ᱱᱚᱣᱟ ᱠᱟᱛᱷᱟ ᱫᱚᱦᱚ ᱞᱮᱠᱷᱟᱱ, ᱯᱩᱨᱟᱱᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱵᱚᱫᱚᱞ ᱠᱟᱛᱮ, ᱡᱟᱦᱟᱸ ᱛᱤᱱᱟᱹᱜ ᱢᱟᱱᱮ ᱱᱟᱣᱟ ᱡᱟᱦᱟᱸ ᱠᱷᱮᱞ ᱥᱮ ᱥᱚᱢᱵᱚᱱᱫᱷ ᱡᱩᱫᱤ ᱢᱮᱱ ᱠᱮᱫ ᱞᱮᱠᱟ, ᱡᱟᱦᱟᱸᱭ ᱠᱷᱮᱞ ᱥᱮ ᱡᱚᱲᱟ ᱦᱩᱣᱟ ᱢᱮᱱᱟᱭᱟ ᱥᱮ ᱠᱷᱮᱞ ᱠᱷᱚᱡ ᱵᱚᱭᱮᱥ ᱟᱠᱟᱱ ᱨᱮᱦᱚᱸ, ᱩᱱᱤ ᱫᱚ ᱡᱩᱫᱤ ᱠᱷᱮᱞ ᱥᱮᱠᱨᱮᱴᱟᱨᱤ ᱛᱟᱦᱮᱱ ᱨᱮ, ᱛᱚ ᱠᱷᱮᱞ ᱵᱟᱠᱷᱨᱟ ᱛᱮ ᱠᱤᱪᱷᱩ ᱩᱱᱤ ᱵᱩᱡᱟᱭ ᱡᱮ ᱵᱟᱝ ᱱᱩᱭ ᱜᱤᱫᱽᱨᱟᱹ ᱢᱚᱡᱮ ᱠᱷᱮᱞ ᱫᱟᱭ, ᱛᱚ ᱱᱩᱭ ᱫᱚ ᱪᱟᱱᱥ ᱮᱢᱟᱭ ᱩᱪᱤᱛ ᱠᱟᱱᱟ᱾ ᱟᱨ ᱚᱱᱠᱟ ᱢᱮᱱᱟᱜ ᱠᱚᱣᱟ, ᱢᱟᱱᱮ ᱠᱞᱟᱵᱽ ᱨᱮ ᱡᱟᱦᱟᱸ ᱛᱤᱱᱟᱹᱜ ᱜᱮ ᱱᱩᱠᱩ ᱠᱚ ᱯᱩᱨᱟᱱᱟ ᱥᱮᱠᱨᱮᱴᱟᱨᱤ ᱛᱮᱜᱮ ᱠᱚ ᱪᱟᱞᱟᱣ ᱮᱫᱟ᱾ ᱱᱟᱣᱟᱱ ᱠᱚᱫᱚ ᱵᱟᱹᱱᱩᱜ ᱠᱚᱣᱟ, ᱱᱩᱠᱩ ᱯᱨᱚᱛᱷᱚᱢ ᱵᱚᱫᱚᱞ ᱦᱩᱭᱩᱜᱼᱟ᱾ ᱟᱨ ᱱᱟᱣᱟ ᱛᱮ ᱜᱚᱴᱷᱚᱱ ᱦᱩᱭᱩᱜ ᱞᱟᱹᱜᱤᱫ᱾ ᱛᱚᱵᱮ ᱜᱮ ᱯᱟᱥᱮᱡ ᱢᱚᱱᱮ ᱦᱚᱭ ᱡᱟᱦᱟᱸ ᱛᱤᱱᱟᱹᱜ ᱱᱤᱛ ᱦᱚᱸ ᱮᱱᱛᱮ ᱱᱚᱝᱠᱟ ᱟᱯᱱᱟᱨ ᱦᱩᱱᱟᱹᱨ ᱢᱮᱱᱟᱜ ᱛᱟᱠᱚᱣᱟ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱛᱚ ᱚᱴᱳᱢᱮᱴᱤᱠ ᱞᱟᱦᱟ ᱥᱮᱫ ᱪᱟᱞᱟᱜ ᱨᱮᱱᱟᱜ ᱡᱟᱭᱜᱟ ᱡᱟᱹᱨᱩᱲ ᱠᱚ ᱧᱟᱢ ᱫᱟᱲᱮᱭᱟᱜᱼᱟ᱾ ᱢᱮᱱᱠᱷᱟᱱ ᱱᱚᱰᱮ ᱟᱨ ᱢᱤᱫᱴᱟᱝ ᱠᱩᱠᱞᱤᱧ ᱫᱚᱦᱚᱭᱟ, ᱜᱚᱱᱮᱥ ᱜᱚᱢᱠᱮ, ᱡᱮᱦᱮᱛᱩ ᱟᱢ ᱫᱚ ᱦᱚᱸᱜᱼᱚᱭ ᱱᱚᱣᱟ ᱨᱮᱯᱷᱨᱤ ᱥᱟᱞᱟᱜ ᱦᱚᱸ ᱡᱚᱯᱲᱟᱣ ᱠᱟᱛᱮ ᱢᱮᱱᱟᱜ ᱟᱠᱟᱫ ᱢᱮᱭᱟ᱾ ᱦᱚᱸᱜᱼᱚᱭ ᱡᱮ ᱡᱟᱦᱟᱸ ᱡᱩᱫᱤ ᱵᱚᱱ ᱢᱮᱱᱟ ᱮᱠᱫᱚᱢ ᱜᱨᱟᱣᱩᱱᱰ ᱞᱮᱵᱮᱞ ᱠᱷᱚᱱ, ᱟᱹᱛᱩ ᱚᱲᱟᱜ ᱠᱷᱚᱱ, ᱱᱚᱜᱼᱚᱭ ᱯᱷᱩᱴᱵᱚᱞ ᱠᱷᱮᱞ ᱥᱟᱞᱟᱜ ᱥᱮ ᱯᱷᱩᱴᱵᱚᱞ ᱠᱷᱮᱞ ᱨᱮᱱᱟᱜ ᱡᱩᱫᱤ ᱠᱟᱛᱷᱟ ᱵᱚᱱ ᱢᱮᱱᱟ, ᱮᱸᱰᱮᱠᱷᱟᱱ ᱡᱟᱦᱟᱸ ᱞᱮᱠᱟ ᱢᱟᱹᱭ ᱛᱟᱠᱚ ᱱᱤᱛ ᱠᱚ ᱠᱷᱮᱞᱳᱜ ᱠᱟᱱᱟ, ᱤᱱᱠᱟᱹ ᱜᱮ ᱥᱮᱫᱟᱭ ᱠᱷᱚᱱᱟᱜ ᱜᱮ ᱠᱚᱲᱟ ᱜᱤᱫᱟᱹᱨ ᱦᱚᱸ ᱯᱷᱩᱴᱵᱚᱞ ᱠᱷᱮᱞ ᱥᱟᱞᱟᱜ ᱢᱤᱫ ᱞᱮᱛᱟᱲ ᱡᱚᱯᱲᱟᱣ ᱢᱮᱱᱟᱜ ᱟᱠᱟᱫ ᱠᱚᱣᱟ᱾ ᱟᱨ ᱛᱤᱦᱤᱧ ᱞᱮᱠᱟᱱ ᱚᱱᱮ ᱚᱱᱟ ᱯᱷᱩᱴᱵᱚᱞ ᱠᱷᱮᱞ ᱨᱮᱱᱟᱜ ᱡᱩᱫᱤ ᱟᱵᱚ ᱞᱮᱵᱮᱞ ᱵᱚᱱ ᱧᱮᱞᱟ, ᱱᱟᱦᱟᱜ ᱫᱚ ISL ᱦᱮᱡ ᱟᱠᱟᱱᱟ, ᱤᱱᱰᱤᱭᱟᱱ ᱥᱩᱯᱟᱨ ᱞᱤᱜᱽ, ᱱᱚᱣᱟ ᱨᱮ ᱟᱹᱰᱤ ᱡᱟᱹᱥᱛᱤ ᱱᱟᱣᱟ ᱱᱟᱣᱟ ᱯᱞᱮᱭᱟᱨ ᱠᱚ ᱦᱤᱡᱩᱜ ᱠᱟᱱᱟ, ᱵᱟᱪᱷᱟᱜ ᱠᱟᱱᱟ ᱠᱚ, ᱧᱮᱞᱚᱜ ᱠᱟᱱᱟ ᱠᱚ᱾ ᱢᱮᱱᱠᱷᱟᱱ ᱦᱚᱲ ᱜᱤᱫᱽᱨᱟᱹ ᱪᱤᱠᱟᱹ ᱞᱮᱠᱟᱨᱮ, ᱟᱹᱫᱤᱵᱟᱹᱥᱤ ᱜᱤᱫᱽᱨᱟᱹ ᱪᱤᱠᱟᱹ ᱞᱮᱠᱟᱨᱮ ᱱᱚᱰᱮ ᱵᱟᱝ ᱠᱚ ᱥᱟᱢᱟᱝ ᱥᱚᱫᱚᱨᱚᱜ ᱠᱟᱱᱟ? ᱪᱮᱫ ᱞᱮᱠᱟᱨᱮ ᱫᱟᱣ ᱵᱟᱠᱚ ᱧᱟᱢ ᱮᱫᱟ? ᱯᱟᱨᱯᱷᱚᱨᱢᱮᱱᱥ ᱠᱤ ᱩᱱᱟᱹᱜ ᱜᱮ ᱵᱟᱹᱲᱤᱡ ᱜᱮᱭᱟ? ᱵᱟᱝ, ᱠᱷᱮᱞ ᱠᱚᱨᱛᱮ ᱜᱮᱞᱮ ᱴᱷᱤᱠ ᱜᱮ ᱠᱷᱮᱞ ᱵᱟᱲᱟ ᱛᱚ ᱢᱮᱱᱟᱜ ᱠᱚᱜᱮᱭᱟ, ᱢᱮᱱᱠᱷᱟᱱ ᱡᱟᱦᱟᱸ ᱚᱱᱮ ᱵᱟᱹᱧ ᱞᱟᱹᱭ ᱠᱮᱫ ᱞᱮᱠᱟ, ᱨᱟᱡᱽ ᱞᱮᱵᱮᱞ ᱨᱮ ᱡᱟᱦᱟᱸ ᱢᱮᱱᱟᱜ ᱠᱚᱣᱟ ᱮᱱᱛᱮ ᱠᱷᱮᱞ ᱥᱚᱝᱜᱷ ᱨᱮᱱ, ᱩᱱᱠᱩ ᱛᱮᱦᱤᱧ ᱦᱟᱹᱵᱤᱡ ᱛᱮ ᱩᱱᱠᱩ ᱞᱤᱜᱽ ᱵᱟᱠᱚ ᱦᱩᱭ ᱦᱚᱪᱚ ᱠᱟᱜᱼᱟ᱾ ᱞᱤᱜᱽ ᱠᱷᱮᱞᱟ 2 ᱵᱚᱪᱷᱚᱨ ᱠᱷᱚᱱ ᱵᱚᱱᱫ ᱢᱮᱱᱟᱜᱼᱟ᱾ ᱯᱷᱩᱴᱵᱚᱞ ᱡᱟᱦᱟᱸ ᱛᱮ ᱟᱵᱚ ᱡᱷᱟᱲᱠᱷᱚᱸᱰ ᱨᱮᱱᱟᱜ ᱡᱟᱦᱟᱸ ᱯᱷᱩᱴᱵᱚᱞ ᱞᱤᱜᱽ ᱨᱮ ᱯᱩᱨᱩᱥ ᱵᱟᱞᱟ ᱡᱟᱦᱟᱸ ᱦᱩᱭᱩᱜ ᱞᱟᱹᱠᱛᱤ, ᱚᱱᱟ ᱛᱚ ᱵᱚᱱᱫ ᱢᱮᱱᱟᱜᱼᱟ᱾ ᱚᱱᱮ ᱥᱴᱮᱴ ᱨᱮ ᱢᱮᱱᱟᱭᱟ ᱜᱩᱞᱟᱢ ᱨᱟᱵᱵᱟᱱᱤ᱾ ᱱᱩᱭ ᱵᱟᱭ ᱠᱷᱮᱞᱟ ᱦᱚᱪᱚ ᱟᱠᱟᱫ, ᱚᱱᱠᱟ ᱜᱮ ᱵᱚᱱᱫᱚ ᱢᱮᱱᱟᱜᱼᱟ᱾ ᱡᱟᱦᱟᱸ ᱴᱷᱮᱡ ᱜᱮ ᱡᱮᱞᱟ ᱨᱮ ᱡᱩᱫᱤ ᱧᱮᱞ ᱠᱚᱣᱟ, ᱛᱚ ᱯᱨᱚᱛᱮᱠᱴᱤ ᱡᱮᱞᱟ ᱨᱮ ᱱᱚᱰᱮ ᱛᱟᱦᱮᱸ ᱠᱟᱱᱟ ᱤᱞᱤᱭᱟᱥ ᱠᱷᱟᱱ, ᱫᱩᱢᱠᱟ ᱨᱮ ᱢᱮᱱᱟᱭᱟ ᱤᱞᱤᱭᱟᱥ ᱢᱤᱭᱟ, ᱚᱱᱛᱮ ᱢᱮᱱᱟᱭᱟ ᱥᱴᱮᱴ ᱨᱮ ᱜᱩᱞᱟᱢ ᱨᱟᱵᱵᱟᱱᱤ, ᱨᱟᱡᱟ ᱢᱤᱭᱟ, ᱮᱠᱮᱱ ᱩᱱᱠᱩ ᱜᱮ ᱢᱮᱱᱟᱜ ᱠᱚᱣᱟ ᱥᱚᱵ ᱯᱷᱩᱴᱵᱚᱞ ᱡᱟᱭᱜᱟ ᱨᱮ᱾ ᱤᱧ ᱦᱚᱧ ᱛᱟᱦᱮᱸ ᱠᱟᱱᱟ ᱢᱤᱫ ᱥᱮᱨᱢᱟ, ᱢᱤᱫ ᱵᱚᱪᱷᱚᱨ ᱞᱮᱠᱟ ᱴᱤᱢ ᱢᱮᱱᱮᱡᱟᱨ ᱞᱮᱠᱟᱛᱮ ᱪᱩᱱᱟᱣ ᱦᱩᱭ ᱞᱮᱱᱟ ᱚᱸᱰᱮ ᱡᱟᱢᱛᱟᱲᱟ ᱰᱤᱥᱴᱨᱤᱠᱴ ᱠᱷᱚᱱ᱾ ᱱᱮ ᱦᱚᱲᱟᱜ ᱧᱩᱛᱩᱢ ᱨᱮ ᱢᱟᱱᱮ ᱡᱮᱞᱟ ᱴᱤᱢ ᱢᱮᱱᱮᱡᱟᱨ ᱠᱚ ᱵᱮᱱᱟᱣ ᱞᱤᱫᱤᱧᱟ᱾ ᱛᱚ ᱫᱩᱢᱠᱟ ᱨᱮ ᱦᱩᱭᱩᱜ ᱠᱟᱱ ᱛᱟᱦᱮᱱᱟ, ᱪᱮᱢᱯᱤᱭᱚᱱ ᱴᱨᱚᱯᱷᱤ ᱠᱚ ᱟᱲᱟᱜ ᱞᱮᱫᱟ, ᱢᱚᱱᱮ ᱦᱚᱭ ᱛᱟᱦᱮᱸ ᱠᱟᱱᱟ 14 ᱨᱮ, 2014 ᱨᱮ᱾ ᱛᱚ ᱚᱸᱰᱮ ᱟᱵᱚ ᱦᱚᱲ ᱠᱚᱲᱟ ᱜᱤᱫᱽᱨᱟᱹ ᱜᱮ ᱴᱳᱴᱟᱞ ᱠᱚ ᱮᱱᱮᱡᱚᱜ ᱠᱟᱱᱟ, ᱴᱳᱴᱟᱞ ᱯᱞᱮᱭᱟᱨ ᱟᱵᱚ ᱦᱚᱲ ᱜᱮᱠᱚ ᱛᱟᱦᱮᱸ ᱠᱟᱱᱟ᱾ ᱢᱮᱱᱠᱷᱟᱱ ᱥᱮᱠᱨᱮᱴᱟᱨᱤ ᱛᱟᱦᱮᱸ ᱠᱟᱱᱟ ᱤᱞᱤᱭᱟᱥ ᱢᱤᱭᱟ᱾ ᱛᱚ ᱚᱸᱰᱮ ᱚᱱᱟ ᱠᱷᱮᱞ ᱥᱚᱢᱵᱚᱱᱫᱷ ᱨᱮ ᱯᱚᱭᱥᱟ ᱧᱟᱢᱚᱜ ᱛᱟᱦᱮᱱᱟ ᱯᱨᱚᱛᱮᱠᱴᱤ ᱜᱮᱢ ᱨᱮ᱾ ᱛᱚ ᱛᱤᱱᱟᱹᱜ ᱜᱮᱢ ᱯᱷᱟᱥᱴ ᱜᱮᱢ ᱮᱱᱮᱡ ᱞᱮᱱᱠᱷᱟᱱ 10,000 ᱛᱟᱦᱮᱱᱟ, ᱥᱮᱠᱮᱱᱰ ᱨᱟᱣᱩᱱᱰ ᱮᱱᱮᱡ ᱞᱮᱱᱠᱷᱟᱱ ᱯᱷᱤᱨ 10,000, ᱢᱟᱱᱮ 20,000 ᱮᱰᱚᱜᱼᱟ᱾ ᱛᱚ ᱩᱱᱠᱩ ᱠᱷᱮᱞᱟᱲᱤ ᱩᱛᱥᱟᱦ ᱞᱟᱹᱜᱤᱫ ᱛᱮ ᱚᱱᱟ ᱯᱚᱭᱥᱟ ᱢᱟᱱᱮ ᱧᱟᱢᱚᱜ ᱠᱟᱱ ᱛᱟᱦᱮᱸᱱᱟ᱾ ᱛᱚ ᱡᱚᱵ ᱧᱟᱢ ᱮᱱᱟ ᱵᱟᱝ, ᱧᱟᱢ ᱠᱮᱫ ᱵᱟᱫ ᱩᱱᱠᱩ ᱦᱚᱲ ᱠᱚᱲᱟ ᱜᱤᱫᱽᱨᱟᱹ ᱢᱚᱱᱮ ᱨᱟᱠᱟᱵ ᱞᱟᱹᱜᱤᱫ ᱡᱮ ᱵᱟᱝ ᱟᱨ ᱠᱚ ᱯᱨᱮᱠᱴᱤᱥᱟ, ᱛᱟᱠᱮ ᱩᱱᱠᱩ ᱯᱚᱭᱥᱟ ᱠᱚ ᱧᱟᱢᱚᱜ ᱠᱟᱱᱟ, ᱛᱚ ᱵᱷᱟᱹᱞᱤ ᱧᱚᱜ ᱵᱚᱱ ᱠᱷᱮᱞᱟᱭᱟ, ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱛᱚ ᱚᱱᱟ ᱯᱚᱭᱥᱟ ᱤᱧ ᱦᱟᱹᱴᱤᱧᱟᱫ ᱠᱚ ᱛᱟᱦᱮᱱᱟ ᱥᱟᱱᱟᱢ ᱯᱨᱚᱛᱮᱠᱴᱤ ᱯᱞᱮᱭᱟᱨ᱾ ᱛᱚ ᱱᱚᱰᱮ ᱩᱱᱠᱩ ᱠᱚ ᱪᱤᱠᱟ ᱠᱮᱫᱟ, ᱫᱤᱠᱩ ᱤᱭᱟᱹ ᱛᱚ, ᱢᱟᱱᱮ ᱥᱚᱫᱚᱥᱥᱚ ᱟᱨ ᱫᱤᱠᱩ ᱥᱮᱠᱨᱮᱴᱟᱨᱤ᱾ ᱩᱱᱠᱩ ᱠᱚ ᱪᱤᱠᱟ ᱠᱮᱫᱟ, ᱛᱩᱨᱟᱹᱛ ᱠᱚ ᱵᱮᱴᱷᱚᱠ ᱠᱮᱫᱟ ᱟᱨ ᱛᱩᱨᱟᱹᱛ ᱚᱱᱟ ᱴᱤᱢ ᱢᱮᱱᱮᱡᱟᱨ ᱠᱚ ᱤᱧ ᱫᱚᱠᱚ ᱚᱪᱚᱜ ᱠᱟᱫᱤᱧᱟ᱾ ᱱᱩᱭ ᱫᱚ ᱵᱟᱵᱚᱱ ᱫᱚᱦᱚᱭᱮᱭᱟ᱾ ᱱᱚᱣᱟ ᱥᱤᱥᱴᱮᱢ ᱢᱮᱱᱟᱜᱼᱟ᱾ ᱟᱹᱰᱤ, ᱟᱹᱰᱤ, ᱦᱮᱸ, ᱦᱮᱸ᱾ ᱮᱱᱛᱮᱠᱷᱟᱱ ᱟᱭᱢᱟ ᱞᱮᱠᱟᱱᱟᱜ ᱠᱟᱛᱷᱟ ᱜᱮ ᱢᱮᱱᱟᱜ ᱟᱠᱟᱫᱟ ᱱᱚᱣᱟ ᱠᱚ ᱵᱟᱵᱚᱫ ᱛᱮ ᱵᱟᱲᱟᱭ ᱞᱟᱹᱜᱤᱫ ᱛᱮ᱾ ᱮᱱᱛᱮᱠᱷᱟᱱ ᱪᱟᱨᱪᱟᱣ ᱤᱫᱤᱭᱟᱵᱚᱱ, ᱜᱟᱞᱢᱟᱨᱟᱣ ᱤᱫᱤᱭᱟᱵᱚᱱ ᱱᱚᱣᱟ ᱠᱚ ᱵᱟᱵᱚᱫ ᱛᱮ᱾ ᱟᱨ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱞᱮᱠᱟᱱ ᱫᱤᱱ ᱨᱮ ᱟᱹᱫᱤᱢ ᱠᱷᱮᱞᱳᱰᱤᱭᱟᱹ ᱠᱚ, ᱟᱹᱫᱤᱢ ᱨᱮᱱ ᱡᱟᱦᱟᱸᱭ ᱛᱤᱨᱞᱟᱹ ᱠᱚ ᱢᱮᱱᱟᱜ ᱟᱠᱟᱫ ᱠᱚᱣᱟ, ᱱᱩᱠᱩ ᱡᱟᱦᱟᱸ ᱞᱮᱠᱟ ᱠᱷᱮᱞ ᱛᱮᱠᱚ ᱞᱟᱦᱟ ᱦᱤᱡᱩᱜ ᱠᱟᱱᱟ, ᱡᱟᱦᱟᱸ ᱞᱮᱠᱟ ᱟᱠᱚᱣᱟᱜ ᱡᱟᱦᱟᱸ ᱦᱩᱱᱟᱹᱨ ᱠᱟᱱᱟ, ᱚᱱᱟ ᱠᱚ ᱩᱫᱩᱜ ᱫᱟᱲᱮᱭᱟᱜ ᱠᱟᱱᱟ, ᱱᱚᱣᱟ ᱵᱟᱵᱚᱫ ᱛᱮᱵᱚᱱ ᱜᱟᱞᱢᱟᱨᱟᱣ ᱮᱫᱟ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱜᱚᱱᱮᱥ ᱠᱤᱥᱠᱩ ᱟᱨ ᱢᱮᱱᱟᱭ ᱠᱟᱫᱮᱭᱟ ᱵᱟᱨᱤ ᱢᱩᱨᱢᱩ᱾ ᱮᱱᱛᱮᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ, ᱢᱮᱱᱠᱷᱟᱱ ᱚᱱᱟ ᱞᱟᱦᱟ ᱡᱟᱦᱟᱸ ᱠᱚ ᱠᱟᱛᱷᱟ ᱱᱤᱛ ᱦᱟᱹᱵᱤᱡ ᱵᱚᱱ ᱟᱸᱡᱚᱢ ᱠᱮᱫᱟ, ᱱᱚᱰᱮ ᱰᱤᱥᱠᱨᱤᱢᱤᱱᱮᱥᱚᱱ ᱨᱮᱱᱟᱜ ᱦᱚᱸ ᱡᱟᱦᱟᱸ ᱠᱟᱛᱷᱟ ᱦᱮᱡ ᱮᱱᱟ, ᱱᱚᱣᱟ ᱦᱚᱸ ᱡᱟᱦᱟᱸ ᱞᱮᱠᱟ ᱱᱚᱣᱟ ᱞᱟᱭᱤᱱ ᱨᱮ ᱢᱮᱱᱟᱜ ᱟᱠᱟᱫᱟ, ᱥᱮ ᱮᱴᱟᱜ ᱞᱟᱭᱤᱱ ᱠᱚᱨᱮ ᱦᱚᱸ ᱡᱟᱦᱟᱸ ᱞᱮᱠᱟ ᱟᱸᱡᱚᱢ ᱧᱟᱢ ᱟᱠᱟᱱᱟ ᱡᱮ ᱵᱟᱝᱢᱟ ᱱᱚᱣᱟ ᱰᱤᱥᱠᱨᱤᱢᱤᱱᱮᱥᱚᱱ ᱥᱮ ᱵᱷᱮᱫᱽᱵᱷᱟᱵᱽ ᱨᱮᱱᱟᱜ ᱢᱤᱫᱴᱟᱝ ᱠᱟᱛᱷᱟ ᱦᱮᱡ ᱜᱚᱫᱚᱜᱚᱜᱼᱟ᱾ ᱛᱚ ᱚᱱᱟ ᱫᱚ ᱱᱚᱣᱟ ᱠᱷᱮᱞ ᱞᱟᱭᱤᱱ ᱨᱮ ᱥᱮ ᱜᱮᱢ ᱞᱟᱭᱤᱱ ᱨᱮᱦᱚᱸ ᱢᱮᱱᱟᱜ ᱟᱠᱟᱫᱟ ᱢᱮᱱᱛᱮ ᱟᱵᱚ ᱡᱟᱦᱟᱸ ᱞᱮᱠᱟ ᱵᱚᱱ ᱟᱸᱡᱚᱢ ᱠᱮᱫᱟ, ᱯᱮᱲᱟ ᱠᱤᱱ ᱞᱟᱹᱭ ᱠᱮᱫᱟ᱾ ᱟᱫᱚ ᱦᱚᱸᱜᱼᱚᱭ ᱱᱚᱣᱟ ᱵᱟᱵᱚᱫ ᱛᱮ ᱱᱚᱣᱟ ᱨᱮᱱᱟᱜ ᱥᱚᱞᱦᱮ ᱰᱟᱦᱟᱨ ᱪᱮᱫ ᱦᱩᱭ ᱫᱟᱲᱮᱭᱟᱜᱼᱟ, ᱥᱮ ᱱᱚᱣᱟ ᱮᱲᱟᱣ ᱠᱟᱛᱮᱫ ᱚᱠᱟ ᱞᱮᱠᱟ ᱠᱟᱛᱮᱫ ᱞᱟᱦᱟᱜ ᱜᱟᱱᱚᱜᱼᱟ, ᱱᱚᱣᱟ ᱦᱚᱸ ᱢᱤᱫ ᱞᱮᱠᱟᱱᱟᱜ ᱦᱩᱱᱟᱹᱨ ᱠᱟᱱ ᱜᱮᱭᱟ᱾ ᱮᱱᱛᱮᱠᱷᱟᱱ ᱚᱱᱟ ᱥᱟᱱᱟᱢᱟᱜ ᱫᱚᱦᱚᱭ ᱦᱩᱭᱩᱜᱚᱜᱼᱟ᱾ ᱟᱫᱚ ᱦᱚᱸᱜᱼᱚᱭ ᱱᱚᱣᱟ ᱠᱚ ᱵᱟᱵᱚᱫ ᱛᱮ ᱟᱭᱢᱟ ᱞᱮᱠᱟᱱᱟᱜ ᱥᱟᱹᱛ ᱥᱟᱯᱲᱟᱣ ᱨᱮᱱᱟᱜ ᱞᱟᱹᱠᱛᱤ ᱢᱮᱱᱟᱜ ᱟᱠᱟᱫᱟ, ᱟᱭᱢᱟ ᱞᱮᱠᱟᱱᱟᱜ ᱱᱚᱣᱟ ᱵᱟᱵᱚᱫ ᱛᱮ ᱟᱭᱢᱟ ᱞᱮᱠᱟᱱᱟᱜ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱢᱮᱱᱟᱜ ᱟᱠᱟᱫᱟ᱾ ᱟᱫᱚ ᱱᱚᱰᱮ ᱦᱚᱸᱜᱼᱚᱭ ᱱᱚᱣᱟ ᱡᱟᱦᱟᱸ ᱤᱞᱮᱠᱥᱚᱱ ᱨᱮᱱᱟᱜ ᱠᱟᱛᱷᱟ ᱦᱚᱸ ᱦᱮᱡ ᱮᱱᱟ, ᱱᱚᱰᱮ ᱤᱞᱮᱠᱥᱚᱱ ᱨᱮ ᱞᱟᱹᱲᱦᱟᱹᱭ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ᱾ ᱡᱟᱦᱟᱸ ᱞᱮᱠᱟ ᱵᱟᱹᱨᱤ ᱫᱟᱹᱭ ᱮ ᱞᱟᱹᱭ ᱠᱮᱫᱟ ᱡᱮ ᱤᱞᱮᱠᱥᱚᱱ ᱨᱮ ᱛᱤᱸᱜᱩᱱ ᱦᱩᱭᱩᱜᱚᱜᱼᱟ, ᱤᱞᱮᱠᱥᱚᱱ ᱨᱮ ᱚᱸᱰᱮ ᱞᱟᱹᱲᱦᱟᱹᱭ ᱦᱩᱭᱩᱜᱼᱟ, ᱯᱷᱟᱭᱤᱴ ᱦᱩᱭᱩᱜᱼᱟ᱾ ᱟᱫᱚ ᱦᱚᱸᱜᱼᱚᱭ ᱱᱚᱣᱟ ᱯᱷᱟᱭᱤᱴ ᱨᱮ ᱞᱟᱦᱟᱜ ᱞᱟᱹᱜᱤᱫ ᱛᱮ ᱩᱱᱠᱩ ᱜᱮ ᱦᱤᱡᱩᱜ ᱞᱟᱹᱠᱛᱤ ᱠᱟᱱᱟ, ᱡᱟᱦᱟᱸᱭ ᱠᱚᱫᱚ ᱱᱚᱣᱟ ᱠᱚ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ, ᱠᱷᱮᱞ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ᱾ ᱛᱚᱵᱮ ᱟᱹᱱᱤᱡ ᱜᱮ ᱩᱱᱠᱩ ᱢᱤᱫᱴᱟᱝ ᱠᱷᱮᱞᱳᱰᱤᱭᱟᱹᱣᱟᱜ ᱚᱱᱛᱚᱨ ᱨᱮᱱᱟᱜ ᱠᱟᱛᱷᱟ, ᱟᱱᱟᱴ ᱨᱮᱱᱟᱜ ᱠᱟᱛᱷᱟ ᱩᱱᱠᱩ ᱦᱚᱸ ᱱᱟᱯᱟᱭ ᱥᱟᱺᱦᱤᱡ ᱠᱚ ᱵᱩᱡᱽ ᱫᱟᱲᱮᱭᱟᱜᱼᱟ, ᱵᱟᱲᱟᱭ ᱫᱟᱲᱮᱭᱟᱜᱼᱟ ᱠᱚ᱾ ᱮᱸᱰᱮᱠᱷᱟᱱ ᱱᱚᱣᱟ ᱠᱚᱫᱚ ᱟᱹᱰᱤ ᱫᱟᱢᱟᱱᱟᱜ ᱠᱟᱱ ᱜᱮᱭᱟ᱾ ᱟᱨ ᱱᱚᱣᱟ ᱠᱚ ᱵᱟᱵᱚᱫ ᱛᱮ ᱟᱵᱚ ᱫᱚᱵᱚᱱ ᱜᱟᱞᱢᱟᱨᱟᱣ ᱤᱫᱤᱭᱮᱫ ᱜᱮᱭᱟ᱾ ᱟᱫᱚ ᱚᱱᱟ ᱵᱟᱵᱚᱫ ᱛᱮᱜᱮ ᱤᱧ ᱠᱩᱠᱞᱤᱧ ᱫᱚᱦᱚᱭᱟ, ᱵᱟᱨᱤ ᱢᱮᱰᱟᱢ ᱴᱷᱮᱱ ᱠᱩᱠᱞᱤᱧ ᱫᱚᱦᱚᱭᱟ᱾ ᱟᱫᱚ ᱦᱚᱸᱜᱼᱚᱭ ᱡᱮ ᱤᱞᱮᱠᱥᱚᱱ ᱨᱮᱱᱟᱜ ᱠᱟᱛᱷᱟ ᱦᱮᱡ ᱮᱱᱟ, ᱱᱚᱣᱟ ᱤᱞᱮᱠᱥᱚᱱ ᱨᱮ ᱟᱢᱟᱜ ᱠᱤ ᱢᱤᱫ ᱫᱷᱟᱣ ᱜᱟᱱ ᱱᱚᱝᱠᱟ ᱢᱚᱱᱮ ᱵᱟᱝ ᱦᱩᱭ ᱠᱟᱱᱟ ᱡᱮ ᱱᱮᱥᱟᱜ ᱤᱞᱮᱠᱥᱚᱱ ᱨᱮ ᱤᱧᱤᱧ ᱛᱤᱸᱜᱩᱱᱟ, ᱟᱹᱫᱤᱵᱟᱹᱥᱤ ᱡᱟᱦᱟᱸ ᱛᱤᱱᱟᱹᱜ ᱜᱮ ᱢᱟᱹᱭ ᱛᱟᱠᱚ ᱠᱚ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱵᱷᱟᱞᱮ ᱠᱤᱪᱷᱩ ᱠᱟᱹᱢᱤ ᱦᱩᱭᱩᱜᱚᱜᱼᱟ ᱱᱚᱣᱟ ᱥᱯᱳᱨᱴᱥ ᱨᱮ, ᱱᱚᱝᱠᱟ ᱩᱭᱦᱟᱹᱨ ᱵᱷᱟᱵᱽᱱᱟ ᱠᱤ ᱵᱟᱹᱱᱩᱜ ᱟᱠᱟᱫᱟ? ᱩᱭᱦᱟᱹᱨ ᱵᱷᱟᱵᱽᱱᱟ ᱫᱚ ᱢᱮᱱᱟᱜ ᱜᱮᱭᱟ, ᱟᱨ ᱤᱧ ᱦᱚᱸ ᱥᱯᱳᱨᱴᱥ ᱴᱤᱪᱟᱨ ᱠᱟᱱ ᱜᱤᱭᱟᱹᱧ ᱦᱟᱸᱜ᱾ BPEd ᱠᱟᱹᱧ ᱤᱧ ᱫᱚ᱾ ᱡᱟᱦᱟᱸ ᱞᱮᱠᱟ BPEd ᱟᱨ ᱥᱯᱳᱨᱴᱥ ᱴᱤᱪᱟᱨ ᱠᱟᱱ ᱜᱤᱭᱟᱹᱧ᱾ ᱚᱱᱟᱛᱤᱧ ᱩᱭᱦᱟᱹᱨ ᱟᱠᱟᱫ ᱠᱤ ᱦᱤᱡᱩᱜ ᱠᱟᱱ ᱫᱤᱱ ᱱᱚᱣᱟ ᱡᱟᱦᱟᱸ ᱪᱩᱱᱟᱣ ᱦᱤᱡᱩᱜ ᱛᱚ ᱤᱧ ᱦᱚᱸ ᱚᱱᱟ ᱵᱷᱟᱜᱽ ᱫᱚᱧ ᱦᱟᱛᱟᱣᱟ᱾ ᱮᱠᱟᱞ, ᱟᱨ ᱞᱟᱹᱠᱛᱤ ᱦᱚᱸ ᱠᱟᱱᱟ᱾ ᱟᱫᱚ ᱚᱱᱮ ᱚᱱᱟ ᱞᱮᱠᱟᱨᱮ ᱟᱢᱟᱜ ᱡᱟᱦᱟᱸ ᱡᱟᱨᱱᱤ ᱠᱟᱱᱟ, ᱚᱱᱟ ᱡᱟᱨᱱᱤ ᱨᱮ ᱡᱟᱦᱟᱸᱢ ᱧᱮᱞ ᱟᱠᱟᱫᱟ ᱡᱮ ᱛᱤᱨᱞᱟᱹ ᱠᱚ ᱞᱟᱹᱜᱤᱫ ᱛᱮ ᱚᱠᱟ ᱚᱠᱟ ᱥᱩᱵᱤᱫᱷᱟ ᱥᱮ ᱚᱠᱟ ᱚᱠᱟ ᱚᱥᱩᱵᱤᱫᱷᱟ ᱢᱮᱱᱟᱜ ᱟᱠᱟᱫᱟ, ᱡᱟᱦᱟᱸ ᱠᱚᱫᱚ ᱩᱱᱠᱩ ᱚᱱᱮ ᱚᱱᱟ ᱨᱮᱱᱟᱜ ᱵᱚᱱᱫᱮᱡ ᱮᱢ ᱞᱟᱹᱠᱛᱤ ᱠᱟᱱᱟ? ᱪᱮᱫ ᱵᱮᱱ ᱢᱮᱱ ᱠᱮᱜᱼᱟ? ᱢᱟᱱᱮ ᱚᱠᱟ ᱚᱠᱟ ᱯᱨᱚᱵᱞᱮᱢ ᱟᱨᱠᱤ, ᱚᱠᱟ ᱚᱠᱟ ᱯᱨᱚᱵᱞᱮᱢ ᱵᱮᱱ ᱯᱷᱮᱥ ᱟᱠᱟᱫᱟᱢ ᱟᱨ ᱚᱠᱟ ᱚᱠᱟ ᱯᱨᱚᱵᱞᱮᱢ ᱧᱮᱞ ᱟᱠᱟᱫᱟ ᱛᱤᱨᱞᱟᱹ ᱠᱚ ᱞᱟᱹᱜᱤᱫ ᱛᱮ, ᱡᱟᱦᱟᱸ ᱠᱚᱫᱚ ᱥᱚᱞᱵᱷ ᱨᱮᱱᱟᱜ ᱞᱟᱹᱠᱛᱤ ᱢᱮᱱᱟᱜ ᱟᱠᱟᱫᱟ ᱢᱮᱱᱛᱮ ᱟᱢᱮᱢ ᱢᱚᱱᱮᱭᱟ? ᱛᱤᱨᱞᱟᱹ ᱠᱚᱣᱟᱜ ᱡᱮᱛᱮ ᱠᱷᱚᱱ ᱢᱟᱲᱟᱝ ᱯᱨᱚᱵᱞᱮᱢ ᱫᱚ ᱱᱚᱣᱟ ᱠᱟᱱᱟ, ᱚᱲᱟᱜ ᱠᱷᱚᱱ ᱡᱟᱦᱟᱸ ᱡᱮᱠᱚ ᱚᱰᱚᱠᱚᱜᱼᱟ, ᱡᱩᱫᱤ ᱟᱭᱳ ᱵᱟᱵᱟ ᱢᱤᱫᱴᱤᱡ ᱯᱟᱹᱛᱭᱟᱹᱣ ᱠᱟᱛᱮ ᱟᱢᱟᱜ ᱵᱤᱠᱟᱥ ᱞᱟᱹᱜᱤᱫ ᱛᱮ ᱢᱤᱫᱴᱤᱡ ᱵᱤᱥᱣᱟᱥ ᱠᱟᱛᱮ ᱟᱲᱟᱜᱮᱫ ᱢᱮᱠᱷᱟᱱ, ᱚᱱᱟ ᱵᱤᱥᱣᱟᱥ ᱡᱮᱢᱚᱱ ᱱᱤᱡᱮ ᱛᱮᱦᱚᱸ ᱵᱮᱱᱟᱣ ᱠᱟᱛᱮ ᱫᱚᱦᱚᱭ ᱢᱟ, ᱚᱱᱟ ᱢᱩᱠᱩᱨ ᱠᱟᱛᱮ ᱫᱚᱦᱚᱭ ᱢᱟ ᱠᱤ ᱟᱭᱳ ᱵᱟᱵᱟ ᱡᱟᱦᱟᱸ ᱞᱟᱹᱜᱤᱫ ᱛᱮ ᱤᱧ ᱠᱚ ᱵᱷᱮᱡᱟᱧ ᱠᱟᱱᱟ, ᱤᱧ ᱚᱱᱟ ᱜᱤᱧ ᱠᱟᱹᱢᱤ ᱢᱟ᱾ ᱪᱤᱠᱟᱹᱛᱮ ᱢᱤᱫᱴᱤᱡ ᱠᱩᱲᱤ ᱜᱤᱫᱽᱨᱟᱹ ᱡᱩᱫᱤ ᱜᱟᱹᱞᱛᱤ ᱤᱱᱟᱹᱜ ᱠᱷᱟᱱ ᱚᱱᱟ ᱵᱚᱛᱚᱨ ᱛᱮ ᱟᱭᱳ ᱵᱟᱵᱟ ᱵᱟᱠᱚ ᱟᱲᱟᱜ ᱠᱚᱣᱟ᱾ ᱚᱱᱟᱛᱮ ᱛᱤᱨᱞᱟᱹ ᱠᱚᱴᱷᱮᱱ ᱟᱹᱞᱤᱧᱟᱜ ᱱᱚᱣᱟ ᱜᱮ ᱢᱮᱱ ᱛᱟᱦᱮᱱᱟ ᱠᱤ ᱵᱟᱝ, ᱡᱟᱦᱟᱸ ᱯᱟᱹᱛᱭᱟᱹᱣ ᱡᱚᱦᱚ ᱢᱮᱱᱟ ᱠᱚ ᱥᱮ, ᱢᱟᱱᱮ ᱫᱷᱤᱨᱤ ᱫᱟᱨᱮ ᱠᱷᱚᱱᱮᱢ ᱧᱩᱨᱩᱜ ᱠᱷᱟᱱ ᱵᱟᱨ ᱵᱟᱨᱮᱢ ᱫᱮᱡ ᱫᱟᱲᱮᱭᱟᱜᱼᱟ, ᱠᱤᱱᱛᱩ ᱦᱚᱲᱟᱜ ᱱᱚᱡᱚᱨ ᱠᱷᱚᱱ ᱥᱮ ᱵᱟᱝᱢᱟ ᱟᱭᱳ ᱵᱟᱵᱟᱣᱟᱜ ᱱᱚᱡᱚᱨ ᱠᱷᱚᱱ ᱢᱤᱫ ᱫᱷᱟᱣ ᱧᱩᱨᱩᱜ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱡᱟᱦᱟᱸ ᱵᱤᱥᱣᱟᱥ ᱛᱮ ᱟᱲᱟᱜᱮᱫ ᱢᱮᱭᱟ ᱠᱚ, ᱚᱱᱟ ᱵᱤᱥᱣᱟᱥ ᱡᱮᱢᱚᱱ ᱠᱚ ᱫᱚᱦᱚᱭ ᱢᱟ, ᱯᱟᱹᱛᱭᱟᱹᱣ ᱠᱚ ᱫᱚᱦᱚᱭ ᱢᱟ᱾ ᱢᱤᱫᱴᱷᱮᱱ ᱠᱷᱚᱱᱮᱢ ᱞᱟᱦᱟᱜᱼᱟ, ᱯᱟᱹᱛᱭᱟᱹᱣ ᱛᱮᱜᱮ, ᱵᱤᱥᱣᱟᱥ ᱛᱮᱜᱮ ᱢᱟᱲᱟᱝ ᱥᱮᱱᱮᱢ ᱞᱟᱦᱟ ᱫᱟᱲᱮᱭᱟᱜᱼᱟ, ᱯᱨᱚᱛᱷᱚᱢ ᱠᱟᱱ᱾ ᱫᱩᱥᱨᱟ ᱢᱮᱱᱟᱜᱼᱟ ᱠᱤ ᱟᱵᱚ ᱡᱟᱦᱟᱸ ᱡᱮ ᱡᱟᱦᱟᱸ ᱞᱮᱠᱟ ᱠᱳᱪ ᱠᱚ ᱪᱷᱟᱹᱛᱤᱠ ᱠᱚᱠᱚ ᱛᱟᱦᱮᱱᱟ ᱠᱳᱪ ᱨᱮ, ᱠᱷᱟᱱ ᱟᱹᱰᱤ ᱜᱟᱱ ᱚᱸᱰᱮ ᱥᱟᱨᱤᱨᱤᱠ ᱥᱳᱥᱟᱱ ᱦᱚᱸ ᱦᱩᱭᱩᱜᱼᱟ ᱠᱤ ᱴᱷᱤᱠ ᱦᱮ, ᱦᱟᱢ ᱟᱯᱠᱳ ᱱᱮᱥᱱᱮᱞ ᱠᱷᱤᱞᱟᱭᱮᱝᱜᱮ, ᱟᱯᱠᱳ ᱰᱤᱥᱴᱨᱤᱠᱴ ᱠᱷᱤᱞᱟᱭᱮᱝᱜᱮ, ᱚᱱᱟ ᱟᱹᱰᱤ ᱨᱚᱠᱚᱢ ᱯᱨᱚᱞᱳᱵᱷᱚᱱ ᱠᱚ ᱮᱢᱟ ᱟᱨ ᱥᱟᱨᱤᱨᱤᱠ ᱥᱳᱥᱟᱱ ᱦᱚᱸᱠᱚ ᱠᱚᱨᱟᱣ ᱠᱚᱣᱟ᱾ ᱟᱫᱚ ᱱᱚᱣᱟ ᱡᱟᱦᱟᱸ ᱡᱮ ᱦᱩᱭᱩᱜᱼᱟ ᱢᱟᱱᱥᱤᱠ ᱥᱟᱨᱤᱨᱤᱠ ᱡᱟᱦᱟᱸ ᱥᱳᱥᱟᱱ ᱦᱩᱭᱩᱜᱼᱟ, ᱚᱱᱟ ᱨᱮᱱᱟᱜ ᱟᱣᱟᱡᱽ ᱦᱚᱸ ᱡᱮᱢᱚᱱ ᱩᱴᱷᱟᱹᱣ ᱫᱚᱨᱠᱟᱨ ᱠᱟᱱᱟ᱾ ᱠᱤ ᱤᱧ ᱠᱷᱮᱞ ᱢᱟᱱᱮ ᱮᱠᱴᱩ ᱢᱤᱥᱵᱮᱞᱮᱱᱥ ᱠᱚᱣᱟ, ᱢᱤᱥᱜᱟᱭᱤᱰ ᱠᱚᱣᱟ ᱠᱚ᱾ ᱠᱤ ᱡᱚᱛᱚ ᱦᱚᱲ ᱜᱮ ᱡᱚᱠᱷᱚᱱᱮᱢ ᱠᱷᱮᱞ ᱠᱷᱟᱱᱮᱢ ᱩᱭᱦᱟᱹᱨ ᱛᱚ ᱦᱟᱢᱠᱚ ᱱᱮᱥᱱᱟᱞ ᱠᱷᱮᱞᱱᱟ, ᱤᱧ ᱱᱮᱥᱱᱟᱞ ᱠᱷᱮᱞᱳᱜ ᱥᱟᱱᱟᱧᱟ᱾ ᱤᱱᱟᱹ ᱠᱷᱟᱱ ᱚᱱᱟ ᱞᱮᱠᱟ ᱦᱚᱸ ᱟᱹᱰᱤ ᱜᱟᱱ ᱡᱟᱦᱟᱸ ᱪᱷᱟᱹᱛᱤᱠ ᱠᱚ ᱢᱮᱱᱟᱜ ᱠᱚᱣᱟ ᱦᱚᱲ, ᱩᱱᱠᱩ ᱠᱚ ᱟᱵᱚ ᱠᱚ ᱥᱟᱞᱟᱜ, ᱩᱱᱠᱩ ᱛᱤᱨᱞᱟᱹ ᱠᱚ ᱥᱟᱞᱟᱜ ᱥᱳᱥᱟᱱ ᱠᱚᱣᱟ ᱠᱚ, ᱢᱟᱱᱥᱤᱠ ᱥᱳᱥᱟᱱ ᱠᱚᱣᱟ ᱠᱚ, ᱥᱟᱨᱤᱨᱤᱠ ᱥᱳᱥᱟᱱ ᱠᱚᱣᱟ ᱠᱚ᱾ ᱠᱤ ᱵᱷᱟᱹᱭ ᱟᱯ ᱢᱮᱨᱮ ᱥᱟᱛᱷ ᱤᱥ ᱛᱚᱨᱚᱦ ᱥᱮ ᱠᱟᱢ ᱠᱟᱨᱳ ᱛᱚ ᱦᱟᱢ ᱟᱯᱠᱚ ᱟᱜᱮ ᱵᱟᱲᱷᱟᱭᱮᱸᱜᱮ᱾ ᱛᱚ ᱱᱚᱣᱟ ᱡᱤᱱᱤᱥ ᱠᱚᱨᱮ ᱡᱚᱠᱷᱚᱱ ᱮᱛᱚᱦᱚᱵ ᱨᱮᱜᱮ ᱡᱮᱢᱚᱱ ᱠᱩᱲᱤ ᱜᱤᱫᱽᱨᱟᱹ ᱠᱚ, ᱛᱤᱨᱞᱟᱹ ᱠᱚ ᱱᱚᱣᱟ ᱡᱩᱫᱤ ᱠᱚ ᱚᱵᱡᱮᱠᱥᱚᱱ ᱫᱚᱨᱠᱟᱨ ᱠᱟᱱᱟ᱾ ᱠᱤ ᱵᱟᱝᱢᱟ ᱚᱱᱟ ᱨᱮᱫᱚ ᱱᱤᱡᱮ ᱥᱳᱥᱟᱱ ᱦᱚᱪᱚ ᱫᱚ ᱟᱞᱚᱢ ᱥᱳᱥᱟᱱ ᱦᱚᱪᱚᱜᱼᱟ᱾ ᱱᱚᱣᱟ ᱠᱚ ᱯᱨᱚᱵᱞᱮᱢ ᱦᱤᱡᱩᱜᱼᱟ ᱛᱤᱨᱞᱟᱹ ᱠᱚᱴᱷᱮᱱ᱾ ᱮᱠᱟᱞ, ᱟᱨ ᱦᱚᱸᱜᱼᱚᱭ ᱱᱚᱣᱟ ᱡᱟᱦᱟᱸ ᱯᱨᱚᱵᱞᱮᱢ ᱮᱢ ᱞᱟᱹᱭ ᱠᱮᱫᱟ, ᱱᱚᱣᱟ ᱫᱚ ᱥᱟᱹᱨᱤᱜᱮ ᱟᱹᱰᱤ ᱢᱟᱨᱟᱝ ᱢᱤᱫᱴᱟᱝ ᱯᱨᱚᱵᱞᱮᱢ ᱠᱟᱱᱟ, ᱡᱮ ᱢᱮᱱᱴᱟᱞᱤ ᱥᱟᱶ ᱥᱟᱶᱛᱮ ᱡᱟᱦᱟᱸ ᱯᱷᱤᱡᱤᱠᱮᱞᱤ ᱴᱚᱨᱪᱟᱨ ᱦᱚᱸ ᱡᱟᱦᱟᱸ ᱢᱤᱫᱴᱟᱝ ᱠᱟᱱᱟ, ᱥᱮ ᱦᱚᱲᱢᱚ ᱨᱮᱱᱟᱜ ᱥᱳᱥᱚᱱ ᱡᱟᱦᱟᱸ ᱠᱟᱱᱟ, ᱱᱚᱣᱟ ᱫᱚ ᱟᱹᱰᱤ ᱢᱟᱨᱟᱝ, ᱱᱚᱣᱟ ᱫᱚ ᱠᱨᱟᱭᱤᱢ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱱᱚᱣᱟ ᱫᱚ ᱠᱨᱟᱭᱤᱢ ᱠᱟᱱᱟ᱾ ᱟᱫᱚ ᱦᱚᱸᱜᱼᱚᱭ ᱱᱚᱣᱟ ᱠᱨᱟᱭᱤᱢ ᱴᱮᱠᱟᱣ ᱫᱟᱨᱟᱢ ᱞᱟᱹᱜᱤᱫ ᱛᱮ ᱛᱤᱦᱤᱧ ᱞᱮᱠᱟᱱ ᱫᱤᱱ ᱨᱮ ᱞᱟᱹᱠᱛᱤ ᱦᱚᱸ ᱢᱮᱱᱟᱜ ᱟᱠᱟᱫᱟ ᱛᱤᱨᱞᱟᱹ ᱠᱚᱣᱟᱜ ᱞᱟᱦᱟ ᱦᱮᱡ᱾ ᱟᱨ ᱡᱟᱦᱟᱸ ᱚᱠᱛᱚ ᱱᱚᱝᱠᱟᱱᱟᱜ ᱜᱷᱚᱴᱚᱱ ᱜᱷᱚᱴᱟᱜ ᱠᱟᱱᱟ, ᱟᱨ ᱩᱱ ᱚᱠᱛᱚ ᱨᱮᱜᱮ ᱛᱤᱨᱞᱟᱹ ᱠᱚᱦᱚᱸ ᱱᱚᱣᱟ ᱵᱟᱵᱚᱫ ᱛᱮ ᱟᱠᱚᱣᱟᱜ ᱡᱟᱦᱟᱸ ᱟᱲᱟᱝ ᱠᱟᱱᱟ, ᱚᱱᱟ ᱛᱤᱦᱤᱧ ᱞᱮᱠᱟᱱ ᱫᱤᱱ ᱨᱮ ᱛᱟᱨᱠᱚ ᱞᱟᱹᱠᱛᱤ ᱠᱟᱱᱟ᱾ ᱟᱨ ᱠᱷᱟᱹᱞᱤ ᱱᱚᱣᱟ ᱫᱚ ᱥᱯᱳᱨᱴᱥ ᱨᱮᱜᱮ ᱢᱮᱱᱟᱜ ᱟᱠᱟᱫᱟ ᱱᱚᱝᱠᱟ ᱫᱚ ᱵᱟᱝ, ᱱᱚᱣᱟ ᱵᱮᱜᱚᱨ ᱦᱚᱸ ᱡᱟᱦᱟᱸ ᱞᱮᱠᱟ ᱫᱟᱱᱟᱝ ᱰᱚᱜᱚᱨ ᱠᱷᱚᱱ ᱵᱟᱰᱟᱭ ᱧᱟᱢ ᱟᱠᱟᱱᱟ, ᱮᱴᱟᱜ ᱮᱴᱟᱜ ᱟᱨᱦᱚᱸ ᱟᱭᱢᱟ ᱯᱷᱤᱞᱰ ᱢᱮᱱᱟᱜ ᱟᱠᱟᱫᱟ, ᱪᱟᱦᱮ ᱚᱱᱟ ᱫᱚ ᱮᱡᱩᱠᱮᱥᱚᱱ ᱯᱷᱤᱞᱰ ᱜᱮ ᱵᱟᱝ ᱦᱩᱭ ᱦᱚᱪᱚ ᱟᱹᱱᱤᱡ, ᱚᱸᱰᱮ ᱦᱚᱸ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱫᱚ ᱡᱟᱣᱜᱮ ᱫᱟᱹᱭᱠᱟᱹ ᱞᱮᱠᱟᱛᱮ ᱥᱟᱢᱟᱝ ᱨᱮ ᱦᱮᱡ ᱟᱠᱟᱱᱟ᱾ ᱟᱨ ᱱᱚᱣᱟ ᱨᱮᱱᱟᱜ ᱟᱭᱢᱟ ᱞᱮᱠᱟᱱᱟᱜ ᱫᱟᱹᱭᱠᱟᱹ ᱛᱮᱦᱮᱧ ᱞᱮᱠᱟᱱ ᱫᱤᱱ ᱨᱮ ᱢᱮᱱᱟᱜ ᱟᱠᱟᱫᱟ᱾ ᱡᱟᱦᱟᱸ ᱞᱮᱠᱟ ᱳᱭᱮᱥᱴ ᱵᱮᱝᱜᱚᱞ ᱨᱮ ᱡᱩᱫᱤ ᱵᱚᱱ ᱞᱟᱹᱭᱟ, ᱠᱳᱞᱠᱟᱛᱟ ᱤᱭᱩᱱᱤᱵᱷᱟᱨᱥᱤᱴᱤ ᱨᱮᱦᱚᱸ ᱱᱚᱝᱠᱟᱱᱟᱜ ᱜᱷᱚᱴᱚᱱ ᱜᱷᱚᱴᱟᱣ ᱟᱠᱟᱱᱟ᱾ ᱟᱨ ᱱᱚᱣᱟ ᱠᱚᱫᱚ ᱥᱟᱹᱨᱤᱜᱮ ᱟᱹᱰᱤ ᱵᱮᱵᱟᱹᱲᱤᱡ ᱠᱟᱱᱟ ᱡᱮ ᱢᱤᱫᱴᱟᱝ ᱡᱟᱦᱟᱸᱭ ᱞᱟᱦᱟ ᱦᱤᱡᱩᱜ ᱠᱟᱱᱟᱭ, ᱨᱟᱠᱟᱵ ᱦᱤᱡᱩᱜ ᱠᱟᱱᱟᱭ, ᱢᱤᱫᱴᱟᱝ ᱛᱤᱨᱞᱟᱹ ᱟᱭᱟᱜ ᱡᱟᱦᱟᱸ ᱦᱩᱱᱟᱹᱨ ᱠᱟᱱᱟᱭ ᱚᱱᱟᱭ ᱩᱫᱩᱜᱮᱫ ᱛᱟᱭᱟ, ᱟᱭᱟᱜ ᱡᱟᱦᱟᱸ ᱴᱮᱞᱮᱱᱴ ᱠᱟᱱ ᱛᱟᱭᱟ ᱚᱱᱟᱭ ᱩᱫᱩᱜᱮᱫ ᱛᱟᱭᱟ, ᱟᱨ ᱚᱱᱮ ᱚᱱᱟ ᱨᱮᱱᱟᱜ ᱡᱟᱦᱟᱸᱭ ᱵᱮᱵᱟᱹᱲᱤᱡ ᱵᱮᱣᱦᱟᱨ ᱞᱟᱹᱜᱤᱫ ᱛᱮ ᱩᱱᱤ ᱠᱚ ᱥᱳᱥᱳᱱᱮᱭᱟ, ᱱᱚᱣᱟ ᱫᱚ ᱠᱷᱟᱹᱞᱤ ᱢᱤᱫᱴᱟᱝ ᱯᱨᱚᱵᱞᱮᱢ ᱫᱚ ᱵᱟᱝ ᱠᱟᱱᱟ, ᱱᱚᱣᱟ ᱫᱚ ᱠᱨᱟᱭᱤᱢ ᱠᱟᱱᱟ᱾ ᱟᱨ ᱦᱚᱸᱜᱼᱚᱭ ᱱᱚᱣᱟ ᱠᱨᱟᱭᱤᱢ ᱛᱤᱦᱤᱧ ᱞᱮᱠᱟᱱ ᱫᱤᱱ ᱨᱮ ᱥᱴᱚᱯ ᱞᱟᱹᱠᱛᱤ ᱢᱮᱱᱟᱜᱼᱟ, ᱛᱷᱤᱨ ᱨᱮᱱᱟᱜ ᱞᱟᱹᱠᱛᱤ ᱢᱮᱱᱟᱜ ᱟᱠᱟᱫᱟ, ᱟᱣᱟᱡᱽ ᱨᱟᱠᱟᱵ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱮᱱ ᱨᱮᱦᱚᱸ ᱦᱚᱸᱜᱼᱚᱭ ᱚᱞ ᱯᱟᱲᱦᱟᱣ ᱵᱟᱫ ᱠᱟᱛᱮ ᱦᱚᱸ ᱥᱯᱳᱨᱴᱥ ᱛᱮᱦᱚᱸ ᱡᱮ ᱟᱯᱱᱟᱨᱟᱜ ᱡᱟᱦᱟᱸ ᱞᱟᱭᱤᱯᱷ ᱠᱟᱱᱟ, ᱯᱷᱤᱭᱩᱪᱟᱨ ᱡᱟᱦᱟᱸ ᱠᱟᱱᱟ, ᱚᱱᱟ ᱯᱷᱤᱭᱩᱪᱟᱨ ᱪᱮ ᱱᱟᱯᱟᱭ ᱦᱩᱭ ᱫᱟᱲᱮᱭᱟᱜᱼᱟ, ᱵᱮᱱᱟᱣ ᱦᱩᱭ ᱫᱟᱲᱮᱭᱟᱜᱼᱟ, ᱱᱚᱣᱟ ᱦᱚᱭᱛᱳ ᱟᱹᱰᱤ ᱜᱟᱱ ᱦᱚᱲᱟᱜ ᱜᱮ ᱞᱟᱦᱟ ᱛᱮᱫᱚ ᱯᱟᱹᱛᱭᱟᱹᱣ ᱵᱟᱝ ᱛᱟᱦᱮᱸ ᱠᱟᱱᱟ, ᱵᱤᱥᱣᱟᱥ ᱵᱟᱝ ᱛᱟᱦᱮᱸ ᱠᱟᱱᱟ, ᱢᱮᱱᱠᱷᱟᱱ ᱛᱤᱦᱤᱧ ᱞᱮᱠᱟᱱ ᱫᱤᱱ ᱨᱮ ᱚᱱᱟ ᱵᱤᱥᱣᱟᱥ ᱵᱟᱹᱭ ᱵᱟᱹᱭ ᱛᱮ ᱨᱩᱣᱟᱹᱲ ᱦᱤᱡᱩᱜ ᱠᱟᱱᱟ, ᱱᱚᱸᱰᱮ ᱠᱚ ᱞᱟᱦᱟ ᱦᱤᱡᱩᱜ ᱠᱟᱱᱟ᱾ ᱢᱮᱱᱠᱷᱟᱱ ᱚᱠᱟ ᱴᱷᱮᱱ ᱪᱚᱝ ᱮᱱ ᱨᱮᱦᱚᱸ ᱵᱚᱛᱚᱨ ᱫᱚ ᱱᱟᱥᱮ ᱱᱟᱥᱮ ᱢᱮᱱᱟᱜ ᱟᱠᱟᱫ ᱜᱮᱭᱟ᱾ ᱦᱚᱭᱛᱳ ᱯᱟᱹᱛᱭᱟᱹᱣ ᱠᱩᱲᱤ ᱜᱤᱫᱟᱹᱨ ᱪᱮᱛᱟᱱ ᱨᱮ ᱢᱮᱱᱟᱜ ᱟᱠᱟᱫᱟ, ᱢᱮᱱᱠᱷᱟᱱ ᱩᱱᱤ ᱥᱩᱨ ᱥᱩᱯᱩᱨ ᱡᱟᱦᱟᱸᱭ ᱟᱨᱚ ᱦᱚᱲ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱯᱟᱹᱛᱭᱟᱹᱣ ᱵᱟᱹᱱᱩᱜ ᱟᱠᱟᱫᱟ᱾ ᱦᱚᱸᱜᱼᱚ ᱱᱚᱝᱠᱟᱱᱟᱜ ᱦᱚᱸ ᱯᱨᱚᱵᱞᱮᱢ ᱱᱤᱛ ᱯᱷᱮᱥ ᱞᱟᱜᱟᱣᱮᱫ ᱠᱚᱣᱟ᱾ ᱟᱫᱚ ᱮᱱ ᱨᱮᱦᱚᱸ ᱢᱩᱪᱟᱹᱫ ᱨᱮ ᱟᱭᱢᱟ ᱠᱤᱪᱷᱩ ᱠᱟᱛᱷᱟ ᱜᱮᱢᱟ ᱦᱤᱡᱩᱜ ᱠᱟᱱᱟ, ᱮᱱ ᱨᱮᱦᱚᱸ ᱢᱤᱫᱴᱟᱝ ᱠᱩᱠᱞᱤ ᱤᱧ ᱱᱚᱰᱮ ᱫᱚᱦᱚ ᱥᱟᱱᱟᱧᱟ, ᱢᱟᱱᱮ ᱥᱮᱞᱯᱷ ᱰᱤᱯᱷᱮᱱᱥ ᱞᱟᱹᱜᱤᱫ ᱛᱮ ᱢᱤᱫᱴᱟᱝ ᱛᱤᱨᱞᱟᱹ ᱪᱮᱫ ᱪᱮᱫ ᱥᱮᱬᱟ ᱞᱟᱜᱟᱣ ᱟᱭᱟ, ᱥᱮ ᱚᱠᱟ ᱞᱮᱠᱟ ᱠᱟᱛᱮ ᱮ ᱥᱮᱞᱯᱷ ᱟᱡ ᱱᱤᱡᱮᱛᱮ ᱵᱟᱧᱪᱟᱜ ᱟᱭ, ᱱᱚᱣᱟ ᱵᱟᱵᱚᱫ ᱛᱮ ᱡᱩᱫᱤ ᱡᱟᱦᱟᱱᱟᱜ ᱟᱨᱠᱤ ᱢᱟᱹᱭ ᱛᱟᱠᱚ ᱞᱟᱹᱭ ᱨᱮᱱᱟᱜ᱾ ᱡᱮᱛᱮ ᱠᱷᱚᱱ ᱢᱟᱨᱟᱝ ᱢᱟ ᱱᱤᱡᱮ ᱪᱮᱛᱟᱱ ᱨᱮ ᱠᱚᱱᱯᱷᱤᱰᱮᱱᱥ ᱫᱚᱦᱚ ᱫᱚᱨᱠᱟᱨ ᱠᱟᱱᱟ ᱠᱤ ᱤᱧ ᱡᱟᱦᱟᱸᱧ ᱠᱟᱹᱢᱤᱭᱮᱫᱼᱟ, ᱤᱧ ᱫᱚ ᱵᱮᱥ ᱤᱧ ᱠᱟᱹᱢᱤᱭᱮᱫᱼᱟ᱾ ᱟᱨ ᱤᱧᱟᱹᱜ ᱵᱮᱥ ᱠᱟᱹᱢᱤ ᱨᱮ ᱡᱟᱦᱟᱸ ᱡᱩᱫᱤ ᱮᱴᱠᱮᱴᱚᱬᱮ ᱨᱟᱠᱟᱵᱟ, ᱚᱱᱟ ᱫᱚ ᱛᱩᱨᱟᱹᱱᱛ ᱵᱟᱜᱟᱣᱟᱛ ᱫᱚᱨᱠᱟᱨ᱾ ᱚᱱᱟ ᱫᱚ ᱟᱢ ᱱᱤᱡᱮ ᱚᱱᱟ ᱫᱚ ᱯᱷᱟᱭᱤᱴ ᱫᱚᱨᱠᱟᱨ ᱠᱟᱱᱟ᱾ ᱢᱤᱫ ᱫᱷᱟᱣ ᱡᱩᱫᱤ ᱪᱩᱯ ᱮᱢ ᱛᱟᱦᱮᱱᱟ, ᱤᱱᱟᱹ ᱠᱷᱟᱱ ᱫᱚᱦᱲᱟ ᱵᱟᱨ ᱯᱷᱤᱨ ᱚᱱᱟ ᱟᱠᱚ ᱥᱟᱦᱟᱥ ᱠᱚ ᱧᱟᱢᱟ᱾ ᱚᱱᱟᱛᱮ ᱯᱨᱚᱛᱷᱚᱢ ᱵᱟᱨ ᱨᱮᱜᱮ ᱡᱮᱢᱚᱱ ᱚᱱᱟ ᱫᱚ ᱯᱷᱟᱭᱤᱴ ᱢᱮ, ᱦᱟᱢ ᱜᱟᱞᱟᱛ ᱱᱟᱦᱤ ᱦᱮ ᱛᱚ ᱜᱟᱞᱟᱛ ᱥᱟᱦᱮᱸᱜᱮ, ᱚᱱᱟ ᱦᱩᱭᱩᱜ ᱫᱚᱨᱠᱟᱨ᱾ ᱟᱫᱚ ᱟᱹᱰᱤ ᱫᱷᱟᱣ ᱱᱚᱝᱠᱟ ᱠᱚ ᱢᱚᱱᱮᱭᱟ ᱡᱮ ᱯᱟᱞᱮᱱ ᱤᱧ ᱟᱣᱟᱡᱽ ᱤᱧ ᱨᱟᱠᱟᱵ ᱠᱮᱫ ᱠᱷᱟᱱ ᱤᱧᱟᱹᱜ ᱟᱫᱚ ᱯᱷᱤᱭᱩᱪᱟᱨ ᱪᱟᱵᱟᱭᱮᱱ ᱛᱤᱧᱟᱹ, ᱱᱚᱝᱠᱟ ᱠᱚ ᱢᱚᱱᱮᱭᱟ᱾ ᱱᱚᱣᱟ ᱠᱷᱚᱱᱟᱜ ᱫᱚ ᱚᱠᱟ ᱞᱮᱠᱟ ᱠᱟᱛᱮ ᱩᱱᱠᱩ ᱠᱚ ᱩᱰᱩᱠ ᱦᱤᱡᱩᱜᱼᱟ? ᱱᱚᱣᱟ ᱵᱟᱵᱚᱛ ᱩᱱᱠᱩᱣᱟᱜ ᱪᱮᱫ ᱪᱤᱠᱟᱹ, ᱠᱚᱨᱚᱱᱤᱭᱚ ᱪᱮᱫ ᱠᱟᱱ ᱛᱟᱠᱚᱣᱟ, ᱠᱟᱹᱢᱤ ᱨᱮᱱᱟᱜ ᱪᱮᱫ ᱠᱟᱱ ᱛᱟᱠᱚᱣᱟ? ᱱᱚᱣᱟ ᱨᱮᱱᱟᱜ ᱟᱞᱟᱜᱽ ᱟᱞᱟᱜᱽ ᱥᱛᱚᱨ ᱛᱮ ᱱᱚᱣᱟ ᱫᱚ ᱟᱣᱟᱡᱽ ᱩᱴᱷᱟᱹᱣ ᱫᱚᱨᱠᱟᱨ᱾ ᱯᱨᱚᱛᱷᱚᱢ ᱢᱟ ᱡᱟᱦᱟᱸ ᱞᱮᱠᱟ ᱦᱩᱭᱱᱟ, ᱢᱟᱱ ᱞᱚ ᱟᱡ ᱢᱤᱫᱴᱤᱡ ᱴᱤᱢ ᱣᱟᱨᱠ ᱨᱮ ᱢᱮᱱᱟᱭᱟ, ᱡᱟᱦᱟᱸ ᱦᱳᱥᱴᱮᱞ ᱨᱮ ᱢᱮᱱᱟᱭᱟ, ᱥᱟᱯᱳᱡᱽ ᱢᱟᱱ ᱞᱚ, ᱠᱷᱟᱱ ᱚᱸᱰᱮ ᱡᱮᱛᱮ ᱠᱷᱚᱱ ᱢᱟᱲᱟᱝ ᱫᱚ ᱱᱤᱪᱞᱮ ᱥᱛᱚᱨ ᱛᱮ ᱚᱱᱟ ᱟᱣᱟᱡᱽ ᱫᱚ ᱩᱴᱷᱟᱹᱣ ᱫᱚᱨᱠᱟᱨ᱾ ᱚᱱᱟ ᱫᱚ ᱦᱟᱭᱞᱟᱭᱤᱴ ᱫᱚ ᱟᱞᱚᱢ ᱦᱟᱭᱞᱟᱭᱤᱴᱟ ᱢᱟᱲᱟᱝ ᱫᱚ᱾ ᱢᱟᱲᱟᱝ ᱫᱚ ᱠᱟᱛᱷᱟ ᱛᱮ, ᱢᱟᱱᱮ ᱡᱩᱫᱤ ᱱᱟᱯᱟᱭ ᱛᱮ ᱜᱟᱞᱢᱟᱨᱟᱣ ᱛᱮ ᱥᱚᱞᱵᱷᱚᱜ ᱠᱟᱱᱟ, ᱴᱷᱤᱠ ᱠᱟᱱᱟ᱾ ᱵᱟᱠᱷᱟᱱ ᱟᱭᱢᱟ ᱟᱹᱰᱤ ᱜᱟᱱ ᱟᱵᱚ ᱥᱟᱱᱟᱢ ᱠᱚ ᱞᱟᱹᱜᱤᱫ ᱢᱟ ᱟᱹᱰᱤ ᱨᱚᱠᱚᱢᱟᱜ ᱮᱠᱴ ᱵᱮᱱᱟᱣ ᱟᱠᱟᱱᱟ᱾ ᱚᱱᱟ ᱮᱠᱴ ᱛᱮ ᱯᱷᱤᱨ ᱟᱢ ᱡᱩᱫᱤ ᱠᱟᱛᱷᱟ ᱵᱟᱢ ᱚᱰᱚᱠᱟ, ᱟᱢᱟᱜ ᱟᱣᱟᱡᱽ ᱵᱟᱢ ᱵᱩᱞᱟᱹᱱᱫᱟ, ᱛᱟᱵ ᱛᱟᱠ ᱫᱚ ᱟᱢ ᱱᱤᱡᱮ ᱛᱮᱫᱚ ᱟᱢ ᱫᱚ ᱥᱮᱯᱷ ᱫᱚ ᱵᱟᱢ ᱛᱟᱦᱮᱱᱟ᱾ ᱚᱱᱟᱛᱮ ᱢᱤᱫ ᱦᱚᱲ ᱡᱩᱫᱤ ᱟᱣᱟᱡᱽ ᱮᱢ ᱨᱟᱠᱟᱵᱟ, ᱤᱱᱟᱹᱠᱷᱟᱱ ᱟᱢ ᱥᱟᱞᱟᱜ ᱛᱮ ᱟᱨᱚ ᱜᱚᱲᱚ ᱦᱚᱲ ᱦᱚᱸᱠᱚ ᱛᱟᱦᱮᱱᱟ᱾ ᱱᱚᱣᱟ ᱨᱮᱜᱮ ᱵᱟᱪᱷᱚᱱ ᱠᱟᱛᱮ ᱚᱰᱚᱠᱚᱜ, ᱵᱟᱝᱢᱟ ᱟᱢ ᱫᱚ ᱵᱮᱥ ᱦᱚᱲ ᱠᱟᱱᱟ, ᱥᱟᱪᱟᱨ ᱨᱮᱢ ᱞᱟᱲᱟᱭᱚᱜ ᱠᱟᱱ ᱠᱷᱟᱱ ᱟᱢ ᱥᱟᱞᱟᱜ ᱦᱚᱲ ᱠᱚ ᱛᱟᱦᱮᱱᱟ᱾ ᱟᱫᱚ ᱵᱚᱫᱱᱟᱢᱚᱜ ᱡᱩᱫᱤ ᱵᱚᱛᱚᱨᱚᱜ ᱟᱢ, ᱤᱱᱟᱹᱜ ᱠᱷᱟᱱ ᱢᱟ ᱛᱷᱤᱨᱮᱢ ᱛᱟᱦᱮᱱᱟ, ᱟᱨ ᱛᱷᱤᱨᱮᱢ ᱛᱟᱦᱮᱱ ᱠᱷᱟᱱ ᱢᱟᱢ ᱥᱳᱥᱟᱱ ᱦᱚᱪᱚᱜ ᱜᱮᱭᱟ᱾ ᱛᱟᱢ ᱤᱱᱟᱹᱜ ᱰᱷᱮᱨ ᱛᱟᱢ ᱥᱳᱥᱟᱱ ᱠᱟᱛᱮ ᱟᱢ ᱞᱟᱥᱴ ᱨᱮᱫᱚ ᱪᱮᱛᱟᱱ ᱫᱚ ᱵᱟᱢ ᱨᱟᱠᱟᱵ ᱫᱟᱲᱮᱭᱟᱜᱼᱟ, ᱟᱨᱦᱚᱸ ᱞᱟᱛᱟᱨ ᱢᱮᱭᱟ᱾ ᱟᱨ ᱟᱢ ᱡᱩᱫᱤᱢ ᱟᱣᱟᱡᱮᱢ ᱩᱴᱷᱟᱹᱣᱟ ᱟᱨ ᱚᱱᱟ ᱨᱮᱱᱟᱜ ᱱᱮᱭᱟᱭ ᱞᱟᱹᱜᱤᱫ ᱛᱮ, ᱱᱮᱭᱟᱭ ᱡᱟᱭᱜᱟ ᱢᱮᱱᱟᱜᱼᱟ, ᱱᱮᱭᱟᱭ ᱫᱚ ᱧᱟᱢᱚᱜ ᱜᱮᱭᱟ, ᱠᱤᱱᱛᱩ ᱨᱟᱭᱤᱴ ᱟᱢᱟᱜ ᱡᱟᱦᱟᱸ ᱯᱚᱭᱮᱱᱴ ᱠᱟᱱᱟ ᱥᱮ, ᱚᱱᱟ ᱯᱚᱭᱮᱱᱴ ᱮᱠᱡᱩᱴ ᱢᱟᱱᱮ ᱤᱭᱟᱹ ᱛᱟᱦᱮᱸ ᱫᱚᱨᱠᱟᱨ, ᱯᱟᱣᱟᱨ ᱡᱚ ᱯᱚᱭᱮᱱᱴ ᱠᱟᱱᱟ ᱟᱢᱟᱜ, ᱚᱱᱟ ᱯᱚᱭᱮᱱᱴ ᱨᱮ ᱚᱱᱠᱟᱱ ᱟᱢ ᱴᱷᱮᱱ, ᱪᱮᱫ ᱠᱚ ᱢᱮᱱᱟ, ᱥᱟᱹᱨᱤ ᱠᱟᱛᱷᱟ ᱢᱮᱱ ᱢᱮ, ᱟᱨ ᱥᱟᱹᱨᱤ ᱠᱟᱛᱷᱟ ᱨᱮᱫᱚ ᱱᱮᱭᱟᱭ ᱫᱚ ᱦᱟᱢᱮᱥᱟᱢ ᱧᱟᱢ ᱜᱮᱭᱟ᱾ ᱢᱮᱱᱟ ᱠᱚ ᱥᱮ, "ᱥᱟᱪ ᱠᱤ ᱡᱤᱛ ᱦᱟᱢᱮᱥᱟ ᱦᱳᱛᱤ ᱦᱮ, ᱵᱷᱟᱞᱮ ᱯᱟᱨᱮᱥᱟᱱᱤ ᱦᱳᱛᱤ ᱦᱮ᱾" ᱚᱱᱟ ᱦᱤᱥᱟᱹᱵ ᱛᱮ ᱟᱣᱟᱡ ᱫᱚ ᱯᱨᱚᱛᱷᱚᱢ ᱨᱮᱜᱮ ᱩᱴᱷᱟᱹᱣ ᱢᱮ᱾ ᱮᱠᱟᱞ᱾ ᱚᱱᱟ ᱡᱤᱱᱤᱥ ᱠᱟᱱᱟ᱾ ᱥᱟᱹᱨᱤ ᱦᱚᱨ ᱛᱮ ᱡᱤᱛᱠᱟᱹᱨ ᱫᱚ ᱧᱟᱢᱚᱜᱚᱜ ᱜᱮᱭᱟ᱾ ᱦᱚᱭᱛᱚ ᱟᱱᱟᱴ ᱮᱴᱠᱮᱴᱚᱬᱮ ᱦᱤᱡᱩᱜᱼᱟ, ᱟᱱᱟᱴ ᱮᱴᱠᱮᱴᱚᱬᱮ ᱦᱤᱡᱩᱜᱼᱟ, ᱛᱚᱦᱚᱫ ᱦᱟᱲᱟᱜ ᱦᱩᱭᱩᱜᱚᱜᱼᱟ, ᱢᱮᱱᱠᱷᱟᱱ ᱢᱩᱪᱟᱹᱫ ᱨᱮ ᱡᱤᱛᱠᱟᱹᱨ ᱫᱚ ᱦᱤᱡᱩᱜ ᱜᱮᱭᱟ᱾ ᱟᱨ ᱚᱱᱟ ᱞᱮᱠᱟᱨᱮ ᱦᱚᱸᱜᱼᱚᱭ ᱱᱚᱣᱟ ᱡᱟᱦᱟᱸ ᱩᱭᱦᱟᱹᱨ ᱵᱷᱟᱵᱽᱱᱟ, ᱛᱮᱦᱮᱧ ᱞᱮᱠᱟᱱ ᱫᱤᱱ ᱨᱮᱵᱚᱱ ᱞᱟᱹᱭ ᱫᱟᱲᱮᱭᱟᱜᱼᱟ ᱡᱮ ᱢᱤᱫ ᱞᱮᱠᱟᱱ ᱢᱟᱱᱚᱥᱤᱠᱚᱛᱟ ᱢᱟᱹᱱᱢᱤ ᱠᱚᱣᱟᱜ ᱛᱮᱭᱟᱨ ᱟᱠᱟᱱᱟ ᱟᱹᱫᱤᱵᱟᱹᱥᱤ ᱠᱚ ᱪᱮᱛᱟᱱ ᱨᱮ᱾ ᱦᱚᱸᱜᱼᱚᱭ ᱱᱚᱣᱟ ᱢᱟᱱᱚᱥᱤᱠᱚᱛᱟ ᱩᱱᱠᱩᱣᱟᱜ ᱵᱚᱫᱞᱟᱣ ᱟᱹᱜᱩᱭ ᱞᱟᱹᱜᱤᱫ ᱛᱮ ᱛᱤᱦᱤᱧ ᱚᱱᱟ ᱟᱣᱟᱡᱽ ᱛᱤᱦᱤᱧ ᱨᱟᱠᱟᱵ ᱞᱟᱹᱠᱛᱤ ᱠᱟᱱᱟ, ᱚᱱᱟ ᱟᱸᱫᱳᱲ ᱛᱤᱦᱤᱧ ᱛᱮᱭᱟᱨ ᱞᱟᱹᱠᱛᱤ ᱠᱟᱱᱟ᱾ ᱚᱱᱟ ᱞᱮᱠᱟᱨᱮ ᱢᱤᱫᱴᱟᱝ ᱛᱤᱨᱞᱟᱹ ᱜᱮ ᱫᱟᱲᱮᱭᱟᱜᱼᱟᱭ ᱦᱚᱸᱜᱼᱚᱭ ᱱᱚᱣᱟ ᱟᱣᱟᱡᱽ ᱨᱟᱠᱟᱵ, ᱢᱤᱫᱴᱟᱝ ᱛᱤᱨᱞᱟᱹ ᱜᱮ ᱫᱟᱲᱮᱭᱟᱜᱼᱟᱭ ᱢᱤᱫᱴᱟᱝ ᱞᱤᱰ ᱨᱮᱱᱟᱜ, ᱞᱤᱰᱟᱨ ᱵᱮᱱᱟᱜ ᱨᱮᱱᱟᱜ᱾ ᱚᱱᱟ ᱞᱮᱠᱟᱨᱮ ᱛᱤᱦᱤᱧ ᱡᱮ ᱛᱤᱨᱞᱟᱹ ᱠᱚ ᱵᱟᱠᱚ ᱠᱚᱢᱟ, ᱱᱚᱣᱟ ᱜᱮᱛᱚ ᱡᱚᱛᱚ ᱠᱷᱚᱱ ᱢᱤᱫ ᱢᱟᱨᱟᱝ ᱫᱟᱹᱭᱠᱟᱹ ᱠᱟᱱᱟ᱾ ᱛᱤᱨᱞᱟᱹ ᱠᱚ ᱡᱮ ᱠᱚ ᱨᱟᱠᱟᱵ ᱦᱮᱡ ᱟᱠᱟᱱᱟ, ᱛᱤᱨᱞᱟᱹ ᱠᱚ ᱡᱮ ᱠᱚ ᱵᱩᱡᱽ ᱫᱟᱲᱮᱭᱟᱜ ᱠᱟᱱᱟ, ᱵᱩᱜᱤ ᱵᱟᱹᱲᱤᱡ ᱠᱚ ᱵᱤᱪᱟᱹᱨ ᱫᱟᱲᱮᱭᱟᱜ ᱠᱟᱱᱟ, ᱱᱚᱣᱟ ᱜᱮᱛᱚ ᱡᱚᱛᱚ ᱠᱷᱚᱱ ᱢᱟᱨᱟᱝ ᱫᱟᱹᱭᱠᱟᱹ ᱠᱟᱱᱟ᱾ ᱚᱱᱟ ᱞᱮᱠᱟᱨᱮ ᱢᱤᱫᱴᱟᱝ ᱛᱤᱨᱞᱟᱹ ᱞᱤᱰᱟᱨ ᱞᱮᱠᱟᱛᱮ ᱨᱟᱠᱟᱵ ᱦᱮᱡ ᱨᱮᱱᱟᱜ ᱮᱠᱟᱞ ᱞᱟᱹᱠᱛᱤ ᱢᱮᱱᱟᱜ ᱟᱠᱟᱫᱟ᱾ ᱛᱚ ᱟᱹᱰᱤ ᱚᱠᱛᱚ ᱱᱤᱝᱠᱟᱹ ᱦᱩᱭ ᱜᱚᱫᱚᱜᱼᱟ ᱡᱮ ᱦᱚᱭᱛᱚ, ᱢᱟᱱᱮ ᱥᱟᱢᱚᱭᱤᱠ ᱦᱚᱭᱛᱚ ᱥᱟᱢᱚᱭᱤᱠ ᱨᱮᱱᱟᱜ ᱜᱷᱚᱴᱚᱱ ᱩᱭᱦᱟᱹᱨ ᱠᱟᱛᱮ ᱟᱹᱰᱤ ᱢᱟᱨᱟᱝ ᱢᱤᱫᱴᱟᱝ ᱠᱚᱢᱤᱭᱩᱱᱤᱴᱤ ᱨᱮᱱᱟᱜ ᱵᱟᱹᱲᱤᱡ ᱦᱚᱭᱛᱚ ᱢᱤᱫ ᱵᱟᱨ ᱦᱚᱲ ᱫᱟᱨᱟᱭ ᱛᱮ ᱦᱩᱭ ᱜᱚᱫᱚᱜᱚᱜ ᱜᱮᱭᱟ᱾ ᱟᱫᱚ ᱚᱱᱟ ᱡᱤᱱᱤᱥ ᱠᱚ ᱟᱞᱚ ᱦᱩᱭᱩᱜᱚᱜ ᱢᱟ, ᱱᱚᱛᱮ ᱦᱚᱸ ᱠᱟᱹᱴᱤᱡ ᱫᱷᱮᱭᱟᱱ ᱫᱚᱦᱚᱭ ᱦᱩᱭᱩᱜᱚᱜᱼᱟ᱾ ᱮᱱᱛᱮᱠᱷᱟᱱ ᱵᱟᱨᱤ ᱫᱟᱹᱭ, ᱟᱢ ᱴᱷᱮᱱ ᱢᱤᱫᱴᱟᱝ ᱢᱩᱪᱟᱹᱫ ᱠᱩᱠᱞᱤ ᱛᱟᱦᱮᱱᱟ᱾ ᱛᱤᱦᱤᱧ ᱞᱮᱠᱟᱱ ᱫᱤᱱ ᱨᱮ ᱟᱭᱢᱟ ᱜᱟᱱ ᱟᱹᱫᱤᱵᱟᱹᱥᱤ ᱛᱤᱨᱞᱟᱹ ᱠᱚ, ᱠᱷᱮᱞᱳᱰᱤᱭᱟᱹ ᱠᱚ ᱛᱤᱦᱤᱧ ᱠᱚ ᱞᱟᱦᱟ ᱦᱮᱡ ᱟᱠᱟᱱᱟ, ᱨᱟᱠᱟᱵ ᱦᱮᱡ ᱟᱠᱟᱱᱟ ᱠᱚ, ᱠᱷᱮᱞ ᱛᱮ ᱟᱯᱱᱟᱨᱟᱜ, ᱩᱱᱠᱩᱣᱟᱜ ᱡᱟᱦᱟᱸ ᱠᱩᱠᱢᱩ ᱠᱚ ᱛᱟᱦᱮᱸ ᱠᱟᱱ ᱛᱟᱠᱚᱣᱟ, ᱚᱱᱟ ᱠᱚ ᱥᱟᱹᱨᱤ ᱟᱠᱟᱫ ᱛᱟᱠᱚᱣᱟ᱾ ᱛᱤᱦᱤᱧ ᱞᱮᱠᱟᱱ ᱫᱤᱱ ᱨᱮ ᱦᱚᱸᱜᱼᱚᱭ ᱱᱚᱣᱟ ᱠᱷᱮᱞᱳᱜ ᱰᱟᱦᱟᱨ ᱛᱮ ᱛᱤᱱᱟᱹᱜ ᱜᱟᱱ ᱛᱤᱨᱞᱟᱹ ᱠᱚ ᱡᱟᱹᱥᱛᱤ ᱠᱷᱚᱱ ᱡᱟᱹᱥᱛᱤ ᱦᱤᱡᱩᱜ ᱞᱟᱹᱠᱛᱤ ᱠᱟᱱᱟ ᱢᱮᱱᱛᱮ ᱟᱢᱮᱢ ᱢᱚᱱᱮᱭᱟ? ᱡᱟᱦᱟᱸ ᱛᱤᱱᱟᱹᱜ ᱥᱟᱸᱜᱮ ᱠᱚ ᱦᱤᱡᱩᱜ, ᱩᱱᱟᱹᱜ ᱱᱟᱯᱟᱭᱚᱜᱼᱟ᱾ ᱪᱤᱠᱟᱹᱛᱮ ᱟᱵᱚ ᱛᱤᱨᱞᱟᱹ ᱠᱚ ᱧᱮᱞᱮᱫ ᱠᱚᱣᱟᱧ ᱢᱮᱠᱥᱤᱢᱟᱢ ᱨᱮᱡᱟ ᱠᱩᱞᱤ ᱨᱮᱜᱮ ᱠᱟᱹᱢᱤ ᱠᱚ ᱪᱟᱞᱟᱜᱼᱟ᱾ ᱟᱛᱨᱟ ᱟᱛᱨᱟ ᱠᱚ ᱯᱟᱲᱦᱟᱣᱟ ᱟᱨ ᱥᱟᱹᱦᱤ ᱜᱟᱭᱤᱰᱞᱟᱭᱤᱱ ᱵᱟᱠᱚ ᱧᱟᱢᱟ, ᱠᱚᱢ ᱩᱢᱮᱨ ᱨᱮᱠᱚ ᱡᱟᱶᱟᱭᱚᱜᱼᱟ᱾ ᱡᱟᱦᱟᱸ ᱠᱷᱟᱹᱛᱤᱨ ᱛᱮ ᱞᱟᱥᱴ ᱨᱮᱫᱚ ᱪᱤᱠᱟᱹᱜᱼᱟ ᱠᱤ ᱢᱟᱱᱮ ᱨᱮᱡᱟ ᱠᱩᱞᱤ ᱨᱮᱜᱮ ᱠᱟᱹᱢᱤ ᱠᱚ ᱪᱟᱞᱟᱜᱼᱟ᱾ ᱛᱚ ᱱᱚᱣᱟ ᱮᱠᱴᱩ ᱮᱣᱟᱨᱱᱮᱥ ᱫᱚᱨᱠᱟᱨ ᱠᱟᱱᱟ ᱠᱤ ᱵᱟᱝᱜᱮ ᱟᱵᱚ ᱠᱷᱮᱞᱳᱰ ᱨᱮᱦᱚᱸ, ᱢᱟᱱᱮ ᱠᱚᱢ ᱯᱟᱲᱦᱟᱣ ᱠᱟᱛᱮ ᱦᱚᱸ ᱟᱵᱚ ᱠᱷᱮᱞᱳᱰ ᱠᱮ ᱢᱟᱫᱽᱫᱷᱚᱢ ᱛᱮ ᱟᱵᱚᱣᱟᱜ ᱡᱟᱦᱟᱸ ᱤᱭᱟᱹ ᱠᱟᱱᱟ, ᱪᱟᱹᱠᱨᱤ ᱵᱚᱱ ᱧᱟᱢ ᱫᱟᱲᱮᱭᱟᱜᱼᱟ᱾ ᱱᱤᱛᱚᱜ ᱨᱮᱞᱣᱮ ᱨᱮ ᱰᱟᱭᱨᱮᱠᱴ ᱵᱟᱦᱟᱞᱤ ᱦᱚᱸᱠᱚ ᱦᱩᱭᱩᱜ ᱠᱟᱱᱟ, ᱨᱮᱞᱣᱮ ᱦᱩᱭᱮᱱᱟ, ᱯᱩᱞᱤᱥ ᱠᱚᱨᱮ ᱦᱩᱭᱮᱱᱟ᱾ ᱛᱚ ᱢᱮᱴᱨᱤᱠ ᱯᱟᱥ ᱠᱟᱛᱮ, ᱢᱮᱴᱨᱤᱠ ᱯᱟᱥ ᱞᱮᱠᱷᱟᱱ ᱜᱮᱛᱚᱢ ᱧᱟᱢᱟ᱾ ᱛᱚ ᱚᱱᱟ ᱦᱤᱥᱟᱹᱵ ᱛᱮ ᱟᱵᱚ ᱫᱚ ᱩᱱᱠᱩ ᱠᱚ ᱜᱟᱭᱤᱰᱞᱟᱭᱤᱱ ᱦᱚᱸ ᱮᱢ ᱫᱚᱨᱠᱟᱨ ᱠᱟᱱᱟ, ᱟᱞᱚ ᱵᱚᱱ ᱢᱤᱥᱜᱟᱭᱤᱰᱚᱜ ᱢᱟ ᱠᱤ ᱟᱵᱚᱣᱟᱜ ᱡᱟᱦᱟᱸ ᱛᱤᱱᱟᱹᱜ ᱵᱮᱱᱤᱯᱷᱤᱴ ᱟᱵᱚ ᱥᱚᱨᱠᱟᱨ ᱠᱚ ᱮᱢᱟ ᱵᱚᱱ ᱠᱟᱱᱟ, ᱥᱟᱱᱟᱢ ᱡᱟᱦᱟᱸᱭᱟᱜ ᱜᱮ ᱥᱚᱨᱠᱟᱨ ᱦᱤᱡᱩᱜ ᱨᱟᱡᱽ ᱨᱮ, ᱠᱤᱱᱛᱩ ᱟᱵᱚ ᱴᱷᱮᱱ ᱱᱚᱣᱟ ᱢᱮᱱᱟᱜᱼᱟ ᱠᱤ ᱡᱩᱫᱤ ᱢᱮᱴᱨᱤᱠ ᱯᱟᱥ ᱠᱮᱭᱟᱢ ᱟᱨ ᱥᱯᱳᱨᱴᱥ ᱨᱮᱢ ᱛᱟᱦᱮᱱ ᱠᱷᱟᱱ, ᱤᱱᱟᱹ ᱠᱷᱟᱱ ᱨᱮᱞᱣᱮ ᱨᱮᱢᱟ ᱟᱭᱢᱟ ᱵᱷᱮᱠᱮᱱᱥᱤ ᱦᱩᱭᱩᱜᱼᱟ, ᱯᱷᱤᱨ ᱱᱚᱣᱟ ᱥᱯᱳᱨᱴᱥ ᱴᱤᱪᱟᱨ ᱠᱚᱨᱮᱱᱟᱜ ᱟᱭᱢᱟ ᱵᱷᱮᱠᱮᱱᱥᱤ ᱦᱩᱭᱩᱜᱼᱟ᱾ ᱛᱚ ᱚᱱᱟ ᱫᱚ, ᱚᱱᱟ ᱨᱮᱱᱟᱜ ᱛᱮ ᱟᱵᱚ ᱱᱤᱡᱮ ᱛᱮᱜᱮ ᱚᱱᱟ ᱫᱚ ᱪᱩᱱᱟᱹᱣ ᱠᱟᱛᱮ ᱚᱱᱟᱨᱮ ᱟᱯᱱᱟ ᱦᱩᱱᱟᱹᱨ ᱫᱚ ᱢᱟᱲᱟᱝ ᱞᱟᱦᱟ ᱠᱟᱛᱮ ᱫᱚᱦᱚ ᱫᱚᱨᱠᱟᱨ᱾ ᱛᱚᱵᱮ ᱜᱮ ᱟᱢ ᱚᱱᱟ ᱞᱟᱦᱟ᱾ ᱟᱨ ᱥᱯᱳᱨᱴᱥ ᱥᱟᱞᱟᱜ ᱡᱚᱯᱲᱟᱣ ᱛᱟᱦᱮᱸ ᱞᱮᱱᱠᱷᱟᱱ ᱦᱚᱲᱢᱚ ᱢᱟ ᱵᱷᱟᱜᱮ ᱛᱟᱦᱮᱱ ᱜᱮ, ᱦᱚᱲᱢᱚ ᱯᱷᱤᱴ ᱛᱟᱦᱮᱱᱟ, ᱯᱷᱤᱴᱱᱮᱥ ᱛᱟᱦᱮᱱᱟ᱾ ᱟᱨ ᱠᱟᱛᱷᱟ ᱨᱮᱠᱚ ᱢᱮᱱᱟ, ᱦᱮᱞᱛᱷ is wealth, ᱢᱮᱱᱫᱚ ᱫᱟᱲᱮ ᱜᱮ ᱫᱷᱚᱱ᱾ ᱟᱨ ᱦᱚᱸᱜᱼᱚᱭ ᱱᱚᱣᱟ ᱠᱟᱛᱷᱟ ᱠᱚ ᱥᱟᱢᱟᱝ ᱠᱟᱛᱮ ᱜᱮ ᱛᱤᱦᱤᱧ ᱞᱮᱠᱟᱱ ᱫᱤᱱ ᱨᱮ ᱥᱯᱳᱨᱴᱥ ᱨᱮ ᱦᱤᱡᱩᱜ ᱞᱟᱹᱠᱛᱤ ᱢᱮᱱᱟᱜ ᱟᱠᱟᱫᱟ᱾ ᱥᱯᱳᱨᱴᱥ ᱫᱟᱨᱟᱭ ᱛᱮᱦᱚᱸ ᱠᱮᱨᱤᱭᱟᱨ ᱵᱮᱱᱟᱜ ᱠᱟᱱᱟ᱾ ᱥᱯᱳᱨᱴᱥ ᱨᱮ ᱦᱮᱡ ᱞᱮᱱᱠᱷᱟᱱ ᱢᱚᱱᱮ ᱢᱤᱫ ᱨᱤᱦᱤᱴ ᱠᱟᱛᱮ ᱡᱩᱫᱤᱢ ᱞᱟᱦᱟ ᱦᱤᱡᱩᱜᱼᱟ ᱟᱨ ᱨᱩᱴᱤᱱᱞᱤ ᱡᱩᱫᱤ ᱠᱟᱹᱢᱤ ᱦᱚᱨᱟᱢ ᱠᱚᱨᱟᱣ ᱤᱫᱤᱭᱟ, ᱮᱸᱰᱮᱠᱷᱟᱱ ᱥᱟᱠᱥᱮᱥ ᱥᱟᱨᱟ ᱜᱷᱟᱹᱲᱤᱡ ᱥᱟᱢᱟᱝ ᱨᱮ ᱛᱤᱸᱜᱩ ᱠᱟᱛᱮ ᱢᱮᱱᱟᱭ ᱟᱠᱟᱫᱮᱭᱟ, ᱛᱟᱺᱜᱤ ᱠᱟᱛᱮ ᱢᱮᱱᱟᱭ ᱟᱠᱟᱫᱮᱭᱟ᱾ ᱠᱷᱟᱹᱞᱤ ᱥᱮᱴᱮᱨᱚᱜ ᱦᱩᱭᱩᱜᱼᱟ ᱚᱱᱟ ᱰᱟᱦᱟᱨ ᱛᱮ ᱟᱨ ᱥᱟᱹᱨᱤ ᱰᱟᱦᱟᱨ ᱛᱮ᱾ ᱮᱱᱛᱮ ᱠᱷᱟᱱ ᱛᱤᱦᱤᱧ ᱟᱵᱚᱣᱟᱜ ᱱᱚᱣᱟ ᱜᱟᱯᱟᱞᱢᱟᱨᱟᱣ ᱟᱠᱷᱲᱟ ᱡᱟᱦᱟᱸ ᱛᱟᱦᱮᱸ ᱠᱟᱱ ᱛᱟᱵᱚᱱᱟ, ᱛᱤᱨᱞᱟᱹ ᱠᱚᱣᱟᱜ ᱞᱟᱦᱟᱱᱛᱤ ᱛᱤᱦᱤᱧ ᱞᱟᱦᱟᱣ ᱟᱠᱟᱱᱟ, ᱛᱤᱨᱞᱟᱹ ᱠᱚᱦᱚᱸ ᱛᱤᱦᱤᱧ ᱛᱟᱭᱚᱢ ᱨᱮ ᱵᱟᱹᱱᱩᱜ ᱟᱠᱟᱫ ᱠᱚᱣᱟ, ᱱᱚᱣᱟ ᱨᱮᱱᱟᱜ ᱜᱮ ᱢᱟᱨᱟᱝ ᱢᱟᱨᱟᱝ ᱫᱟᱹᱭᱠᱟᱹ ᱥᱟᱢᱟᱝ ᱨᱮ ᱦᱤᱡᱩᱜᱚᱜ ᱠᱟᱱᱟ᱾ ᱟᱨ ᱢᱤᱫ ᱵᱟᱨ ᱡᱟᱦᱟᱸᱭ ᱠᱚᱠᱚ ᱢᱚᱱᱮ ᱛᱟᱦᱮᱸᱫ ᱡᱮ ᱛᱤᱨᱞᱟᱹ ᱠᱚᱫᱚ ᱛᱟᱭᱚᱢ ᱨᱮᱜᱮ ᱢᱮᱱᱟᱜ ᱟᱠᱟᱫ ᱠᱚᱣᱟ ᱥᱮ ᱛᱟᱭᱚᱢ ᱨᱮᱜᱮ ᱠᱚ ᱛᱟᱦᱮᱱᱟ, ᱯᱟᱞᱮᱱ ᱩᱱᱠᱩ ᱛᱤᱦᱤᱧ ᱫᱚ ᱪᱮᱴᱟᱜ ᱠᱮᱫ ᱠᱚ ᱞᱮᱠᱟ ᱠᱚ ᱟᱹᱭᱠᱟᱹᱣᱟ᱾ ᱦᱚᱸᱜᱼᱚᱭ ᱱᱚᱝᱠᱟᱱᱟᱜ ᱪᱤᱛᱟᱹᱨ ᱠᱚ ᱡᱚᱠᱷᱚᱱ ᱥᱟᱢᱟᱝ ᱨᱮ ᱦᱤᱡᱩᱜᱚᱜ ᱠᱟᱱᱟ, ᱡᱟᱦᱟᱸ ᱚᱠᱛᱚ ᱱᱤᱠᱠᱤ ᱯᱨᱚᱫᱷᱟᱱ, ᱥᱮᱞᱤᱢᱟ ᱴᱮᱴᱮ, ᱡᱟᱦᱟᱸ ᱞᱮᱠᱟ ᱥᱚᱝᱜᱤᱛᱟ ᱠᱩᱢᱟᱨᱤ, ᱱᱚᱝᱠᱟ ᱜᱮ ᱟᱨᱦᱚᱸ ᱟᱭᱢᱟ ᱟᱹᱫᱤᱵᱟᱹᱥᱤ ᱛᱤᱨᱞᱟᱹ ᱠᱚ ᱥᱟᱢᱟᱝ ᱨᱮ ᱦᱮᱡ ᱠᱟᱛᱮ ᱟᱠᱚᱣᱟᱜ ᱦᱩᱱᱟᱹᱨ ᱠᱚ ᱩᱫᱩᱜ ᱫᱟᱲᱮᱭᱟᱜ ᱠᱟᱱᱟ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱱᱚᱰᱮ ᱜᱮ ᱛᱷᱩᱠᱩᱢ ᱦᱩᱭᱩᱜᱼᱟ᱾ ᱱᱚᱣᱟ ᱜᱟᱯᱟᱞᱢᱟᱨᱟᱣ ᱟᱠᱷᱲᱟ ᱨᱮ ᱡᱚᱯᱲᱟᱣ ᱟᱠᱟᱱ ᱛᱟᱦᱮᱸᱫ ᱮ ᱵᱟᱨᱤ ᱢᱩᱨᱢᱩ, ᱟᱨ ᱡᱚᱲᱟᱣ ᱟᱠᱟᱱ ᱛᱟᱦᱮᱸᱫ ᱮ ᱠᱤᱪᱷᱩ ᱠᱷᱚᱱ ᱞᱟᱹᱜᱤᱫ, ᱠᱤᱪᱷᱩ ᱜᱷᱟᱹᱲᱤᱡ ᱞᱟᱹᱜᱤᱫ ᱜᱚᱱᱮᱥ ᱠᱤᱥᱠᱩ ᱜᱚᱢᱠᱮ ᱦᱚᱸ᱾ ᱵᱟᱱᱟ ᱦᱚᱲ ᱜᱮ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱᱟᱜ ᱜᱮ᱾ ᱟᱨ ᱟᱵᱚᱣᱟᱜ ᱱᱚᱣᱟ ᱜᱟᱯᱟᱞᱢᱟᱨᱟᱣ ᱡᱟᱦᱟᱸ ᱥᱯᱳᱨᱴᱥ ᱵᱟᱵᱚᱫ ᱛᱮ ᱛᱟᱦᱮᱸ ᱠᱟᱱ, ᱚᱱᱟ ᱫᱚ ᱱᱚᱰᱮ ᱜᱮ ᱛᱷᱩᱠᱩᱢ ᱦᱩᱭᱩᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱢᱩᱪᱟᱹᱫ ᱠᱤᱫᱟᱹᱧ᱾